ᱧᱮᱞ ᱯᱮ, ᱚᱠᱟ ᱱᱤᱭᱟᱹ ᱫᱚ ᱞᱳᱠᱟᱞ ᱢᱮ, ᱠᱳᱢᱯᱟᱱᱤ ᱢᱮ ᱠᱟᱢ ᱫᱤᱞᱟᱭᱮᱸᱜᱮ, ᱚᱱᱟ ᱦᱚᱸ ᱵᱟᱝ ᱦᱩᱭ ᱞᱮᱱᱟ᱾ ᱟᱫᱚ ᱟᱥᱛᱷᱟᱱᱤ ᱵᱟᱝ ᱵᱮᱱᱟᱣ ᱞᱮᱱᱟ, SPT act. ᱟᱨᱮ ᱭᱟᱨ, ᱱᱚᱣᱟ ᱢᱟ ᱟᱢᱮᱢ ᱨᱚᱲ ᱟᱠᱟᱫ, ᱟᱢ ᱢᱟ ᱥᱟᱹᱦᱤ ᱠᱟᱛᱷᱟ ᱠᱟᱱ ᱛᱮ ᱫᱤᱥᱚᱢ ᱦᱚᱲ ᱠᱚ ᱯᱟᱹᱛᱭᱟᱹᱣ ᱞᱮᱱᱟ᱾ ᱤᱧ ᱦᱚᱸ ᱩᱱᱤ ᱥᱟᱶᱛᱮᱧ ᱨᱚᱲᱮᱫ ᱛᱟᱦᱮᱸᱫ, ᱦᱟᱨ ᱢᱚᱧᱪ ᱨᱮᱧ ᱨᱚᱲᱮᱫ ᱛᱟᱦᱮᱸᱫ ᱡᱮ ᱱᱚᱰᱮ SPT act ᱵᱟᱱᱟ ᱵᱟᱱᱟᱣ ᱦᱩᱭᱩᱜᱼᱟ, ᱮᱠᱴ ᱢᱮᱱᱟᱜ ᱚᱠᱟ ᱫᱚ ᱥᱤᱫᱩ ᱠᱟᱹᱱᱦᱩ ᱪᱟᱸᱫᱽ ᱵᱷᱟᱭᱨᱚ ᱯᱷᱩᱞᱳ ᱡᱷᱟᱱᱚ ᱞᱟᱹᱲᱦᱟᱹᱭ ᱛᱮ ᱛᱤᱦᱤᱧ ᱡᱟᱹᱛᱤ ᱧᱩᱛᱩᱢ ᱛᱮ ᱥᱟᱱᱛᱟᱲ ᱯᱟᱨᱜᱟᱱᱟ ᱵᱮᱱᱟᱣ ᱠᱟᱱᱟ, ᱦᱟᱥᱟ ᱵᱷᱮᱜᱟᱨᱟᱜ ᱵᱚᱱᱟ ᱠᱚ, ᱟᱨ ᱱᱚᱰᱮ ᱮᱠᱴ ᱵᱮᱱᱟᱣ ᱮᱱᱟ, SPT act ᱵᱮᱱᱟᱣ ᱮᱱᱟ, ᱢᱮᱱᱠᱷᱟᱱ ᱛᱤᱦᱤᱧ SPT act ᱫᱚ ᱟᱞᱢᱤᱨᱟ ᱨᱮ ᱵᱚᱱᱫ ᱢᱮᱱᱟᱜᱼᱟ᱾ ᱟᱨ ᱛᱮᱦᱮᱧ ᱟᱵᱚᱣᱟᱜ ᱡᱩᱢᱤ ᱡᱟᱭᱜᱟ ᱟᱲᱟᱜ ᱥᱟᱠᱟᱢ ᱞᱮᱠᱟ ᱛᱮᱦᱮᱧ ᱟᱹᱠᱷᱨᱤᱧᱚᱜ ᱠᱟᱱᱟ᱾ ᱟᱫᱚ ᱡᱩᱢᱤ ᱡᱟᱭᱜᱟ ᱜᱮ ᱡᱩᱫᱤ ᱟᱹᱫᱤᱵᱟᱹᱥᱤᱭᱟᱜ ᱢᱩᱞ ᱵᱟᱹᱥᱤᱭᱟᱜ ᱵᱟᱝ ᱛᱟᱦᱮᱱ ᱠᱷᱟᱡ ᱚᱠᱟ ᱛᱮᱵᱚᱱ ᱪᱟᱞᱟᱜᱼᱟ? ᱟᱫᱚ ᱛᱮᱦᱮᱧ ᱟᱵᱚᱣᱟᱜ ᱥᱚᱨᱠᱟᱨ ᱨᱮ ᱤᱧ ᱵᱤᱫᱷᱟᱱ ᱥᱚᱵᱷᱟ ᱨᱮ ᱵᱟᱹᱧ ᱨᱚᱲ ᱠᱷᱟᱱ, ᱵᱤᱫᱷᱟᱱ ᱥᱚᱵᱷᱟ ᱨᱮ ᱤᱧ ᱛᱤᱨᱮ ᱨᱚᱲᱤᱧ ᱮᱦᱚᱵ ᱞᱮᱱᱟ, ᱛᱚ ᱩᱱ ᱡᱚᱠᱷᱟᱡ ᱢᱟᱭᱤᱠ ᱠᱚ ᱵᱚᱱᱫ ᱠᱮᱫᱟ, ᱟᱨ ᱚᱠᱟ ᱚᱱᱟ ᱴᱤᱵᱷᱤ ᱪᱟᱞᱟᱜ ᱠᱟᱱ ᱛᱟᱦᱮᱸ ᱚᱱᱟ ᱦᱚᱸᱠᱚ ᱵᱚᱱᱫ ᱠᱮᱫᱟ᱾ ᱱᱚᱣᱟ ᱦᱚᱸ ᱤᱧ ᱥᱟᱶᱛᱮ ᱦᱩᱭ ᱠᱟᱱᱟ᱾ ᱵᱤᱡᱮᱯᱤ, ᱱᱤᱛ ᱞᱤᱧ ᱵᱤᱡᱮᱯᱤ ᱠᱟᱱᱟ, ᱯᱟᱹᱦᱤᱞ ᱢᱟ ᱡᱷᱟᱲᱠᱷᱚᱸᱰ ᱢᱩᱠᱛᱤ ᱢᱳᱨᱪᱟ ᱢᱮᱱᱟᱜ ᱞᱤᱧ, ᱱᱤᱛ ᱦᱚᱸ ᱢᱟᱭᱟᱝ ᱨᱮᱫᱚ ᱚᱱᱟ JMM ᱜᱮ ᱢᱮᱱᱟᱜᱼᱟ, ᱢᱮᱱᱠᱷᱟᱱ ᱩᱰᱩᱠ ᱠᱟᱫᱤᱧ ᱠᱷᱟᱱ ᱪᱮᱫ ᱤᱧ ᱪᱤᱠᱟᱹᱭᱟ? ᱟᱨ ᱢᱤᱫᱴᱮᱡ ᱠᱟᱛᱷᱟᱧ ᱫᱤᱥᱟᱹ ᱦᱚᱪᱚᱭ ᱠᱟᱱᱟ, ᱱᱩᱭ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱜᱮ ᱵᱤᱡᱮᱯᱤ ᱠᱮ ᱥᱟᱶᱛᱮ ᱥᱚᱨᱠᱟᱨ ᱵᱮᱱᱟᱣ ᱞᱮᱫᱟ᱾ ᱪᱮᱫᱟᱜ ᱵᱮᱱᱟᱣ ᱞᱮᱫᱟ? ᱡᱩᱫᱤ ᱩᱱᱟᱹᱜ ᱜᱮ ᱵᱤᱡᱮᱯᱤ ᱭᱟᱜ ᱱᱚᱯᱷᱨᱚᱛ ᱢᱮᱱᱟᱜ ᱠᱷᱟᱱ, ᱪᱮᱫ ᱥᱛᱷᱤᱛᱤ ᱨᱮ ᱟᱢ ᱵᱤᱡᱮᱯᱤ ᱭᱟᱜ ᱤᱭᱟᱹ ᱵᱮᱱᱟᱣ, ᱵᱤᱡᱮᱯᱤ ᱥᱟᱶᱛᱮ ᱥᱚᱨᱠᱟᱨ ᱵᱮᱱᱟᱣ ᱞᱮᱫᱟ? ᱩᱱᱤ ᱦᱚᱸᱛᱚᱭ ᱵᱮᱱᱟᱣ ᱞᱮᱫᱟ᱾ ᱛᱚ ᱩᱱᱤ ᱦᱚᱸ ᱠᱩᱞᱤ ᱦᱩᱭᱩᱜᱼᱟ ᱡᱮ ᱟᱢ ᱩᱱ ᱡᱚᱠᱷᱚᱱ ᱵᱤᱡᱮᱯᱤ ᱥᱟᱶᱛᱮ ᱥᱚᱨᱠᱟᱨᱮᱢ ᱵᱮᱱᱟᱣ ᱠᱮᱫᱟ, ᱪᱮᱫᱟᱜ ᱮᱢ ᱵᱮᱱᱟᱣ? ᱡᱟᱵ ᱵᱤᱡᱮᱯᱤ ᱟᱢ ᱫᱩᱥᱢᱟᱱ ᱜᱮᱢ ᱢᱮᱛᱟᱭ ᱠᱟᱱᱟ, ᱛᱚ ᱵᱤᱡᱮᱯᱤ ᱨᱮᱫᱚ ᱦᱚᱲ ᱫᱚ ᱵᱟᱹᱱᱩᱜ ᱠᱚᱣᱟ ᱥᱮ ᱪᱮᱫ? ᱵᱤᱡᱮᱯᱤ ᱛᱮ ᱥᱚᱨᱠᱟᱨᱮᱢ ᱵᱮᱱᱟᱣᱟ ᱱᱚᱛᱮ ᱢᱤᱫ ᱥᱮᱫ, ᱟᱨ ᱢᱤᱫ ᱥᱮᱫ ᱫᱚ ᱢᱮᱱᱟ ᱵᱤᱡᱮᱯᱤ ᱱᱮᱛᱟ ᱪᱮᱫᱟᱜ ᱠᱤᱱ ᱪᱟᱞᱟᱜ ᱠᱟᱱᱟ ᱚᱸᱰᱮ? ᱟᱨ ᱱᱤᱛᱚᱜ ᱫᱚ ᱵᱤᱡᱮᱯᱤ ᱱᱮᱛᱟ ᱫᱚ ᱵᱟᱹᱲᱤᱡ ᱮᱱᱟᱭ ᱪᱟᱹᱢᱯᱟᱹᱭ ᱥᱚᱨᱮᱱ, ᱟᱨ ᱞᱚᱵᱤᱱ ᱦᱮᱢᱵᱨᱚᱢ ᱦᱚᱸᱭ ᱵᱟᱹᱲᱤᱡ ᱮᱱᱟ᱾ ᱤᱧ ᱫᱚ ᱱᱤᱛᱚᱜ ᱵᱤᱡᱮᱯᱤ ᱨᱮ ᱛᱟᱦᱮᱸ ᱠᱟᱛᱮ ᱜᱮ ᱛᱮᱦᱮᱧ ᱱᱚᱣᱟ ᱡᱤᱱᱤᱥ ᱪᱮᱫ ᱞᱮᱠᱟ ᱡᱷᱟᱲᱠᱷᱚᱸᱰ ᱢᱩᱠᱛᱤ ᱢᱳᱨᱪᱟ ᱨᱮ ᱛᱟᱦᱮᱸ ᱠᱟᱛᱮ ᱤᱧ ᱨᱚᱲᱮᱫ ᱛᱟᱦᱮᱸᱫ, SPT act, CNT act, ᱟᱥᱛᱷᱟ ᱱᱤᱛᱤ, ᱯᱮᱥᱟ ᱮᱠᱴ, ᱱᱤᱭᱳᱡᱚᱱ ᱱᱤᱛᱤ, ᱱᱤᱛ ᱦᱚᱸ ᱵᱤᱡᱮᱯᱤ ᱨᱮ ᱛᱟᱦᱮᱸ ᱠᱟᱛᱮ ᱱᱚᱣᱟ ᱠᱚ ᱠᱟᱛᱷᱟᱧ ᱨᱚᱲᱟ᱾ ᱪᱮᱫᱟᱜ ᱡᱮ ᱤᱧ ᱟᱹᱫᱤᱵᱟᱹᱥᱤ ᱠᱟᱱᱟ ᱟᱨ ᱱᱚᱣᱟ ᱥᱤᱰᱩᱞ ᱮᱨᱤᱭᱟ ᱨᱮᱱ ᱛᱟᱦᱮᱱ ᱦᱚᱲ ᱠᱟᱱᱟ, ᱟᱨ ᱥᱤᱰᱩᱞ ᱮᱨᱤᱭᱟ ᱨᱮᱱ ᱦᱚᱲ ᱞᱟᱹᱜᱤᱫ ᱱᱚᱣᱟ ᱠᱚᱫᱚ ᱡᱟᱹᱨᱩᱲ ᱜᱮᱭᱟ᱾ ᱟᱹᱠᱷᱤᱨ ᱨᱮ SPT act ᱟᱨ ᱱᱚᱣᱟ ᱫᱚ ᱤᱧ ᱫᱚ ᱪᱮᱫ ᱤᱧ ᱨᱚᱲᱟ? ᱟᱵᱚᱨᱮᱱ ᱢᱩᱠᱷᱭᱚᱢᱚᱱᱛᱨᱤ ᱠᱩᱞᱤᱭᱮᱭᱟ ᱯᱮ, ᱥᱮ ᱡᱟᱦᱟᱸᱭ ᱦᱚᱸᱠᱚ ᱠᱩᱞᱤ ᱫᱟᱲᱮᱭᱟᱜᱼᱟ, ᱥᱮ ᱢᱮᱱᱤᱯᱷᱮᱥᱴᱳ ᱯᱮ ᱧᱮᱞ ᱫᱟᱲᱮᱭᱟᱜᱼᱟ ᱡᱮ ᱢᱮᱱᱤᱯᱷᱮᱥᱴᱳ ᱨᱮ ᱡᱚᱛᱚ ᱠᱷᱚᱱ ᱞᱟᱦᱟᱨᱮ ᱢᱮᱱ ᱠᱟᱫᱟ, ᱥᱚᱵᱥᱮ ᱯᱮᱦᱞᱮ 5 ᱞᱟᱠᱷ ᱱᱚᱣᱡᱚᱣᱟᱱ ᱠᱩᱲᱤ ᱠᱚᱲᱟ ᱠᱚ ᱱᱚᱠᱨᱤ ᱮᱢᱟ ᱠᱚᱣᱟ᱾ ᱤᱧ ᱫᱚ ᱵᱟᱹᱧ ᱨᱚᱲ ᱠᱟᱫᱟ, ᱟᱵᱚᱨᱮᱱ ᱢᱟᱱᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱨᱚᱲ ᱠᱟᱫᱟ᱾ ᱤᱱᱟᱹ ᱵᱟᱫ ᱢᱮᱱ ᱠᱟᱫᱟ, ᱵᱮᱨᱳᱡᱽᱜᱟᱨᱤ ᱵᱷᱟᱛᱟ ᱫᱮᱝᱜᱮ, ᱚᱱᱟ ᱦᱚᱸ ᱪᱟᱵᱟᱭᱮᱱᱟ᱾ ᱧᱮᱞ ᱯᱮ, ᱚᱠᱟ ᱱᱤᱭᱟᱹ ᱫᱚᱢ 30 ᱡᱩᱱ ᱦᱩᱞ ᱫᱤᱵᱚᱥ ᱦᱩᱭᱮᱱᱟ, ᱚᱱᱟ ᱠᱷᱚᱱ ᱞᱟᱦᱟᱨᱮ, ᱱᱚᱣᱟ ᱫᱚ 170 ᱵᱚᱪᱷᱚᱨ ᱯᱩᱨᱟᱹᱣ ᱮᱱᱟ᱾ ᱛᱚ ᱞᱟᱦᱟᱨᱮ ᱚᱠᱟ ᱥᱤᱫᱩ ᱠᱟᱹᱱᱦᱩ ᱦᱩᱞ ᱫᱤᱵᱚᱥ ᱵᱚᱱ ᱢᱟᱱᱟᱣᱮᱫ ᱛᱟᱦᱮᱱᱟ, ᱛᱤᱥ ᱦᱚᱸ ᱱᱚᱝᱠᱟ ᱞᱟᱹᱲᱦᱟᱹᱭ ᱡᱷᱟᱜᱽᱲᱟ ᱛᱤᱥ ᱦᱚᱸ ᱵᱟᱝ ᱦᱩᱭ ᱞᱮᱱᱟ᱾ ᱟᱠᱷᱤᱨ ᱱᱤᱭᱟᱹ ᱫᱚᱢ ᱪᱮᱫᱟᱜ ᱥᱛᱷᱤᱛᱤ ᱱᱚᱝᱠᱟ ᱯᱟᱭᱫᱟᱭᱮᱱᱟ? ᱱᱚᱣᱟ ᱵᱟᱠᱷᱨᱟ ᱛᱮ ᱟᱵᱚᱨᱮᱱ ᱢᱚᱱᱰᱚᱞ ᱢᱩᱨᱢᱩ ᱩᱱᱤ ᱮᱥᱰᱤᱳ ᱚᱞ ᱠᱟᱛᱮ ᱮᱢᱟᱣᱟᱫᱮᱭᱟ ᱡᱮ ᱥᱤᱫᱩ ᱠᱟᱹᱱᱦᱩ ᱦᱩᱞ ᱯᱷᱟᱣᱩᱱᱰᱮᱥᱚᱱ, ᱚᱱᱟ ᱢᱟᱫᱽᱫᱷᱚᱢ ᱛᱮ ᱱᱚᱰᱮ ᱥᱟᱢᱟᱡᱤᱠ ᱵᱮᱴᱷᱚᱠ ᱦᱩᱭᱩᱜᱼᱟ, ᱥᱟᱢᱟᱡᱤᱠ ᱢᱤᱴᱤᱝ ᱦᱩᱭᱩᱜᱼᱟ᱾ ᱚᱱᱟ ᱞᱟᱹᱜᱤᱫ ᱛᱮ ᱯᱟᱨᱢᱤᱥᱚᱱ ᱞᱟᱹᱜᱤᱫ ᱮᱥᱰᱤᱳ ᱴᱷᱮᱡ ᱪᱟᱞᱟᱣ ᱮᱱᱟᱭ ᱟᱨ ᱚᱸᱰᱮ ᱚᱞ ᱠᱟᱛᱮ ᱮᱢ ᱠᱮᱫᱟ ᱮᱥᱰᱤᱳ ᱴᱷᱮᱡ᱾ ᱢᱮᱛᱟ ᱫᱮᱭᱟ ᱠᱚ, "ᱴᱷᱤᱠ ᱦᱮ, ᱥᱤᱮᱢᱳ ᱥᱮ ᱪᱤᱴᱷᱤ ᱟᱭᱮᱜᱤ, ᱤᱥᱠᱮ ᱵᱟᱫ ᱦᱟᱢ ᱞᱳᱜ ᱠᱩᱪ ᱱᱤᱨᱱᱚᱭ ᱞᱮᱝᱜᱮ᱾" ᱤᱱᱟᱹ ᱵᱟᱫ ᱠᱩᱪ ᱫᱤᱱ ᱯᱟᱨᱚᱢ ᱮᱱᱟ, ᱵᱟᱨ ᱯᱮ ᱫᱤᱱ ᱵᱟᱫ ᱯᱷᱤᱨ ᱟᱨᱦᱚᱸᱭ ᱪᱟᱞᱟᱣ ᱮᱱᱟ, ᱢᱮᱛᱟ ᱫᱮᱭᱟ, "ᱴᱷᱤᱠ ᱦᱮ, ᱯᱟᱨᱢᱤᱥᱚᱱ ᱢᱤᱞᱮᱜᱟ᱾" ᱚᱱᱛᱤᱢ ᱦᱟᱹᱵᱤᱡ, ᱢᱟᱱᱮ 28 ᱛᱟᱹᱨᱤᱠᱷ ᱦᱟᱹᱵᱤᱡ ᱞᱟᱜᱟᱛᱟᱨ ᱱᱤᱭᱟᱹ ᱜᱮ ᱢᱮᱛᱟ, ᱱᱚᱣᱟ ᱦᱚᱸ ᱞᱟᱥᱴ ᱦᱟᱹᱵᱤᱡ ᱞᱮ ᱢᱮᱛᱟ ᱛᱟᱦᱮᱸᱜᱼᱟ ᱡᱮ, "ᱴᱷᱤᱠ ᱦᱮ, ᱟᱯ ᱵᱟᱱᱟ ᱥᱟᱠᱛᱮ ᱦᱮ, ᱵᱟᱴ ᱥᱟᱱᱛᱤ ᱵᱟᱱᱟᱭᱮ ᱨᱟᱠᱷᱱᱟ ᱪᱟᱦᱤᱭᱮ᱾" ᱢᱟᱱᱮ ᱥᱟᱱᱛᱤ ᱵᱷᱚᱝ ᱟᱞᱚ ᱦᱩᱭᱩᱜ ᱡᱟᱹᱨᱩᱲ ᱢᱟ᱾ ᱯᱟᱱᱰᱟᱞ ᱨᱮᱭᱟᱜ ᱠᱟᱹᱢᱤ ᱮᱦᱚᱵ ᱮᱱᱟ᱾ ᱯᱟᱱᱰᱟᱞ ᱨᱮᱭᱟᱜ ᱠᱟᱹᱢᱤ ᱮᱦᱚᱵ ᱮᱱᱟ, ᱛᱚ 28 ᱛᱟᱹᱨᱤᱠᱷ ᱧᱤᱫᱟᱹ ᱯᱩᱞᱤᱥ ᱯᱷᱳᱨᱥ ᱠᱚ ᱦᱮᱡ ᱮᱱᱟ, ᱟᱨ ᱛᱤᱱᱟᱹᱜ ᱯᱟᱱᱰᱟᱞ ᱵᱟᱞᱟ ᱠᱚ ᱠᱟᱹᱢᱤ ᱠᱟᱱ ᱛᱟᱦᱮᱸᱜᱼᱟ, ᱞᱮᱵᱟᱨ ᱠᱞᱟᱥ ᱨᱮᱱ ᱦᱚᱲ, ᱩᱱᱠᱩ 14 ᱴᱤ ᱠᱚ ᱥᱟᱵ ᱤᱫᱤ ᱠᱮᱫ ᱠᱚᱣᱟ ᱯᱩᱞᱤᱥ, ᱨᱟᱝᱜᱟ ᱛᱷᱟᱱᱟ ᱠᱚ ᱤᱫᱤ ᱠᱮᱫ ᱠᱚᱣᱟ᱾ ᱛᱚ ᱚᱱᱟ ᱟᱠᱨᱳᱥ ᱛᱮ ᱦᱚᱲ ᱫᱚ ᱫᱚᱥᱟᱨ ᱦᱤᱞᱳᱜ ᱠᱚ ᱡᱟᱢ ᱠᱮᱫᱟ, ᱨᱳᱰ ᱠᱚ ᱡᱟᱢ ᱠᱮᱫᱟ᱾ ᱟᱨ ᱪᱩᱸᱠᱤ ᱢᱟᱱᱚᱱᱤᱭᱚ ᱢᱩᱠᱷᱭᱚᱢᱚᱱᱛᱨᱤᱭᱟᱜ ᱯᱨᱳᱜᱨᱟᱢ ᱤᱭᱟᱹᱛᱮ ᱡᱮᱞᱟ ᱯᱨᱚᱥᱟᱥᱚᱱ ᱠᱚ ᱜᱟᱹᱰᱤ ᱦᱤᱡᱩᱜ ᱥᱮᱱᱚᱜ ᱠᱟᱱ ᱛᱟᱦᱮᱸᱜᱼᱟ, ᱚᱸᱰᱮ ᱠᱚ ᱚᱵᱨᱳᱫᱷ ᱠᱮᱫᱟ᱾ ᱟᱨ ᱩᱱᱠᱩᱣᱟᱜ ᱫᱚ ᱢᱤᱫᱴᱮᱡ ᱜᱮ ᱰᱤᱢᱟᱱᱰ ᱛᱟᱦᱮᱸ ᱠᱟᱱᱟ, ᱢᱤᱫᱴᱮᱡ ᱜᱮ ᱠᱚᱭ ᱛᱟᱦᱮᱸ ᱠᱟᱱᱟ ᱡᱮ ᱛᱤᱱᱟᱹᱜ ᱦᱚᱲ ᱱᱚᱰᱮ ᱯᱟᱱᱰᱟᱞ ᱵᱮᱱᱟᱣ ᱠᱚᱯᱮ ᱤᱫᱤ ᱟᱠᱟᱫ ᱠᱚᱣᱟ, ᱩᱱᱠᱩ ᱣᱟᱯᱟᱥ ᱠᱚᱯᱮ, ᱛᱚᱵᱮ ᱱᱚᱰᱮ ᱟᱯᱮ ᱞᱮ ᱯᱟᱨᱚᱢ ᱦᱚᱪᱚ ᱯᱮᱭᱟ᱾ ᱟᱫᱚ ᱠᱚ ᱜᱟᱞᱢᱟᱨᱟᱣ ᱠᱮᱫᱟ, ᱜᱟᱞᱢᱟᱨᱟᱣ ᱠᱟᱛᱮ ᱵᱟᱫᱽ ᱨᱮ ᱩᱱᱠᱩ ᱠᱚ ᱟᱲᱟᱜ ᱠᱮᱫ ᱠᱚᱣᱟ 29 ᱛᱟᱹᱨᱤᱠᱷ᱾ ᱟᱫᱚ 29 ᱛᱟᱹᱨᱤᱠᱷ ᱠᱚ ᱟᱲᱟᱜ ᱠᱮᱫ ᱠᱚᱣᱟ, ᱯᱷᱤᱨ ᱩᱱᱠᱩ ᱫᱚ ᱯᱟᱱᱰᱟᱞ ᱨᱮᱭᱟᱜ ᱠᱟᱹᱢᱤ ᱠᱚ ᱮᱦᱚᱵ ᱠᱮᱫᱟ᱾ ᱟᱨ 29 ᱛᱟᱹᱨᱤᱠᱷ ᱜᱮ ᱧᱤᱫᱟᱹ ᱟᱨᱦᱚᱸ ᱩᱱᱠᱩ ᱯᱩᱞᱤᱥ ᱯᱷᱳᱨᱥ ᱠᱚ ᱪᱟᱞᱟᱣ ᱮᱱᱟ ᱟᱨ ᱡᱚᱛᱚ ᱯᱟᱱᱰᱟᱞ ᱠᱚ ᱟᱨ ᱠᱚ ᱵᱟᱹᱲᱤᱡ ᱪᱟᱵᱟ ᱠᱮᱫᱟ᱾ ᱟᱫᱚ ᱚᱸᱰᱮᱱᱟᱜ ᱯᱚᱨᱚᱢᱯᱚᱨᱟ ᱢᱮᱱᱟᱜᱼᱟ, ᱴᱷᱤᱠ ᱜᱮᱭᱟ, ᱚᱸᱰᱮ ᱦᱟᱹᱵᱤᱡ ᱦᱩᱭᱱᱟ, ᱵᱟᱹᱲᱤᱡ ᱠᱮᱫᱟ ᱠᱚ, ᱢᱮᱱᱠᱷᱟᱱ ᱚᱸᱰᱮᱱᱟᱜ ᱯᱚᱨᱚᱢᱯᱚᱨᱟ ᱢᱮᱱᱟᱜᱼᱟ ᱥᱮᱫᱟᱭ ᱠᱷᱚᱡ, ᱡᱮ ᱚᱸᱰᱮ ᱟᱛᱳ ᱦᱚᱲ ᱟᱨ ᱵᱚᱝᱥᱚᱡᱽ ᱨᱮᱱ ᱦᱚᱲ ᱡᱚᱛᱚ ᱠᱷᱚᱡ ᱢᱟᱲᱟᱝ ᱨᱮ ᱢᱟᱹᱡᱷᱤ ᱛᱷᱟᱱ ᱨᱮᱠᱚ ᱯᱩᱡᱟᱹᱭᱟ, ᱟᱨ ᱤᱥᱠᱮ ᱵᱟᱫ ᱦᱟᱸᱰᱮ ᱠᱚ ᱪᱟᱞᱟᱣ ᱠᱟᱛᱮ ᱠᱚ ᱯᱩᱡᱟᱹᱭᱟ, ᱟᱨ ᱛᱚ ᱜᱮᱴ ᱠᱷᱩᱞᱟᱹᱭᱮᱱᱟ, ᱛᱚ ᱡᱟᱦᱟᱸᱭ ᱜᱮ ᱱᱮᱛᱟ ᱦᱤᱡᱩᱜ ᱠᱟᱱ ᱥᱮ ᱡᱟᱦᱟᱸᱭ ᱜᱮ ᱥᱟᱺᱜᱤᱧ ᱥᱟᱺᱜᱤᱧ ᱨᱮᱱ ᱯᱮᱲᱟ ᱠᱚ ᱦᱤᱡᱩᱜ ᱠᱟᱱᱟ, ᱡᱚᱛᱚ ᱚᱸᱰᱮ ᱠᱚ ᱯᱩᱡᱟᱹᱭᱟ᱾ ᱥᱟᱱᱛᱤᱯᱩᱨᱱ ᱰᱷᱚᱝ ᱛᱮ ᱱᱚᱣᱟ ᱪᱟᱞᱟᱣ ᱦᱤᱡᱩᱜ ᱠᱟᱱ ᱛᱟᱦᱮᱸᱜᱼᱟ᱾ ᱢᱮᱱᱠᱷᱟᱱ ᱩᱱ ᱦᱤᱞᱳᱜ ᱛᱤᱨᱮ ᱚᱱᱟ ᱩᱱᱠᱩᱣᱟᱜ ᱚᱠᱟ ᱴᱮᱱᱴ ᱛᱟᱦᱮᱸ ᱠᱟᱱᱟ, ᱚᱱᱟ ᱠᱚ ᱨᱟᱹᱯᱩᱫ ᱠᱮᱫᱟ᱾ ᱟᱫᱚ ᱚᱱᱟ ᱤᱭᱟᱹᱛᱮ ᱦᱚᱲ ᱟᱯᱷᱨᱟ ᱛᱟᱯᱷᱨᱤ ᱨᱮᱠᱚ ᱛᱟᱦᱮᱸ ᱠᱟᱱᱟ, ᱟᱨ ᱞᱟᱦᱟᱨᱮ ᱥᱮᱛᱟᱜ ᱠᱷᱚᱱ ᱫᱚ ᱯᱨᱳᱜᱨᱟᱢ ᱫᱚ ᱚᱱᱠᱟ ᱫᱚ ᱵᱟᱝ ᱦᱩᱭ ᱫᱟᱲᱮᱭᱟᱫᱟ᱾ ᱟᱫᱚ ᱚᱱᱟ ᱤᱭᱟᱹᱛᱮ ᱩᱱᱠᱩ ᱠᱚ ᱮᱫᱽᱨᱮ ᱠᱮᱫᱟ, ᱢᱮᱱ ᱠᱮᱫᱟ, "ᱟᱞᱮ ᱵᱟᱞᱮ ᱯᱩᱡᱟᱹᱣ ᱠᱟᱜᱼᱟ, ᱟᱨ ᱱᱚᱝᱠᱟ ᱱᱚᱝᱠᱟ ᱵᱟᱹᱲᱤᱡ ᱦᱩᱭᱱᱟ, ᱴᱟᱭᱤᱢ ᱯᱟᱥ ᱮᱱᱟ᱾" ᱟᱫᱚ ᱦᱮᱡ ᱠᱟᱛᱮ ᱛᱟᱭᱚᱢ ᱛᱮ ᱛᱟᱞᱟ ᱠᱚ ᱞᱟᱜᱟᱣ ᱠᱮᱫᱟ᱾ ᱛᱟᱞᱟ ᱠᱚ ᱞᱟᱜᱟᱣ ᱠᱷᱟᱡ ᱠᱩᱞᱩᱯ ᱠᱮᱫᱟ ᱠᱚ, ᱟᱨ ᱚᱸᱰᱮ ᱜᱮ ᱡᱷᱟᱜᱽᱲᱟ ᱡᱟᱱᱟᱢ ᱮᱱᱟ᱾ ᱯᱨᱚᱥᱟᱥᱚᱱ ᱫᱚ ᱡᱚᱵᱚᱨᱡᱚᱥᱛᱤ ᱚᱱᱟ ᱠᱩᱞᱩᱯ ᱠᱚ ᱨᱟᱹᱯᱩᱫ ᱠᱮᱫᱟ ᱟᱨ ᱠᱚ ᱵᱚᱞᱚᱭᱮᱱᱟ᱾ ᱟᱨ ᱚᱸᱰᱮ ᱜᱮ ᱢᱟᱨᱯᱤᱴ ᱦᱩᱭᱱᱟ, ᱫᱟᱞ ᱠᱮᱫ ᱠᱚᱣᱟ ᱠᱚ, ᱟᱨ ᱟᱥᱩ ᱜᱮᱥ ᱦᱚᱸᱠᱚ ᱪᱟᱞᱟᱣ ᱠᱮᱫᱟ, ᱟᱨ ᱟᱭᱳ ᱦᱚᱲ ᱠᱚᱦᱚᱸ ᱠᱚ ᱫᱟᱞ ᱠᱮᱫ ᱠᱚᱣᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱚᱸᱰᱮ ᱟᱹᱰᱤ ᱢᱚᱡᱽ ᱛᱮ ᱫᱩᱲᱩᱵ ᱠᱟᱛᱮ ᱠᱚ ᱜᱟᱞᱢᱟᱨᱟᱣ ᱫᱟᱲᱮ ᱠᱮᱭᱟ, ᱭᱟ ᱪᱮᱛᱟᱱ ᱠᱷᱚᱱ ᱱᱤᱨᱫᱮᱥ ᱠᱚ ᱮᱢ ᱠᱮᱠᱚᱣᱟ, ᱭᱟ ᱪᱮᱛᱟᱱ ᱠᱷᱚᱱ ᱱᱤᱨᱫᱮᱥ ᱠᱚ ᱦᱟᱛᱟᱣ ᱠᱮᱭᱟ ᱠᱤ ᱤᱥ ᱯᱚᱨᱤᱥᱛᱷᱤᱛᱤ ᱢᱮ ᱟᱵᱚ ᱪᱮᱫ ᱵᱚᱱ ᱪᱮᱠᱟᱭᱟ, ᱪᱮᱫ ᱞᱮ ᱪᱮᱠᱟᱭᱟ᱾ ᱟᱫᱚ ᱚᱸᱰᱮ ᱫᱩᱲᱩᱵ ᱠᱟᱛᱮ ᱠᱚ ᱜᱟᱞᱢᱟᱨᱟᱣ ᱠᱮᱭᱟ᱾ ᱟᱫᱚ ᱴᱷᱤᱠ ᱜᱮᱭᱟ ᱵᱷᱟᱭ, ᱟᱯᱮ ᱯᱟᱱᱰᱟᱞ ᱯᱮ ᱨᱟᱹᱯᱩᱫ ᱠᱮᱫᱟ, ᱢᱮᱱᱠᱷᱟᱱ ᱚᱸᱰᱮ ᱠᱚ ᱢᱮᱱ ᱠᱮᱭᱟ, ᱵᱟᱝ, ᱫᱩᱲᱩᱵ ᱠᱟᱛᱮ ᱯᱮ ᱢᱮᱱ ᱠᱮᱭᱟ, ᱟᱞᱮ ᱞᱮ ᱯᱩᱡᱟᱹ ᱞᱟᱦᱟᱭᱟ, ᱤᱥᱠᱮ ᱵᱟᱫ ᱟᱠᱚ ᱮᱴᱟᱜ ᱦᱚᱲ ᱠᱚ ᱦᱤᱡᱩᱜᱼᱟ᱾ ᱢᱮᱱᱠᱷᱟᱱ ᱯᱨᱚᱥᱟᱥᱚᱱ ᱪᱮᱫᱟᱜ ᱩᱱᱟᱹᱜ ᱠᱚ ᱡᱚᱵᱚᱨᱡᱚᱥᱛᱤ ᱠᱮᱫᱟ? ᱟᱨ ᱟᱭᱳ ᱦᱚᱲ ᱠᱚ ᱫᱟᱞ ᱠᱮᱫ ᱠᱚᱣᱟ᱾ ᱟᱫᱚ ᱟᱭᱳ ᱦᱚᱲ ᱫᱚ ᱢᱤᱫ ᱵᱟᱨᱭᱟ ᱫᱚ ᱵᱟᱠᱚ ᱫᱟᱞ ᱠᱟᱜ ᱠᱚᱣᱟ, ᱟᱭᱢᱟ ᱰᱷᱮᱨ ᱟᱭᱳ ᱦᱚᱲ ᱠᱚ ᱫᱟᱞ ᱠᱟᱜ ᱠᱚᱣᱟ, ᱜᱤᱫᱽᱨᱟᱹ ᱠᱚ ᱫᱟᱞ ᱠᱟᱜ ᱠᱚᱣᱟ, ᱫᱟᱞ ᱢᱟᱭᱟᱝ ᱠᱮᱫ ᱠᱚᱣᱟ ᱠᱚ᱾ ᱟᱨ ᱤᱧ ᱦᱚᱸ ᱱᱚᱰᱮ ᱠᱷᱚᱱ ᱤᱧ ᱪᱟᱞᱟᱜ ᱠᱟᱱ ᱛᱟᱦᱮᱸᱜᱼᱟ, ᱟᱹᱣᱨᱤᱧ ᱛᱤᱭᱟᱹᱜ ᱨᱮᱜᱮ ᱵᱟᱰᱟᱭ ᱠᱮᱫᱟ ᱡᱮ ᱚᱸᱰᱮ ᱫᱚ ᱟᱥᱩ ᱜᱮᱥ ᱪᱟᱞᱟᱣᱱᱟ, ᱢᱟᱨᱯᱤᱴ ᱦᱚᱸ ᱦᱩᱭᱱᱟ᱾ ᱟᱫᱚ ᱚᱱᱟ ᱢᱟᱨᱯᱤᱴ ᱨᱮ ᱵᱟᱫ ᱱᱚᱛᱮ ᱨᱮᱢᱟ ᱨᱳᱰ ᱠᱚ ᱡᱟᱢ ᱠᱮᱫᱟ, ᱚᱠᱚᱭᱟᱜ ᱜᱟᱹᱰᱤ ᱦᱚᱸ ᱵᱟᱠᱚ ᱪᱟᱞᱟᱣ ᱦᱚᱪᱚᱣᱟᱜ ᱠᱟᱱ ᱛᱟᱦᱮᱸᱜᱼᱟ᱾ ᱤᱧ ᱦᱚᱸ ᱯᱟᱴ ᱠᱟᱹᱪᱷᱤ ᱦᱟᱹᱵᱤᱡ ᱤᱧ ᱪᱟᱞᱟᱣᱱᱟ ᱟᱨ ᱚᱸᱰᱮ ᱜᱮ ᱛᱤᱸᱜᱩ ᱠᱟᱛᱮᱧ ᱛᱟᱦᱮᱸᱭᱮᱱᱟ᱾ ᱚᱸᱰᱮ ᱠᱷᱚᱡ ᱜᱮ ᱡᱟᱭᱡᱟᱧ ᱦᱟᱛᱟᱣᱮᱫ ᱛᱟᱦᱮᱸᱜᱼᱟ᱾ ᱟᱫᱚ ᱚᱸᱰᱮ ᱟᱨᱟᱢ ᱛᱮ ᱱᱚᱣᱟ ᱨᱮᱭᱟᱜ ᱥᱚᱞᱩᱥᱚᱱ, ᱟᱨᱟᱢ ᱛᱮ ᱱᱚᱣᱟ ᱨᱮᱭᱟᱜ ᱱᱤᱨᱟᱠᱚᱨᱚᱱ ᱦᱩᱭ ᱫᱟᱲᱮ ᱠᱚᱜᱼᱟ᱾ ᱫᱩᱲᱩᱵ ᱠᱟᱛᱮ ᱠᱚ ᱢᱮᱱ ᱠᱮᱭᱟ, "ᱴᱷᱤᱠ ᱦᱮ, ᱦᱟᱸᱰᱮ ᱢᱟ ᱵᱟᱯᱮ ᱢᱤᱴᱤᱝ ᱦᱚᱪᱚ ᱞᱮ ᱠᱟᱱᱟ, ᱪᱚᱞᱚ ᱠᱚᱢ ᱥᱮ ᱠᱚᱢ ᱯᱩᱡᱟᱹ ᱛᱚ ᱟᱞᱮ ᱞᱮ ᱯᱩᱡᱟᱹ ᱞᱟᱦᱟ ᱠᱮᱭᱟ᱾" ᱟᱫᱚ ᱦᱚᱲ ᱠᱚ ᱯᱩᱡᱟᱹ ᱞᱟᱦᱟ ᱠᱮᱭᱟ ᱚᱸᱰᱮ ᱟᱛᱳ ᱨᱮᱱ ᱦᱚᱲ, ᱵᱚᱝᱥᱚᱡᱽ ᱨᱮᱱ ᱦᱚᱲ, ᱤᱥᱠᱮ ᱵᱟᱫ ᱦᱚᱲ ᱠᱚ ᱪᱟᱞᱟᱣ ᱠᱚᱜᱼᱟ, ᱭᱟ ᱚᱱᱛᱮ ᱢᱚᱱᱛᱨᱤ ᱟᱨ ᱪᱤᱞᱤ ᱠᱚ ᱦᱤᱡᱩᱜᱼᱟ, ᱫᱤᱥᱚᱢ ᱯᱮᱲᱟ ᱠᱚ ᱚᱸᱰᱮ ᱠᱚ ᱯᱩᱡᱟᱹᱭᱟ᱾ ᱱᱚᱣᱟ ᱟᱨᱟᱢ ᱛᱮ ᱦᱩᱭ ᱫᱟᱲᱮ ᱠᱚᱜᱼᱟ, ᱢᱮᱱᱠᱷᱟᱱ ᱱᱚᱣᱟ ᱯᱟᱦᱟᱞ ᱵᱟᱝ ᱦᱩᱭ ᱞᱮᱱᱟ᱾ ᱫᱟᱞ ᱢᱟ ᱫᱟᱞ ᱦᱩᱭᱮᱱ, ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱡᱮ ᱜᱤᱫᱽᱨᱟᱹ ᱠᱚ ᱫᱟᱞ ᱠᱮᱫ ᱠᱚᱣᱟ, ᱟᱭᱳ ᱦᱚᱲ ᱠᱚ ᱫᱟᱞ ᱠᱮᱫ ᱠᱚᱣᱟ, ᱵᱟᱵᱟ ᱦᱚᱲ ᱠᱚ ᱫᱟᱞ ᱠᱮᱫ ᱠᱚᱣᱟ, ᱟᱫᱚ ᱫᱟᱞ ᱫᱟᱯᱟᱞ ᱵᱟᱱᱟᱨ ᱥᱮᱫ ᱠᱷᱚᱱ ᱛᱷᱚᱲᱟ ᱵᱚᱦᱩᱛ ᱦᱩᱭ ᱠᱟᱱ ᱜᱮᱭᱟ᱾ ᱟᱫᱚ ᱱᱚᱣᱟ ᱥᱛᱷᱤᱛᱤ ᱨᱮ ᱛᱤᱨᱮᱠᱚ ᱦᱚᱲ ᱠᱚ ᱜᱷᱟᱭᱮᱞ ᱮᱱᱟ, ᱚᱸᱰᱮ ᱠᱚ ᱦᱚᱲ ᱠᱚ ᱟᱯᱨᱟ ᱛᱟᱹᱯᱨᱤᱭᱮᱱᱟ, ᱫᱟᱹᱲ ᱠᱮᱫᱟ ᱠᱚ, ᱪᱤᱠᱟ ᱠᱮᱫᱟ ᱠᱚ, ᱞᱟᱥᱴ ᱨᱮ ᱚᱸᱰᱮ ᱠᱷᱟᱹᱞᱤᱭᱮᱱᱟ᱾ ᱟᱫᱚ ᱯᱨᱚᱥᱟᱥᱚᱱ ᱱᱚᱣᱟ ᱦᱩᱫᱤᱥ ᱞᱮᱠ ᱠᱟᱱᱟ, ᱴᱷᱤᱠ ᱜᱮᱭᱟ, ᱡᱷᱟᱜᱽᱲᱟ ᱦᱩᱭᱱᱟ, ᱢᱟᱨᱯᱤᱴ ᱦᱩᱭᱱᱟ, ᱩᱱᱟᱹᱜ ᱦᱚᱲ ᱠᱚ ᱜᱷᱟᱭᱮᱞ ᱠᱟᱱᱟ, ᱡᱩᱫᱤ ᱯᱩᱞᱤᱥ ᱠᱚ ᱜᱷᱟᱭᱮᱞ ᱠᱟᱱ ᱠᱷᱟᱡ, ᱛᱚᱵᱮ ᱯᱟᱵᱽᱞᱤᱠ ᱦᱚᱸᱠᱚ ᱜᱷᱟᱭᱮᱞ ᱠᱟᱱ ᱜᱮᱭᱟ, ᱱᱚᱣᱟ ᱱᱤᱥᱪᱤᱛ ᱨᱮᱭᱟᱜ ᱠᱟᱛᱷᱟ ᱠᱟᱱᱟ᱾ ᱟᱫᱚ ᱯᱟᱵᱽᱞᱤᱠ ᱟᱯᱮ ᱯᱮ ᱫᱟᱞ ᱠᱚᱣᱟ, ᱡᱚᱛᱚ ᱠᱷᱚᱡ ᱞᱟᱦᱟᱨᱮ ᱚᱠᱚᱭ ᱰᱤᱮᱥᱯᱤ ᱛᱟᱦᱮᱸ ᱠᱟᱱᱟ ᱨᱟᱡᱽᱵᱟᱦᱟᱨ, ᱩᱱᱤ ᱫᱟᱫᱟᱞ ᱮᱦᱚᱵ ᱠᱟᱫᱟ᱾ ᱟᱨ ᱞᱮᱰᱤᱡ ᱯᱩᱞᱤᱥ ᱢᱮᱱᱟᱜ ᱠᱚᱣᱟ, ᱵᱟᱨᱭᱟ ᱯᱮᱭᱟ ᱠᱚ ᱛᱟᱦᱮᱸ ᱠᱟᱱᱟ, ᱟᱭᱳ ᱦᱚᱲ ᱫᱚ ᱞᱮᱰᱤᱡ ᱯᱩᱞᱤᱥ ᱠᱚ ᱫᱟᱞ ᱠᱚᱣᱟ, ᱪᱚᱞᱚ ᱢᱮᱱ ᱠᱮᱭᱟ ᱵᱚᱱ, ᱢᱮᱱᱠᱷᱟᱱ ᱵᱟᱵᱟ ᱦᱚᱲ ᱯᱩᱞᱤᱥ ᱠᱚ ᱫᱟᱞ ᱠᱟᱜ ᱠᱚᱣᱟ, ᱱᱚᱣᱟ ᱫᱚ ᱟᱹᱰᱤ ᱚᱱᱱᱭᱟᱭ ᱦᱩᱭ ᱠᱟᱱᱟ᱾ ᱟᱫᱚ ᱱᱚᱣᱟ ᱡᱤᱱᱤᱥ ᱱᱤᱨᱟᱠᱚᱨᱚᱱ ᱵᱟᱝ ᱠᱟᱛᱮ ᱱᱩᱠᱩ ᱫᱚ ᱱᱚᱣᱟ ᱠᱟᱛᱷᱟ ᱠᱚ ᱵᱟᱲᱦᱟᱣ ᱤᱫᱤ ᱠᱮᱫᱟ᱾ ᱟᱨ ᱱᱤᱛᱚᱜ ᱫᱚ ᱠᱮᱥ ᱦᱚᱸᱠᱚ ᱠᱮᱥ ᱟᱠᱟᱣᱟᱫ ᱠᱚᱣᱟ᱾ ᱛᱚᱵᱮ ᱤᱧ ᱫᱚ 1 ᱛᱟᱹᱨᱤᱠᱷ ᱤᱧ ᱪᱟᱞᱟᱣ ᱮᱱᱟ᱾ ᱪᱟᱞᱟᱜ ᱟᱹᱧ, ᱦᱚᱲ ᱠᱚ ᱫᱟᱞ ᱟᱠᱟᱫ ᱠᱚᱣᱟ, ᱧᱮᱞ ᱟᱠᱟᱫ ᱠᱚᱣᱟᱧ, ᱵᱟᱰᱟᱭ ᱠᱟᱫᱟᱹᱧ, ᱟᱨ ᱢᱳᱵᱟᱭᱤᱞ ᱨᱮᱦᱚᱸᱧ ᱧᱮᱞ ᱠᱮᱫᱟ ᱡᱮ ᱠᱚ ᱫᱟᱞ ᱟᱠᱟᱫ ᱠᱚᱣᱟ᱾ ᱚᱱᱟ ᱤᱭᱟᱹᱛᱮᱧ ᱢᱮᱱ ᱠᱮᱫᱟ, ᱵᱟᱝ, ᱪᱟᱞᱟᱜ ᱡᱟᱹᱨᱩᱲᱟ᱾ ᱤᱧ 1 ᱛᱟᱹᱨᱤᱠᱷ ᱤᱧ ᱪᱟᱞᱟᱣ ᱮᱱᱟ ᱟᱨ ᱵᱟᱱᱟᱨ ᱴᱚᱞᱟ ᱵᱷᱚᱜᱽᱱᱟᱰᱤᱧ ᱪᱟᱞᱟᱣ ᱮᱱᱟ᱾ ᱢᱟᱹᱡᱷᱤ ᱴᱚᱞᱟ ᱦᱚᱸ, ᱦᱟᱱᱟᱴᱟᱜ ᱴᱚᱞᱟ ᱦᱚᱸ, ᱵᱟᱱᱟᱨ ᱴᱚᱞᱟᱧ ᱪᱟᱞᱟᱣ ᱮᱱᱟ᱾ ᱟᱨ ᱚᱸᱰᱮ ᱠᱷᱚᱡ ᱯᱟᱛᱟᱧ ᱞᱟᱜᱟᱣ ᱠᱮᱫᱟ ᱡᱮ ᱚᱠᱟ ᱠᱚᱨᱮᱱ ᱦᱚᱲ ᱠᱚ ᱜᱷᱟᱭᱮᱞ ᱠᱟᱱᱟ, ᱟᱯᱮ ᱯᱟᱴᱟ ᱯᱮ ᱞᱟᱹᱭᱟᱹᱧ ᱠᱷᱟᱡ ᱫᱚ ᱚᱸᱰᱮ ᱦᱚᱸᱧ ᱪᱟᱞᱟᱜᱼᱟ᱾ ᱟᱫᱚ ᱚᱸᱰᱮ ᱠᱟᱛᱮ ᱵᱟᱨ ᱵᱟᱨ ᱯᱷᱤᱨ ᱟᱨ ᱠᱩᱞᱤ ᱵᱷᱟᱜᱟ ᱨᱮ ᱢᱤᱫᱴᱮᱡ ᱟᱹᱛᱩ ᱢᱮᱱᱟᱜᱼᱟ, ᱵᱷᱟᱜᱟ ᱢᱤᱫᱴᱮᱡ ᱟᱹᱛᱩ ᱢᱮᱱᱟᱜᱼᱟ ᱵᱟᱜᱟᱞ ᱨᱮ, ᱚᱸᱰᱮᱱᱤᱡ ᱦᱚᱲ ᱠᱚ ᱫᱟᱞ ᱠᱟᱫᱮᱭᱟ᱾ ᱛᱚ ᱯᱷᱤᱨ ᱟᱨᱦᱚᱸ ᱵᱷᱟᱜᱟᱧ ᱪᱟᱞᱟᱣ ᱮᱱᱟ, ᱩᱱᱤ ᱦᱚᱸ ᱧᱮᱞ ᱠᱮᱫᱮᱭᱟ, ᱢᱟᱱᱮ ᱦᱮᱰ ᱤᱱᱡᱩᱨᱤ, ᱵᱚᱦᱚᱜ ᱨᱮᱠᱚ ᱫᱟᱞ ᱠᱟᱫᱮᱭᱟ᱾ ᱛᱚᱵᱮᱧ ᱢᱮᱱ ᱠᱮᱫᱟ, ᱚᱸᱰᱮᱱ ᱠᱚ ᱦᱚᱲ ᱢᱮᱛᱟᱜ ᱠᱚᱣᱟ, ᱢᱟ ᱱᱩᱭ ᱦᱚᱲ ᱤᱫᱤᱭᱮᱭᱟ᱾ ᱟᱨ ᱱᱚᱰᱮ ᱵᱷᱚᱜᱽᱱᱟᱰᱤ ᱨᱮ ᱛᱤᱱᱟᱹᱜ ᱠᱚ ᱜᱷᱟᱭᱮᱞ ᱠᱟᱱ ᱛᱟᱦᱮᱸᱜᱼᱟ, ᱩᱱᱠᱩ ᱦᱚᱸᱧ ᱟᱹᱜᱩ ᱠᱮᱫ ᱠᱚᱣᱟ᱾ ᱱᱚᱰᱮᱧ ᱟᱹᱜᱩ ᱠᱚᱣᱟ, ᱢᱟᱱᱮ ᱡᱟᱹᱥᱛᱤ ᱫᱚᱠᱚ ᱯᱟᱲᱟᱣ ᱠᱟᱱ ᱛᱟᱦᱮᱸᱜᱼᱟ ᱵᱚᱦᱚᱜ ᱨᱮ, ᱩᱱᱠᱩ ᱜᱤᱧ ᱟᱹᱜᱩ ᱠᱮᱫ ᱠᱚᱣᱟ᱾ ᱟᱨ ᱩᱱᱠᱩ ᱵᱟᱵᱟ ᱦᱚᱲ ᱟᱭᱳ ᱦᱚᱲ ᱠᱚ ᱞᱟᱹᱭ ᱠᱮᱫᱟ, ᱢᱮᱱ ᱫᱟᱠᱚ, ᱟᱹᱰᱤ ᱫᱟᱞ ᱠᱚ ᱫᱟᱞ ᱟᱠᱟᱫ ᱞᱮᱭᱟ, ᱚᱠᱟ ᱠᱚᱨᱮ ᱞᱮ ᱩᱫᱩᱜ ᱟᱢᱟ ᱮᱱᱛᱮ? ᱚᱱᱠᱟᱱ ᱚᱱᱠᱟᱱ ᱟᱨ ᱡᱚᱴᱮᱫ ᱦᱚᱸᱠᱚ ᱡᱚᱴᱮᱫ ᱟᱠᱟᱫ ᱠᱚᱣᱟ᱾ ᱢᱟ ᱵᱩᱡᱷᱟᱹᱣ ᱯᱮ, ᱛᱮᱦᱮᱧ ᱚᱱᱟ ᱯᱚᱵᱤᱛᱨᱚ ᱥᱛᱷᱚᱞ ᱨᱮ ᱟᱭᱳ ᱦᱚᱲ ᱠᱚ ᱡᱚᱴᱮᱫ ᱟᱠᱟᱫ ᱠᱚᱣᱟ, ᱟᱫᱚ ᱚᱠᱚᱭ ᱴᱷᱮᱱ ᱞᱟᱹᱭ ᱵᱟᱲᱟᱭᱟ? ᱛᱮᱦᱮᱧ ᱚᱸᱰᱮᱱᱤᱡ ᱚᱠᱚᱭ ᱠᱟᱱᱟᱭ ᱵᱤᱫᱷᱟᱭᱚᱠ, ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱱᱟᱭ ᱵᱤᱫᱷᱟᱭᱚᱠ, ᱚᱸᱰᱮ ᱢᱚᱱᱛᱨᱤ ᱠᱚ ᱪᱟᱞᱟᱣ ᱞᱮᱱᱟ, ᱮᱢᱮᱞᱮ ᱠᱚ ᱪᱟᱞᱟᱣ ᱞᱮᱱᱟ, ᱥᱴᱮᱡ ᱨᱮᱠᱚ ᱵᱷᱟᱥᱚᱱ ᱠᱮᱫᱟ᱾ ᱵᱟᱠᱚ ᱵᱟᱲᱟᱭ ᱠᱟᱱ ᱛᱟᱦᱮᱸᱫ ᱦᱚᱲ ᱠᱚ ᱫᱟᱞ ᱟᱠᱟᱫ ᱠᱚᱣᱟ? ᱫᱚᱥᱟᱨ ᱦᱤᱞᱳᱜ ᱫᱚ ᱠᱚᱢ ᱥᱮ ᱠᱚᱢ ᱯᱮ ᱪᱟᱞᱟᱣ ᱠᱚᱜᱼᱟ ᱠᱩᱞᱤ ᱵᱩᱡᱷᱟᱹᱣ ᱞᱟᱹᱜᱤᱫ᱾ ᱢᱟᱱᱚᱣᱛᱟ, ᱢᱟᱱᱣᱟ ᱨᱩᱯ ᱛᱮᱦᱚᱸ ᱯᱮ ᱪᱟᱞᱟᱣ ᱠᱚᱜᱼᱟ, ᱵᱟᱝ ᱦᱚᱲ ᱠᱚ ᱫᱟᱞ ᱟᱠᱟᱫ ᱠᱚᱣᱟ, ᱫᱮᱞᱟ ᱵᱚᱱ ᱪᱟᱞᱟᱜ ᱠᱚᱣᱟ, ᱦᱤᱨᱤ ᱠᱚᱣᱟ ᱵᱚᱱ᱾ ᱩᱱ ᱦᱤᱞᱳᱜ ᱠᱚ ᱫᱟᱞ ᱠᱮᱫ ᱠᱚᱣᱟ᱾ ᱢᱚᱱᱰᱚᱞ ᱢᱩᱨᱢᱩ ᱤᱧ ᱮ ᱯᱷᱳᱱ ᱟᱹᱫᱤᱧᱟ, ᱢᱮᱱᱫᱟ, "ᱚᱲᱟᱜ ᱨᱮ ᱟᱞᱮ ᱫᱚ ᱵᱚᱱᱫ ᱟᱠᱟᱱᱟ, ᱢᱟᱭᱟᱝ ᱡᱚᱨᱚᱜ ᱠᱟᱱᱟ, ᱢᱟ ᱡᱟᱦᱟᱸ ᱞᱮᱠᱟᱛᱮ ᱮᱢᱵᱩᱞᱮᱱᱥ ᱵᱮᱵᱚᱥᱛᱷᱟᱭ ᱢᱮ᱾" ᱮᱢᱵᱩᱞᱮᱱᱥ ᱫᱚ ᱚᱠᱟᱨᱤᱧ ᱵᱮᱵᱚᱥᱛᱷᱟᱭᱟ? ᱛᱚᱵᱮ ᱞᱟᱥᱴ ᱨᱮ ᱟᱵᱚᱨᱮᱱ ᱦᱚᱲ ᱜᱮ ᱠᱚ ᱪᱟᱞᱟᱣ ᱠᱟᱱ ᱛᱟᱦᱮᱸᱫ, ᱤᱧ ᱢᱮᱛᱟᱜ ᱠᱚᱣᱟ, "ᱪᱟᱞᱟᱜ ᱯᱮ, ᱜᱟᱹᱰᱤ ᱤᱫᱤ ᱯᱮ, ᱟᱨ ᱩᱱᱠᱩ ᱛᱤᱱᱟᱹᱜ ᱩᱱᱠᱩ ᱠᱚ ᱫᱟᱞ ᱟᱠᱟᱫ ᱠᱚᱣᱟ, ᱩᱱᱠᱩ ᱛᱩᱨᱟᱹᱛ ᱦᱟᱸᱰᱮ ᱦᱚᱥᱯᱤᱴᱟᱞ ᱤᱫᱤ ᱯᱮ᱾" ᱟᱹᱭᱩᱵ ᱵᱮᱲᱟᱛᱮ ᱞᱟᱥᱴ ᱨᱮ ᱦᱚᱥᱯᱤᱴᱟᱞ ᱠᱚ ᱤᱫᱤ ᱠᱮᱫ ᱠᱚᱣᱟ᱾ ᱟᱨ ᱤᱧ ᱪᱟᱞᱟᱣ ᱠᱟᱛᱮ ᱛᱤᱱᱟᱹᱜ ᱚᱸᱰᱮ ᱠᱚ ᱫᱟᱞ ᱠᱟᱜ ᱛᱟᱦᱮᱸᱫ, ᱢᱤᱫᱴᱮᱱ ᱟᱭᱳ ᱦᱚᱲ ᱦᱚᱸ ᱡᱟᱸᱜᱟ ᱨᱮ, ᱵᱟᱵᱟ ᱦᱚᱲ ᱠᱤᱱ ᱛᱟᱦᱮᱸ ᱠᱟᱱᱟ, ᱯᱮᱭᱟ ᱦᱚᱲᱤᱧ ᱟᱹᱜᱩ ᱠᱮᱫ ᱠᱚᱣᱟ᱾ ᱟᱨ ᱩᱱᱤ ᱜᱤᱫᱽᱨᱟᱹᱭ ᱥᱮᱸᱫᱽᱨᱟ ᱠᱮᱫᱮᱭᱟ, ᱩᱱᱤ ᱦᱚᱸ ᱠᱟᱹᱴᱤᱡ ᱜᱤᱫᱽᱨᱟᱹ ᱠᱟᱱᱟᱭ, 4-5 ᱵᱚᱪᱷᱚᱨ ᱨᱮᱱ ᱜᱤᱫᱽᱨᱟᱹ ᱠᱚ ᱫᱟᱞ ᱢᱟᱭᱟᱝ ᱠᱟᱫᱮ ᱛᱟᱦᱮᱸᱫ, ᱚᱠᱟ ᱥᱮᱫ ᱠᱚ ᱤᱫᱤ ᱠᱟᱫ ᱛᱟᱦᱮᱸᱫ ᱵᱟᱹᱧ ᱧᱟᱢ ᱫᱟᱲᱮᱭᱟᱫᱮᱭᱟ ᱩᱱᱤ ᱜᱤᱫᱽᱨᱟᱹ᱾ ᱟᱨ ᱞᱟᱥᱴ ᱨᱮ ᱟᱹᱜᱩ ᱠᱟᱛᱮ ᱱᱚᱰᱮ ᱜᱤᱨᱡᱟᱱᱚᱜᱚᱨ ᱦᱚᱥᱯᱤᱴᱟᱞ ᱨᱮ ᱯᱷᱟᱥᱴ ᱮᱰ ᱚᱸᱰᱮᱧ ᱴᱨᱤᱴᱢᱮᱱᱴ ᱦᱚᱪᱚ ᱠᱮᱫ ᱠᱚᱣᱟ᱾ ᱛᱚᱵᱮ ᱵᱚᱛᱚᱨ ᱢᱮᱱᱟᱜᱼᱟ ᱵᱚᱦᱚᱜ ᱨᱮᱭᱟᱜ᱾ ᱛᱚᱵᱮ ᱫᱚᱥᱟᱨ ᱦᱤᱞᱳᱜ ᱟᱨᱦᱚᱸ ᱜᱚᱰᱰᱟᱧ ᱤᱫᱤ ᱠᱮᱫ ᱠᱚᱣᱟ᱾ ᱜᱚᱰᱰᱟ ᱤᱫᱤ ᱠᱟᱛᱮ ᱩᱱᱠᱩᱣᱟᱜ ᱥᱤᱴᱤ ᱥᱠᱮᱱ ᱦᱩᱭᱱᱟ᱾ ᱛᱚᱵᱮ ᱥᱤᱴᱤ ᱥᱠᱮᱱ ᱤᱫᱤ ᱠᱟᱛᱮ ᱟᱨᱦᱚᱸ ᱰᱚᱠᱴᱚᱨᱤᱧ ᱩᱫᱩᱜ ᱟᱫᱮᱭᱟ᱾ ᱰᱚᱠᱴᱚᱨ ᱢᱮᱱ ᱠᱮᱫᱟ, "ᱵᱷᱤᱛᱨᱤ ᱫᱚ ᱩᱱᱟᱹᱜ ᱫᱚ ᱪᱮᱫ ᱦᱚᱸ ᱵᱟᱹᱱᱩᱜᱼᱟ, ᱪᱮᱛᱟᱱ ᱨᱮᱭᱟᱜ ᱤᱱᱡᱩᱨᱤ ᱢᱮᱱᱟᱜᱼᱟ᱾" ᱟᱨ ᱛᱮᱦᱮᱧ ᱩᱱᱠᱩ ᱱᱚᱰᱮ ᱠᱷᱚᱱ, ᱱᱚᱰᱮ ᱜᱮ ᱦᱚᱞᱟ ᱢᱟᱦᱫᱮᱨ ᱦᱟᱹᱵᱤᱡ ᱠᱚ ᱛᱟᱦᱮᱸ ᱠᱟᱱᱟ ᱟᱨ ᱠᱚ ᱪᱟᱞᱟᱣ ᱮᱱᱟ᱾ ᱟᱫᱚ ᱢᱟᱱᱚᱣᱛᱟ ᱵᱟᱹᱱᱩᱜᱼᱟ ᱧᱩᱛᱩᱢ ᱨᱮ᱾ ᱛᱮᱦᱮᱧ ᱦᱚᱲᱟᱜ ᱮᱢᱮᱞᱮ, ᱦᱚᱲ ᱢᱩᱠᱷᱭᱚᱢᱚᱱᱛᱨᱤ, ᱟᱨ ᱚᱱᱟ ᱵᱤᱫᱷᱟᱱ ᱥᱚᱵᱷᱟ ᱨᱮᱱ ᱠᱟᱱ ᱜᱮᱭᱟ ᱢᱩᱠᱷᱭᱚᱢᱚᱱᱛᱨᱤ᱾ ᱢᱮᱱᱠᱷᱟᱱ ᱩᱱᱤ ᱨᱮᱱ ᱦᱚᱲ ᱵᱟᱝ ᱫᱚ ᱯᱨᱚᱠᱷᱚᱸᱰ ᱥᱛᱚᱨ ᱨᱮᱱ ᱦᱚᱲ ᱠᱚ ᱦᱮᱡ ᱞᱮᱱ, ᱵᱟᱝ ᱫᱚ ᱡᱤᱞᱟ ᱥᱛᱚᱨ ᱨᱮᱱ ᱦᱚᱲ ᱠᱟᱱ, ᱠᱚᱭ ᱠᱟᱨᱡᱚᱠᱚᱨᱛᱟ ᱠᱚ ᱪᱟᱞᱟᱣ ᱞᱮᱱ ᱥᱮᱸᱫᱽᱨᱟ ᱠᱚ ᱞᱟᱹᱜᱤᱫ, ᱡᱮ ᱫᱮᱞᱟ ᱩᱱᱠᱩ ᱞᱟᱹᱜᱤᱫ ᱪᱮᱫ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱢᱮᱱᱠᱷᱟᱱ ᱱᱤᱛ ᱦᱟᱹᱵᱤᱡ ᱪᱮᱫ ᱦᱚᱸ ᱵᱟᱝ᱾ ᱟᱫᱚ ᱱᱚᱣᱟ ᱢᱟᱧ ᱵᱟᱰᱟᱭ ᱜᱮ, ᱟᱵᱚᱨᱮᱱ ᱢᱩᱠᱷᱭᱚᱢᱚᱱᱛᱨᱤ ᱢᱟ ᱞᱟᱦᱟ ᱠᱷᱚᱡ ᱛᱤᱨᱮ ᱦᱩᱭ ᱞᱮᱱᱟ ᱦᱟᱸᱰᱮ ᱠᱚᱞᱮᱡᱽ ᱨᱮᱱ ᱠᱚᱲᱟ, ᱯᱟᱠᱩᱲ ᱨᱮᱱ ᱠᱚᱞᱮᱡᱽ ᱨᱮᱱ ᱠᱚᱲᱟ ᱠᱚ ᱫᱟᱞ ᱟᱠᱟᱫ ᱠᱚᱣᱟ ᱧᱤᱫᱟᱹ, ᱩᱱ ᱨᱮᱦᱚᱸ ᱠᱳᱭ ᱥᱩᱫᱽᱫᱷᱤ ᱞᱮᱱᱮ ᱣᱟᱞᱟ ᱱᱮ, ᱚᱠᱚᱭ ᱦᱚᱸ ᱵᱟᱠᱚ ᱪᱟᱞᱟᱣ ᱞᱮᱱᱟ ᱡᱮᱡᱮᱞ᱾ ᱱᱚᱰᱮ ᱜᱟᱹᱭᱵᱟᱛᱷᱟ ᱨᱮᱠᱚ ᱫᱟᱞ ᱠᱟᱜ ᱠᱚᱣᱟ, ᱚᱸᱰᱮ ᱦᱚᱸ ᱵᱟᱠᱚ ᱪᱟᱞᱟᱣ ᱞᱮᱱᱟ᱾ ᱟᱨ ᱱᱚᱣᱟ ᱪᱮᱫ ᱤᱧ ᱢᱮᱱ ᱠᱮᱫᱟ, ᱱᱩᱠᱩ ᱫᱚᱠᱚ ᱦᱮᱣᱟᱣ ᱠᱟᱱᱟ, ᱢᱟᱨ ᱠᱷᱟᱣ ᱠᱷᱩᱱ ᱵᱟᱦᱮᱜᱟ, ᱠᱳᱭ ᱢᱚᱛᱞᱚᱵ ᱱᱟᱦᱤ ᱦᱮ᱾ ᱟᱹᱰᱤ ᱥᱚᱨᱚᱢ ᱨᱮᱭᱟᱜ ᱠᱟᱛᱷᱟ ᱠᱟᱱᱟ, ᱵᱷᱟᱵᱽᱱᱟ ᱨᱮᱭᱟᱜ ᱠᱟᱛᱷᱟ ᱠᱟᱱᱟ, ᱞᱟᱡᱟᱣ ᱨᱮᱭᱟᱜ ᱠᱟᱛᱷᱟ ᱠᱟᱱᱟ ᱡᱮ ᱛᱮᱦᱮᱧ ᱟᱵᱚ ᱯᱩᱨᱮ ᱨᱟᱡᱽ ᱨᱮᱱ ᱢᱩᱠᱷᱭᱚᱢᱚᱱᱛᱨᱤ ᱢᱟᱱᱚᱱᱤᱭᱚ ᱦᱮᱢᱚᱱᱛ ᱥᱚᱨᱮᱱ ᱡᱤ, ᱠᱚᱢ ᱥᱮ ᱠᱚᱢ ᱠᱩᱪ ᱛᱚ ᱨᱚᱲ ᱢᱮ, ᱠᱩᱪ ᱛᱚ ᱨᱮᱸᱜᱮᱡ ᱦᱚᱲ ᱞᱟᱹᱜᱤᱫ ᱪᱤᱠᱟᱭ ᱢᱮ᱾ ᱱᱚᱣᱟ ᱢᱟ ᱫᱩᱠ ᱨᱮᱭᱟᱜ ᱜᱷᱟᱹᱲᱤ ᱨᱮ ᱟᱢ ᱵᱟᱢ ᱦᱮᱡ ᱞᱮᱱᱟ, ᱟᱢᱨᱮᱱ ᱦᱚᱲ ᱵᱟᱠᱚ ᱦᱮᱡ ᱞᱮᱱᱟ, ᱚᱠᱚᱭ ᱧᱮᱞ ᱠᱚᱣᱟ? ᱟᱨᱮ, ᱟᱯᱮ ᱯᱮ ᱵᱟᱰᱟᱭ ᱞᱮᱱ ᱨᱮᱦᱚᱸ ᱥᱴᱮᱡ ᱨᱮᱯᱮ ᱦᱮᱡ ᱠᱟᱱᱟ, ᱟᱨ ᱥᱚᱨᱠᱟᱨ ᱨᱮᱱ ᱱᱩᱢᱟᱭᱤᱱᱫᱟ ᱟᱢᱨᱮᱱ ᱪᱮᱫ ᱠᱚ ᱪᱤᱠᱟᱹᱭᱮᱫ ᱛᱟᱦᱮᱸᱫ ᱵᱟᱠᱚ ᱵᱟᱲᱟᱭ ᱠᱟᱱ ᱛᱟᱦᱮᱸᱫᱼᱟ? ᱟᱢ ᱵᱟᱢ ᱵᱟᱰᱟᱭ ᱫᱟᱲᱮᱭᱟᱫᱟ? ᱡᱮ ᱱᱚᱝᱠᱟ ᱱᱚᱝᱠᱟ ᱱᱩᱱ ᱢᱟᱨᱟᱝ ᱜᱷᱚᱴᱱᱟ ᱦᱩᱭ ᱠᱟᱱᱟ, ᱛᱤᱥ ᱦᱚᱸ ᱱᱚᱝᱠᱟᱱ ᱜᱷᱚᱴᱱᱟ ᱵᱟᱝ ᱦᱩᱭ ᱠᱟᱱᱟ᱾ ᱟᱨ ᱫᱚᱥᱟᱨ ᱠᱟᱛᱷᱟ ᱠᱟᱱᱟ, ᱡᱟᱦᱟᱸ ᱛᱟᱠ ᱪᱟᱹᱢᱯᱟᱹᱭ ᱥᱚᱨᱮᱱ ᱟᱨ ᱤᱧ ᱠᱚ ᱱᱮᱣᱛᱟ ᱞᱮᱫ ᱞᱤᱧᱟ, ᱟᱠᱚ ᱠᱚ ᱱᱮᱣᱛᱟ ᱠᱟᱱᱟ, ᱤᱧ ᱫᱚ ᱵᱟᱹᱧ ᱱᱮᱣᱛᱟ ᱦᱚᱪᱚ ᱠᱟᱱᱟ, ᱟᱠᱚ ᱠᱚ ᱱᱮᱣᱛᱟ ᱠᱟᱱᱟ᱾ ᱱᱚᱰᱮ ᱫᱚ ᱮᱠᱮᱱ ᱥᱟᱢᱩᱦᱤᱠ ᱟᱹᱫᱤᱵᱟᱹᱥᱤᱭᱟᱜ ᱢᱤᱴᱤᱝ ᱦᱩᱭᱩᱜᱼᱟ᱾ ᱟᱵᱚᱣᱟᱜ ᱥᱤᱫᱩ ᱠᱟᱹᱱᱦᱩᱣᱟᱜ ᱤᱛᱤᱦᱟᱥ ᱵᱟᱝ, ᱱᱤᱛ ᱦᱟᱹᱵᱤᱡ ᱠᱳᱭ ᱥᱚᱨᱠᱟᱨ ᱱᱩᱠᱩ ᱫᱚ ᱡᱟᱭᱜᱟ ᱵᱟᱠᱚ ᱮᱢᱟᱜ ᱠᱚᱣᱟ᱾ ᱤᱛᱤᱦᱟᱥ ᱜᱮ ᱵᱟᱹᱱᱩᱜ ᱱᱤᱛᱚᱜ ᱡᱮ ᱜᱤᱫᱟᱹᱨ ᱯᱤᱫᱟᱹᱨ ᱯᱟᱲᱦᱟᱣ ᱠᱟᱛᱮ ᱩᱱᱠᱩᱣᱟᱜ ᱡᱤᱵᱽᱱᱤ ᱠᱚ ᱵᱟᱰᱟᱭ ᱫᱟᱲᱮᱭᱟᱜᱼᱟ ᱡᱮ ᱪᱮᱫ ᱞᱮᱠᱟ ᱦᱩᱞ ᱞᱟᱹᱲᱦᱟᱹᱭ, ᱪᱮᱫᱟᱜ ᱠᱚ ᱞᱟᱹᱲᱦᱟᱹᱭ ᱞᱮᱫᱟ, ᱪᱮᱫ ᱵᱟᱵᱚᱫ ᱛᱮᱠᱚ ᱞᱟᱹᱲᱦᱟᱹᱭ ᱞᱮᱫᱟ, ᱛᱤᱱᱟᱹᱜ ᱥᱟᱱᱛᱟᱞ ᱠᱚ ᱜᱚᱡ ᱞᱮᱫᱟ, ᱪᱮᱠᱟ ᱛᱮᱠᱚ ᱵᱟᱲᱟᱭᱟ? ᱟᱫᱚ ᱠᱚᱢ ᱥᱮ ᱠᱚᱢ ᱱᱚᱣᱟ ᱠᱚ ᱠᱟᱛᱷᱟ ᱥᱤᱫᱩ ᱠᱟᱹᱱᱦᱩᱣᱟᱜ ᱯᱩᱨᱟᱹ ᱪᱟᱨᱪᱟ ᱯᱚᱨᱤᱪᱟᱨᱪᱟ ᱦᱩᱭ ᱠᱚᱜᱼᱟ᱾ ᱤᱱᱟᱹ ᱥᱟᱶ ᱥᱮ ᱟᱵᱚᱣᱟᱜ ᱱᱚᱰᱮ ᱡᱩᱢᱤ ᱡᱟᱭᱜᱟ ᱚᱠᱟ ᱞᱮᱠᱟᱛᱮ ᱵᱟᱧᱪᱟᱜᱼᱟ, ᱱᱚᱣᱟ ᱦᱚᱸ ᱪᱟᱨᱪᱟ ᱦᱩᱭ ᱠᱚᱜᱼᱟ᱾ ᱟᱨ ᱚᱸᱰᱮ ᱫᱚ ᱮᱠᱮᱱ ᱴᱨᱟᱭᱵᱟᱞ ᱞᱤᱰᱟᱨ ᱠᱚ ᱛᱟᱦᱮᱸ ᱠᱚᱜᱼᱟ, ᱪᱟᱦᱮ ᱫᱚ ᱡᱟᱦᱟᱱ ᱯᱟᱨᱴᱤ ᱨᱮᱜᱮ ᱛᱟᱦᱮᱸ ᱠᱟᱱ, ᱦᱮᱡ ᱠᱚᱜᱼᱟ ᱠᱚ ᱩᱱᱠᱩ᱾ ᱟᱨ ᱛᱤᱦᱤᱧ ᱚᱸᱰᱮ ᱫᱚ ᱪᱮᱫ ᱪᱤᱠᱟᱹᱭᱮᱱᱟ? ᱚᱱᱟ ᱨᱮᱭᱟᱜ ᱪᱟᱨᱪᱟ ᱵᱟᱝ ᱦᱩᱭ ᱫᱟᱲᱮᱭᱟᱫᱟ, ᱯᱟᱱᱰᱟᱞ ᱜᱮ ᱵᱟᱝ ᱵᱮᱱᱟᱣ ᱞᱮᱱᱟ, ᱦᱩᱭ ᱜᱮ ᱵᱟᱝ ᱦᱩᱭ ᱞᱮᱱᱟ᱾ ᱛᱚᱵᱮ ᱢᱤᱫᱴᱮᱡ ᱥᱴᱮᱡᱽ ᱛᱟᱦᱮᱸ ᱠᱟᱱᱟ, ᱥᱚᱨᱠᱟᱨᱤ ᱥᱴᱮᱡᱽ, ᱚᱠᱟ ᱫᱚ ᱢᱩᱠᱷᱭᱚᱢᱚᱱᱛᱨᱤ ᱦᱤᱡᱩᱜ ᱨᱮᱭᱟᱜ, ᱵᱟᱭ ᱦᱮᱡ ᱫᱟᱲᱮᱭᱟᱫᱟ ᱵᱤᱥᱮᱥ ᱯᱚᱨᱤᱥᱛᱷᱤᱛᱤ ᱨᱮ, ᱪᱩᱸᱠᱤ ᱵᱟᱵᱟ ᱜᱩᱨᱩᱡᱤ ᱵᱤᱢᱟᱨ ᱜᱮᱭᱟ, ᱨᱩᱣᱟᱹᱜ ᱠᱟᱱᱟ, ᱡᱚᱛᱚ ᱦᱚᱲ ᱵᱚᱱ ᱵᱟᱰᱟᱭ ᱜᱮᱭᱟ᱾ ᱟᱨ ᱱᱮ ᱦᱚᱲ ᱦᱚᱸᱵᱚᱱ ᱥᱮᱵᱟᱭᱮᱫ ᱠᱟᱱᱟ ᱜᱩᱨᱩᱡᱤ ᱡᱟᱦᱟᱸ ᱞᱮᱠᱟᱛᱮ ᱵᱮᱥ ᱠᱟᱛᱮ ᱨᱩᱣᱟᱹᱲ ᱢᱟ, ᱟᱨᱦᱚᱸ ᱩᱱᱤ ᱵᱚᱱ ᱧᱮᱞᱮ ᱢᱟ᱾ ᱫᱤᱱᱟᱹᱢ ᱫᱤᱱ ᱯᱩᱡᱟᱹᱭᱮᱫᱟ ᱠᱚ, ᱤᱧ ᱦᱚᱸᱧ ᱯᱩᱡᱟᱹᱭᱮᱫ ᱠᱟᱱᱟ, ᱤᱧ ᱦᱚᱸᱧ ᱥᱮᱵᱟᱭᱮᱫ ᱠᱟᱱᱟ᱾ ᱚᱸᱰᱮ ᱠᱚ ᱦᱮᱡ ᱮᱱᱟ, ᱚᱸᱰᱮ ᱪᱟᱞᱟᱣ ᱮᱱᱟ, ᱪᱤᱞᱤ ᱠᱚ ᱢᱮᱛᱟᱭᱟ, ᱢᱚᱱᱰᱚᱞ ᱢᱩᱨᱢᱩ ᱟᱡ ᱵᱚᱭᱦᱟ ᱫᱚ? ᱨᱟᱢᱪᱚᱨᱚᱱ᱾ ᱵᱟᱝ, ᱵᱟᱝ, ᱨᱩᱯᱪᱟᱸᱫᱽ ᱢᱩᱨᱢᱩ᱾ ᱨᱩᱯᱪᱟᱸᱫᱽ ᱢᱩᱨᱢᱩ ᱪᱟᱞᱟᱣ ᱮᱱᱟ ᱥᱴᱮᱡᱽ ᱨᱮ ᱟᱨ ᱢᱮᱱᱫᱟ, "ᱤᱧ ᱫᱚ ᱱᱩᱭ ᱥᱟᱶ ᱛᱮᱜᱤᱧ ᱛᱟᱦᱮᱱᱟ ᱟᱨ ᱦᱤᱡᱩᱜ ᱦᱟᱹᱵᱤᱡ ᱦᱚᱸᱧ ᱛᱟᱦᱮᱱᱟ᱾" ᱟᱫᱚ ᱤᱧ ᱢᱮᱱᱫᱟ, ᱨᱩᱯᱪᱟᱸᱫᱽ ᱢᱩᱨᱢᱩ ᱡᱤ, ᱡᱩᱫᱤ ᱟᱢ ᱡᱷᱟᱲᱠᱷᱚᱸᱰ ᱢᱩᱠᱛᱤ ᱢᱳᱨᱪᱟ ᱢᱮᱱᱟᱢ, ᱥᱚᱨᱠᱟᱨ ᱨᱮ ᱢᱮᱱᱟᱢᱟ, ᱛᱚ ᱴᱷᱤᱠ ᱜᱮᱭᱟ᱾ ᱟᱫᱚ ᱚᱸᱰᱮ ᱥᱴᱮᱡᱽ ᱨᱮ ᱪᱤᱠᱟᱛᱮ ᱱᱚᱣᱟ ᱡᱤᱱᱤᱥ ᱵᱟᱢ ᱨᱚᱲ ᱞᱮᱫᱟ? SPT act ᱨᱮᱭᱟᱜ ᱠᱟᱛᱷᱟ, ᱱᱚᱣᱟ ᱪᱮᱫᱟᱜ ᱵᱟᱢ ᱨᱚᱲ ᱞᱮᱫᱟ? SPT act ᱥᱚᱠᱛᱤ ᱥᱮ ᱞᱟᱜᱩ ᱦᱳᱱᱟ ᱪᱟᱦᱤᱭᱮ, ᱪᱮᱫᱟᱜ ᱱᱚᱣᱟ ᱠᱟᱛᱷᱟ ᱵᱟᱢ ᱨᱚᱲ ᱞᱮᱫᱟ? ᱯᱮᱥᱟ ᱮᱠᱴ ᱞᱟᱜᱩ ᱦᱳᱱᱟ ᱪᱟᱦᱤᱭᱮ, ᱱᱚᱣᱟ ᱠᱟᱛᱷᱟ ᱪᱮᱫᱟᱜ ᱵᱟᱢ ᱨᱚᱲ ᱞᱮᱫᱟ? ᱱᱚᱰᱮ ᱟᱥᱛᱷᱟᱱᱤ ᱱᱤᱛᱤ ᱵᱟᱝ ᱵᱮᱱᱟᱣ ᱠᱟᱱ, ᱱᱚᱣᱟ ᱪᱮᱫᱟᱜ ᱵᱟᱢ ᱨᱚᱲ ᱞᱮᱫᱟ? ᱱᱚᱣᱟ ᱠᱚᱫᱚ ᱨᱚᱨᱚᱲ ᱡᱟᱹᱨᱩᱲ ᱞᱮᱠ ᱠᱟᱱᱟ ᱛᱟᱦᱮᱸ, ᱟᱢ ᱚᱱᱟ ᱥᱴᱮᱡᱽ ᱨᱮᱢ ᱪᱟᱞᱟᱣ ᱠᱟᱱ ᱠᱷᱟᱡ᱾ ᱟᱨ ᱱᱚᱣᱟ ᱨᱮᱸᱜᱮᱡ ᱫᱚ ᱮᱠᱮᱱ ᱟᱢ ᱢᱚᱛᱚ ᱞᱟᱹᱜᱤᱫ ᱫᱚ ᱵᱟᱝ ᱠᱟᱱᱟ, ᱯᱩᱨᱟᱹ ᱡᱷᱟᱲᱠᱷᱚᱸᱰ ᱨᱮᱱ ᱟᱹᱫᱤᱵᱟᱹᱥᱤ ᱦᱚᱲᱟᱜ ᱨᱮᱸᱜᱮᱡ ᱠᱟᱱᱟ ᱱᱚᱣᱟ ᱫᱚ᱾ ᱟᱨ ᱱᱚᱣᱟ ᱜᱮ ᱢᱤᱫᱴᱮᱡ ᱵᱟᱧᱪᱟᱣ ᱨᱮᱭᱟᱜ ᱠᱟᱣᱟᱡᱽ ᱠᱟᱱᱟ᱾ ᱢᱮᱱᱠᱷᱟᱱ ᱛᱮᱦᱮᱧ ᱱᱚᱣᱟ ᱡᱤᱱᱤᱥ ᱫᱚ ᱚᱠᱚᱭ ᱦᱚᱸ ᱪᱟᱨᱪᱟ ᱵᱟᱠᱚ ᱪᱟᱨᱪᱟ ᱞᱮᱫᱟ, ᱠᱷᱟᱹᱞᱤ ᱩᱱᱠᱩ ᱪᱮᱫ ᱠᱚᱪᱚ ᱠᱚ ᱦᱟᱹᱴᱤᱧ ᱵᱟᱲᱟ ᱠᱮᱫᱟ ᱛᱷᱚᱲᱟ ᱵᱚᱦᱩᱛ ᱟᱨ ᱠᱚ ᱪᱟᱞᱟᱣ ᱮᱱᱟ᱾ ᱟᱫᱚ ᱱᱤᱭᱟᱹ ᱛᱮᱜᱮ ᱵᱩᱡᱷᱟᱹᱜ ᱠᱟᱱᱟ ᱡᱮ ᱟᱵᱚᱨᱮᱱ ᱢᱩᱠᱷᱭᱚᱢᱚᱱᱛᱨᱤ ᱢᱟᱱᱮ ᱛᱤᱱᱟᱹᱜ ᱦᱚᱲ ᱨᱮᱭᱟᱜ ᱦᱚᱲ ᱯᱨᱚᱛᱤ ᱫᱟᱭᱟ ᱟᱨ ᱫᱩᱞᱟᱹᱲ ᱢᱮᱱᱟᱜ ᱛᱟᱭᱟ ᱢᱮᱱᱛᱮ᱾ ᱡᱳᱭ ᱱᱟᱭᱟ ᱜᱷᱚᱴᱱᱟ ᱵᱟᱝ ᱠᱟᱱᱟ, ᱱᱚᱣᱟ ᱠᱷᱚᱡ ᱞᱟᱦᱟᱨᱮ ᱜᱷᱚᱴᱱᱟᱧ ᱧᱮᱞ ᱠᱟᱫᱟ, ᱯᱟᱹᱠᱩᱲ ᱠᱚᱞᱮᱡᱽ ᱨᱮᱱ ᱠᱚᱲᱟ ᱠᱚ ᱫᱟᱞ ᱠᱟᱜ ᱠᱚᱣᱟ, ᱫᱟᱞ ᱥᱤᱨᱟᱹ ᱥᱚᱨᱟᱣ ᱠᱟᱜ ᱠᱚᱣᱟ ᱠᱚ, ᱢᱮᱱᱠᱷᱟᱱ ᱪᱮᱫ ᱦᱚᱸ ᱵᱟᱠᱚ ᱪᱟᱞᱟᱣ ᱞᱮᱱᱟ, ᱢᱩᱠᱷᱭᱚᱢᱚᱱᱛᱨᱤ ᱥᱚᱝᱭᱟᱱ ᱵᱟᱭ ᱦᱟᱛᱟᱣ ᱞᱮᱫᱟ᱾ ᱟᱨ ᱵᱟᱝ ᱫᱚ ᱠᱮᱰᱟᱨ ᱠᱚ ᱪᱟᱞᱟᱣ ᱞᱮᱱᱟ, ᱵᱟᱝ ᱫᱚ ᱡᱮᱞᱟ ᱚᱫᱽᱫᱷᱚᱠᱥ, ᱵᱟᱝ ᱫᱚ ᱯᱨᱚᱠᱷᱚᱸᱰ ᱚᱫᱽᱫᱷᱚᱠᱥ ᱠᱚ ᱪᱟᱞᱟᱣ ᱞᱮᱱᱟ᱾ ᱚᱠᱟᱭ ᱫᱟᱠᱚ ᱩᱱ ᱡᱚᱠᱷᱚᱡ ᱫᱚ? ᱜᱟᱹᱭ ᱵᱟᱛᱷᱟ ᱨᱮᱠᱚ ᱫᱟᱞ ᱠᱮᱫ ᱠᱚᱣᱟ, ᱵᱟᱠᱚ ᱪᱟᱞᱟᱣ ᱞᱮᱱᱟ᱾ ᱩᱱᱟᱹᱜ ᱟᱸᱴ ᱠᱚ ᱫᱟᱞ ᱡᱚᱠᱷᱚᱢ ᱠᱮᱫ ᱠᱚᱣᱟ ᱦᱚᱲ ᱠᱚ, ᱚᱸᱰᱮ ᱦᱚᱸ ᱵᱟᱠᱚ ᱪᱟᱞᱟᱣ ᱞᱮᱱᱟ᱾ ᱟᱫᱚ ᱱᱚᱣᱟ ᱫᱚ ᱡᱚᱛᱚ ᱦᱚᱲ ᱠᱚ ᱵᱩᱡᱷᱟᱹᱣᱮᱫ ᱠᱟᱱᱟ ᱡᱮ ᱱᱩᱭ ᱪᱮᱫ ᱪᱮᱠᱟᱭᱮᱫᱟ ᱢᱮᱱᱛᱮ᱾ ᱟᱨ ᱤᱧ ᱡᱟᱦᱟᱸ ᱛᱟᱠ ᱤᱧᱟᱹᱜ ᱠᱟᱛᱷᱟᱧ ᱞᱟᱹᱭ ᱯᱮ ᱠᱟᱱᱟ ᱡᱮ ᱛᱮᱦᱮᱧ ᱵᱤᱫᱷᱟᱱ ᱥᱚᱵᱷᱟ ᱨᱮ ᱯᱟᱥᱮᱡ ᱯᱮ ᱧᱮᱞ ᱵᱟᱲᱟ ᱞᱮᱫᱟ ᱞᱟᱦᱟᱨᱮ, ᱵᱤᱫᱷᱟᱱ ᱥᱚᱵᱷᱟ ᱨᱮ ᱤᱧ ᱪᱟᱨᱪᱟᱭᱮᱫ ᱛᱟᱦᱮᱸᱜᱼᱟ ᱡᱮ SPT act ᱞᱟᱹᱜᱩ ᱦᱩᱭᱩᱜ ᱪᱟᱹᱦᱤ᱾ ᱚᱱᱟ ᱤᱭᱟᱹᱛᱮ ᱢᱤᱫᱴᱮᱡ ᱥᱯᱮᱥᱟᱞ ᱠᱚᱢᱤᱴᱤ ᱵᱮᱱᱟᱣ ᱠᱮᱫᱟ, ᱚᱱᱟ ᱨᱮ ᱥᱴᱤᱯᱷᱟᱱ ᱢᱟᱨᱟᱱᱰᱤ ᱪᱮᱭᱟᱨᱢᱮᱱ ᱮ ᱵᱮᱱᱟᱣ ᱠᱮᱫᱮᱭᱟ᱾ ᱟᱨ ᱚᱸᱰᱮ ᱠᱷᱚᱡ DC ᱞᱮ ᱠᱩᱞᱟᱫ ᱠᱚᱣᱟ ᱡᱮ ᱟᱢᱟᱜ ᱡᱤᱞᱟ ᱨᱮ ᱛᱤᱱᱟᱹᱜ ᱛᱤᱱᱟᱹᱜ ᱟᱹᱫᱤᱵᱟᱹᱥᱤᱭᱟᱜ ᱡᱟᱭᱜᱟ ᱜᱟᱞᱟᱛ ᱛᱟᱹᱨᱤᱠᱮ ᱛᱮ ᱴᱨᱟᱱᱥᱯᱷᱟᱨ ᱦᱩᱭ ᱠᱟᱱᱟ᱾ ᱡᱚᱵᱠᱤ ᱱᱚᱰᱮ ᱯᱮᱥᱟ ᱮᱠᱴ ᱢᱮᱱᱟᱜᱼᱟ, ᱱᱚᱰᱮᱱᱟᱜ ᱡᱟᱢᱤᱱ ᱴᱨᱟᱱᱥᱯᱷᱟᱨᱮᱵᱚᱞ ᱵᱟᱹᱱᱩᱜᱼᱟ, ᱱᱚᱰᱮᱱᱟᱜ ᱡᱟᱢᱤᱱ ᱥᱮᱞᱮᱵᱚᱞ ᱵᱟᱹᱱᱩᱜᱼᱟ᱾ ᱢᱮᱱᱠᱷᱟᱱ ᱛᱤᱦᱤᱧ ᱱᱚᱣᱟ ᱱᱩᱱᱟᱹᱜ ᱨᱟᱯᱷᱛᱟᱨ ᱨᱮ ᱪᱟᱞᱟᱜ ᱠᱟᱱᱟ, ᱡᱚᱛᱚ DC ᱠᱚ ᱢᱮᱱ ᱠᱮᱫᱟ, "ᱮᱭᱥᱟ ᱦᱟᱢᱟᱨᱮ ᱭᱟᱦᱟᱸ ᱠᱳᱭ ᱥᱚᱝᱭᱟᱱ ᱢᱮ ᱱᱟᱦᱤᱸ ᱟᱭᱟ ᱦᱟᱭ᱾" ᱢᱟ ᱵᱩᱡᱷᱟᱹᱣ ᱯᱮ᱾ ᱟᱨ ᱱᱚᱣᱟ ᱠᱚᱢᱤᱴᱤ ᱵᱮᱱᱟᱣ ᱠᱟᱛᱮ ᱟᱹᱰᱤ ᱰᱷᱮᱨ ᱠᱟᱹᱢᱤ ᱨᱮᱭᱟᱜ ᱛᱟᱦᱮᱸ ᱠᱟᱱᱟ, ᱢᱮᱱᱠᱷᱟᱱ ᱵᱟᱝ ᱦᱩᱭ ᱫᱟᱲᱮᱭᱟᱫᱟ᱾ ᱤᱥᱠᱮ ᱵᱟᱫ ᱵᱤᱫᱷᱟᱱ ᱥᱚᱵᱷᱟ ᱨᱮ ᱟᱯᱮ ᱯᱮ ᱧᱮᱞ ᱞᱮᱫᱟ ᱢᱤᱫ ᱫᱚᱢ ᱵᱷᱟᱹᱨᱭᱟᱹ ᱢᱟᱨᱟᱲ ᱯᱟᱹᱧᱪᱤ ᱰᱮᱸᱜᱟ ᱠᱟᱛᱮ, ᱵᱷᱟᱹᱨᱭᱟᱹ ᱢᱟᱨᱟᱲ ᱜᱚᱜ ᱠᱟᱛᱮ ᱠᱟᱸᱰᱟ ᱨᱮᱧ ᱚᱞ ᱯᱮᱨᱮᱡ ᱠᱟᱜ ᱛᱟᱦᱮᱸᱜᱼᱟ, "SPT act ᱞᱟᱹᱜᱩ ᱠᱟᱨᱳ, ᱟᱥᱛᱷᱟ ᱱᱤᱛᱤ ᱞᱟᱹᱜᱩ ᱠᱟᱨᱳ, ᱯᱮᱥᱟ ᱮᱠᱴ ᱞᱟᱹᱜᱩ ᱠᱟᱨᱳ", ᱱᱚᱣᱟ ᱠᱚ ᱡᱚᱛᱚᱧ ᱚᱞ ᱟᱠᱟᱫ ᱛᱟᱦᱮᱸᱜᱼᱟ᱾ ᱟᱥᱛᱷᱟ ᱱᱤᱛᱤ ᱦᱚᱸ ᱵᱟᱝ ᱵᱮᱱᱟᱣ ᱞᱮᱱᱟ᱾ ᱟᱥᱛᱷᱟ ᱱᱤᱛᱤ ᱵᱟᱝ ᱵᱮᱱᱟᱣ ᱞᱮᱱᱟ, ᱱᱤᱛ ᱦᱟᱹᱵᱤᱡ ᱵᱟᱝ ᱵᱮᱱᱟᱣ ᱞᱮᱱᱟ ᱟᱥᱛᱷᱟ ᱱᱤᱛᱤ᱾ ᱟᱨ ᱛᱮᱦᱮᱧ ᱚᱱᱟ ᱤᱭᱟᱹᱛᱮ ᱛᱮᱦᱮᱧ ᱱᱚᱰᱮᱱ ᱠᱚ ᱠᱩᱲᱤ ᱠᱚᱲᱟ ᱠᱚ ᱯᱟᱲᱦᱟᱣ ᱟᱠᱟᱫ ᱠᱚ, ᱰᱤᱜᱽᱨᱤ ᱠᱚ ᱦᱟᱹᱥᱤᱞ ᱟᱠᱟᱫ, ᱛᱮᱦᱮᱧ ᱱᱚᱣᱟ ᱦᱩᱫᱤᱥ ᱨᱮ ᱠᱟᱱᱟ ᱡᱮ ᱚᱠᱟ ᱞᱮᱠᱟᱛᱮ ᱱᱩᱠᱩ ᱜᱤᱫᱽᱨᱟᱹ ᱰᱤᱜᱽᱨᱤ ᱠᱚ ᱦᱟᱹᱥᱤᱞ ᱟᱠᱟᱫᱟ᱾ ᱛᱮᱦᱮᱧ ᱠᱚ PhD ᱟᱠᱟᱫ, ᱚᱠᱚᱭ ᱫᱚᱠᱚ B.Ed ᱟᱠᱟᱫᱟ, ᱛᱤᱱᱟᱹᱜ ᱰᱷᱮᱨ ᱠᱚᱲᱟᱣᱟᱜ ᱛᱮᱦᱮᱧ ᱩᱢᱮᱨ ᱯᱟᱨᱚᱢᱚᱜ ᱠᱟᱱ ᱛᱟᱠᱚᱣᱟ, ᱢᱮᱱᱠᱷᱟᱱ ᱱᱤᱛ ᱦᱟᱹᱵᱤᱡ ᱵᱷᱮᱠᱮᱱᱥᱤ ᱵᱟᱝ ᱩᱰᱩᱠ ᱞᱮᱱᱟ ᱟᱨ ᱟᱥᱛᱷᱟᱱᱤ ᱱᱤᱛᱤ ᱵᱟᱝ ᱵᱮᱱᱟᱣ ᱞᱮᱱᱟ᱾ ᱟᱫᱚ ᱵᱤᱱᱟᱹ ᱟᱥᱛᱷᱟᱱᱤ ᱱᱤᱛᱤ ᱛᱮ ᱛᱮᱦᱮᱧ ᱵᱟᱦᱨᱮ ᱨᱮᱱ ᱠᱚ ᱦᱤᱡᱩᱜ ᱠᱟᱱᱟ᱾ ᱱᱚᱣᱟ ᱦᱚᱸ ᱵᱤᱫᱷᱟᱱ ᱥᱚᱵᱷᱟ ᱨᱮ ᱤᱧ ᱜᱟᱭᱨ ᱥᱚᱨᱠᱟᱨᱤ ᱥᱚᱝᱠᱚᱞᱯ ᱨᱮᱧ ᱰᱟᱞᱟ ᱞᱮᱫᱟ ᱡᱮ ᱯᱮᱥᱟ ᱮᱠᱴ ᱠᱟᱵ ᱞᱟᱜᱩ ᱦᱳᱜᱟ, ᱟᱨ ᱞᱳᱠᱟᱞ ᱞᱮᱝᱜᱩᱭᱮᱡᱽ ᱥᱟᱱᱛᱟᱲᱤ ᱛᱮ ᱯᱟᱲᱦᱟᱭ ᱪᱤᱠᱟᱛᱮ ᱵᱟᱝ ᱦᱩᱭᱩᱜ ᱠᱟᱱᱟ, ᱠᱟᱵ ᱦᱳᱜᱟ᱾ ᱟᱫᱚ ᱩᱱᱤ ᱴᱷᱟᱠᱩᱨ ᱮ ᱛᱟᱦᱮᱸ ᱠᱟᱱᱟ, ᱢᱤᱛᱷᱤᱞᱮᱥ ᱴᱷᱟᱠᱩᱨ ᱡᱟᱵᱟᱵ ᱮ ᱮᱢᱮᱫ ᱛᱟᱦᱮᱸᱜᱼᱟ, ᱢᱮᱱ ᱞᱮᱫᱟᱭ, "ᱱᱤ ᱯᱟᱲᱦᱟᱭ ᱥᱩᱨᱩ ᱠᱟᱨᱣᱟᱭ ᱦᱮᱸ", ᱢᱮᱛᱟᱭ ᱠᱟᱱᱟ, "ᱯᱟᱲᱦᱟᱭ ᱥᱩᱨᱩ ᱠᱟᱨᱣᱟᱭ ᱛᱟᱦᱮᱸ, ᱟᱯ ᱱᱟᱢ ᱴᱷᱚ ᱵᱟᱛᱟᱭᱮ, ᱠᱚᱱ ᱡᱤᱞᱟ ᱢᱮ, ᱠᱚᱱ ᱥᱠᱩᱞ ᱢᱮ ᱟᱯ ᱥᱟᱱᱛᱟᱲᱤ ᱯᱟᱲᱦᱟᱭ ᱥᱩᱨᱩ ᱠᱤᱭᱮ ᱦᱮᱸ, ᱭᱮ ᱛᱚ ᱡᱟᱵᱟᱵ ᱫᱤᱡᱤᱭᱮ᱾" ᱜᱳᱞ ᱢᱚᱴᱳᱞ ᱡᱟᱵᱟᱵ ᱦᱩᱭᱱᱟ᱾ ᱢᱤᱫᱴᱮᱡ ᱡᱟᱭᱜᱟ ᱨᱮ ᱥᱟᱱᱛᱟᱲᱤ ᱛᱮ ᱯᱟᱲᱦᱟᱭ ᱵᱟᱝ ᱦᱩᱭ ᱠᱟᱱᱟ᱾ ᱟᱨ ᱵᱟᱝ ᱫᱚ, ᱟᱨ ᱩᱱ ᱡᱚᱠᱷᱟᱡ ᱤᱧ ᱚᱠᱟᱨᱮ ᱜᱟᱭᱨ ᱥᱚᱨᱠᱟᱨᱤ ᱥᱚᱝᱠᱚᱞᱯ ᱨᱮ ᱠᱚᱥᱪᱮᱱ ᱤᱧ ᱰᱟᱞᱟᱣ ᱞᱮᱫᱟ, ᱚᱱᱟᱨᱮ ᱱᱩᱭ ᱩᱨᱟᱣ ᱥᱟᱦᱮᱵᱽ, ᱪᱤᱞᱤ ᱠᱚ ᱢᱮᱛᱟᱭᱟ, ᱢᱚᱱᱛᱨᱤ ᱛᱟᱦᱮᱸ ᱠᱟᱱᱟ, ᱟᱨᱮ ᱵᱤᱛᱛᱚ ᱢᱚᱱᱛᱨᱤ ᱛᱟᱦᱮᱸ ᱠᱟᱱ ᱫᱚ, ᱩᱱᱤ ᱡᱟᱵᱟᱵ ᱠᱮᱫᱟ, ᱢᱮᱱᱫᱟ, "ᱟᱯᱠᱟ ᱠᱚᱥᱪᱮᱱ ᱵᱚᱦᱩᱛ ᱥᱟᱦᱤ ᱦᱮ, ᱟᱨ ᱤᱧ ᱦᱚᱸᱧ ᱟᱹᱫᱤᱵᱟᱹᱥᱤ ᱠᱟᱱᱟ, ᱚᱱᱟ ᱨᱮᱭᱟᱜ ᱫᱚᱨᱫ ᱤᱧ ᱦᱚᱸᱧ ᱵᱩᱡᱷᱟᱹᱣᱮᱫ ᱠᱟᱱ ᱜᱮᱭᱟ᱾ 2 ᱢᱟᱹᱦᱱᱟᱹ ᱛᱮ ᱠᱟᱹᱢᱤ ᱯᱩᱨᱟᱹ ᱤᱧ ᱮᱦᱚᱵᱟ, ᱟᱨ 4 ᱢᱟᱹᱦᱱᱟᱹ ᱵᱷᱤᱛᱨᱤ ᱛᱮ, 3 ᱢᱟᱹᱦᱱᱟᱹ ᱵᱷᱤᱛᱨᱤ ᱛᱮ ᱱᱚᱣᱟ ᱮᱠᱴ ᱤᱧ ᱞᱟᱹᱜᱩᱭᱟ᱾" ᱚᱠᱚᱨ ᱞᱟᱹᱜᱩ ᱞᱮᱱᱟ? ᱟᱫᱚ ᱱᱚᱰᱮ SPT act, ᱟᱨ ᱱᱚᱣᱟ ᱫᱚ ᱤᱧ ᱫᱚ ᱪᱮᱫ ᱤᱧ ᱨᱚᱲᱟ, ᱟᱵᱚᱨᱮᱱ ᱢᱩᱠᱷᱭᱚᱢᱚᱱᱛᱨᱤ ᱠᱩᱞᱤᱭᱮᱭᱟ ᱯᱮ, ᱥᱮ ᱡᱟᱦᱟᱸᱭ ᱦᱚᱸᱠᱚ ᱠᱩᱞᱤ ᱫᱟᱲᱮᱭᱟᱜᱼᱟ, ᱥᱮ ᱢᱮᱱᱤᱯᱷᱮᱥᱴᱳ ᱯᱮ ᱧᱮᱞ ᱫᱟᱲᱮᱭᱟᱜᱼᱟ, ᱡᱮ ᱢᱮᱱᱤᱯᱷᱮᱥᱴᱳ ᱨᱮ ᱡᱚᱛᱚ ᱠᱷᱚᱱ ᱞᱟᱦᱟᱨᱮ ᱢᱮᱱ ᱠᱟᱫᱟ, ᱥᱚᱵᱥᱮ ᱯᱮᱦᱞᱮ 5 ᱞᱟᱠᱷ ᱱᱚᱣᱡᱚᱣᱟᱱ ᱠᱩᱲᱤ ᱠᱚᱲᱟ ᱠᱚ ᱱᱚᱠᱨᱤ ᱮᱢᱟ ᱠᱚᱣᱟ᱾ ᱤᱧ ᱫᱚ ᱵᱟᱹᱧ ᱨᱚᱲ ᱠᱟᱫᱟ, ᱟᱵᱚᱨᱮᱱ ᱢᱟᱱᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱨᱚᱲ ᱠᱟᱫᱟ᱾ ᱤᱱᱟᱹ ᱵᱟᱫ ᱢᱮᱱ ᱠᱟᱫᱟ, ᱵᱮᱨᱳᱡᱽᱜᱟᱨᱤ ᱵᱷᱟᱛᱟ ᱫᱮᱸᱜᱮ, ᱚᱱᱟ ᱦᱚᱸ ᱪᱟᱵᱟᱭᱮᱱᱟ᱾ ᱤᱱᱟᱹ ᱵᱟᱫ ᱢᱮᱱ ᱠᱟᱫᱟ, 75% ᱞᱳᱜᱳ ᱠᱚ ᱦᱟᱢ ᱞᱳᱠᱟᱞ ᱢᱮ, ᱠᱳᱢᱯᱟᱱᱤ ᱢᱮ ᱠᱟᱢ ᱫᱤᱞᱟᱭᱮᱸᱜᱮ, ᱚᱱᱟ ᱦᱚᱸ ᱵᱟᱝ ᱦᱩᱭ ᱞᱮᱱᱟ᱾ ᱟᱫᱚ ᱟᱥᱛᱷᱟ ᱱᱤᱛᱤ ᱵᱟᱝ ᱵᱮᱱᱟᱣ ᱞᱮᱱᱟ, SPT act. ᱟᱨᱮ ᱭᱟᱨ, ᱱᱚᱣᱟ ᱢᱟ ᱟᱢᱮᱢ ᱨᱚᱲ ᱟᱠᱟᱫ, ᱟᱢ ᱢᱟ ᱥᱟᱹᱦᱤ ᱠᱟᱛᱷᱟ ᱠᱟᱱ ᱛᱮ ᱫᱤᱥᱚᱢ ᱦᱚᱲ ᱠᱚ ᱯᱟᱹᱛᱭᱟᱹᱣ ᱞᱮᱱᱟ᱾ ᱤᱧ ᱦᱚᱸ ᱩᱱᱤ ᱥᱟᱶᱛᱮᱧ ᱨᱚᱲᱮᱫ ᱛᱟᱦᱮᱸᱜᱼᱟ, ᱦᱟᱨ ᱢᱚᱧᱪ ᱨᱮᱧ ᱨᱚᱲᱮᱫ ᱛᱟᱦᱮᱸᱜᱼᱟ ᱡᱮ ᱱᱚᱰᱮ SPT act ᱵᱟᱱᱟ ᱵᱟᱱᱟᱣ ᱮᱠᱴ ᱢᱮᱱᱟᱜ, ᱚᱠᱟ ᱫᱚ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱞᱟᱹᱲᱦᱟᱹᱭ ᱛᱮ ᱛᱤᱦᱤᱧ ᱡᱟᱹᱛᱤ ᱧᱩᱛᱩᱢ ᱛᱮ ᱥᱟᱱᱛᱟᱲ ᱯᱟᱨᱜᱟᱱᱟ ᱵᱮᱱᱟᱣ ᱠᱟᱱᱟ, ᱦᱟᱥᱟ ᱵᱷᱮᱜᱟᱨᱟᱜ ᱵᱚᱱᱟ ᱠᱚ, ᱟᱨ ᱱᱚᱰᱮ ᱮᱠᱴ ᱵᱮᱱᱟᱣ ᱮᱱᱟ, SPT act ᱵᱮᱱᱟᱣ ᱮᱱᱟ, ᱢᱮᱱᱠᱷᱟᱱ ᱛᱤᱦᱤᱧ SPT act ᱫᱚ ᱟᱞᱢᱤᱨᱟ ᱨᱮ ᱵᱚᱱᱫ ᱢᱮᱱᱟᱜᱼᱟ᱾ ᱟᱨ ᱛᱮᱦᱮᱧ ᱟᱵᱚᱣᱟᱜ ᱡᱩᱢᱤ ᱡᱟᱭᱜᱟ ᱟᱲᱟᱜ ᱥᱟᱠᱟᱢ ᱞᱮᱠᱟ ᱛᱮᱦᱮᱧ ᱟᱹᱠᱷᱨᱤᱧᱚᱜ ᱠᱟᱱᱟ᱾ ᱟᱫᱚ ᱡᱩᱢᱤ ᱡᱟᱭᱜᱟ ᱜᱮ ᱡᱩᱫᱤ ᱟᱹᱫᱤᱵᱟᱹᱥᱤᱭᱟᱜ ᱢᱩᱞ ᱵᱟᱹᱥᱤᱭᱟᱜ ᱵᱟᱝ ᱛᱟᱦᱮᱱ ᱠᱷᱟᱡ, ᱚᱠᱟ ᱛᱮᱵᱚᱱ ᱪᱟᱞᱟᱜᱼᱟ? ᱟᱫᱚ ᱛᱮᱦᱮᱧ ᱟᱵᱚᱣᱟᱜ ᱥᱚᱨᱠᱟᱨ ᱨᱮ ᱤᱧ ᱵᱤᱫᱷᱟᱱ ᱥᱚᱵᱷᱟ ᱨᱮ ᱵᱟᱹᱧ ᱨᱚᱲ ᱠᱷᱟᱱ, ᱵᱤᱫᱷᱟᱱ ᱥᱚᱵᱷᱟ ᱨᱮ ᱤᱧ ᱛᱤᱨᱮ ᱨᱚᱲᱤᱧ ᱮᱦᱚᱵ ᱞᱮᱱᱟ, ᱛᱚ ᱩᱱ ᱡᱚᱠᱷᱟᱡ ᱢᱟᱭᱤᱠ ᱠᱚ ᱵᱚᱱᱫ ᱠᱮᱫᱟ, ᱟᱨ ᱚᱠᱟ ᱚᱱᱟ ᱴᱤᱵᱷᱤ ᱪᱟᱞᱟᱜ ᱠᱟᱱ ᱛᱟᱦᱮᱸ, ᱚᱱᱟ ᱦᱚᱸᱠᱚ ᱵᱚᱱᱫ ᱠᱮᱫᱟ᱾ ᱱᱚᱣᱟ ᱦᱚᱸ ᱤᱧ ᱥᱟᱶᱛᱮ ᱦᱩᱭ ᱠᱟᱱᱟ᱾ ᱟᱫᱚ ᱤᱧ ᱫᱚ ᱞᱟᱦᱟ ᱠᱷᱚᱡ ᱢᱮᱱᱮᱫ ᱛᱟᱦᱮᱸᱫ, ᱵᱟ ᱱᱚᱣᱟ ᱠᱚ ᱡᱤᱱᱤᱥ ᱪᱤᱠᱟᱭ ᱦᱩᱭᱩᱜᱼᱟ᱾ ᱟᱨ ᱯᱟᱵᱽᱞᱤᱠ ᱛᱟᱞᱟ ᱢᱟᱧ ᱨᱚᱲᱮᱫ ᱠᱟᱱ ᱛᱟᱦᱮᱸᱫ ᱜᱮ, ᱵᱟᱴ ᱦᱮᱢᱚᱱᱛ ᱥᱚᱨᱮᱱ ᱚᱲᱟᱜ ᱨᱮ ᱮᱠᱫᱚᱢ ᱢᱤᱴᱤᱝ ᱦᱩᱭ ᱞᱮᱱᱟ, ᱯᱟᱨᱴᱤ ᱯᱷᱞᱳᱨ ᱨᱮ ᱱᱚᱣᱟ ᱠᱟᱛᱷᱟᱧ ᱨᱚᱲ ᱞᱮᱫᱟ, ᱢᱮᱱᱠᱷᱟᱱ ᱪᱮᱫ ᱦᱚᱸ ᱵᱟᱝ ᱦᱩᱭ ᱞᱮᱱᱟ᱾ ᱟᱫᱚ ᱛᱮᱦᱮᱧ ᱱᱚᱣᱟ ᱠᱚ ᱡᱤᱱᱤᱥ ᱡᱟᱵ ᱛᱟᱠ ᱵᱟᱝ ᱦᱩᱭᱩᱜᱼᱟ, ᱟᱵᱚᱣᱟᱜ ᱞᱟᱦᱟᱱᱛᱤ ᱵᱟᱝ ᱦᱩᱭ ᱫᱟᱲᱮᱭᱟᱜᱼᱟ᱾ ᱟᱫᱚ ᱛᱮᱦᱮᱧ ᱱᱚᱣᱟ ᱜᱚᱴᱵᱚᱱᱫᱷᱚᱱ ᱥᱚᱨᱠᱟᱨ ᱨᱮ ᱪᱮᱫ ᱠᱚ ᱪᱤᱠᱟᱹᱭᱟ ᱵᱟᱠᱚ ᱪᱤᱠᱟᱹᱭᱟ, ᱢᱮᱱᱠᱷᱟᱱ ᱥᱩᱨᱩᱣᱟᱛ ᱠᱷᱚᱡ ᱟᱡ ᱚᱠᱟᱭ ᱨᱚᱲ ᱠᱟᱫᱟ ᱛᱟᱦᱮᱸᱫ, ᱚᱱᱟ ᱡᱤᱱᱤᱥ ᱜᱮ ᱨᱚᱲ ᱨᱚᱲ ᱛᱮᱧ ᱦᱮᱡ ᱮᱱᱟ᱾ ᱟᱨ ᱞᱟᱥᱴ ᱨᱮ ᱤᱧ ᱢᱮᱱ ᱠᱮᱫᱟ, ᱢᱤᱫᱴᱮᱡ ᱮᱢᱯᱤ ᱢᱮᱱᱟᱭᱟ, ᱵᱤᱡᱚᱭ ᱦᱟᱸᱥᱫᱟ, ᱵᱟᱵᱟᱨ ᱫᱚᱢᱮ ᱡᱤᱛᱟᱹᱣ ᱠᱟᱱᱟ᱾ ᱤᱧ ᱱᱤᱭᱟᱹ ᱫᱚᱢ ᱢᱤᱫᱴᱮᱡ ᱦᱚᱸ ᱯᱟᱨᱞᱤᱭᱟᱢᱮᱱᱴ ᱨᱮ ᱱᱚᱰᱮᱱᱟᱜ ᱡᱚᱞ ᱡᱚᱝᱜᱚᱞ ᱡᱚᱢᱤᱱ ᱨᱮᱭᱟᱜ ᱠᱟᱛᱷᱟ, ᱱᱩᱱᱟᱹᱜ ᱠᱷᱟᱱᱤᱡᱽ ᱥᱚᱢᱯᱚᱫᱟ ᱢᱮᱱᱟᱜᱼᱟ, ᱱᱚᱰᱮ ᱜᱟᱨᱫᱟ ᱠᱚ ᱩᱰᱟᱹᱣᱮᱫ ᱠᱟᱱᱟ ᱮᱠᱫᱚᱢ ᱛᱮ, ᱵᱤᱱᱟ ᱞᱟᱜᱟᱱ, ᱵᱤᱱᱟ ᱪᱟᱞᱟᱱ ᱛᱮ᱾ ᱳᱵᱷᱟᱨᱞᱳᱰ ᱜᱟᱹᱰᱤ ᱪᱟᱞᱟᱜ ᱠᱟᱱᱟ, ᱪᱟᱦᱮ ᱫᱷᱤᱨᱤ ᱠᱚ ᱰᱷᱚᱣᱟᱭᱮᱫ ᱠᱟᱱ, ᱪᱟᱦᱮ ᱯᱟᱛᱷᱚᱨ ᱠᱚ ᱰᱷᱚᱣᱟᱭᱮᱫ ᱠᱟᱱ, ᱪᱟᱦᱮ ᱠᱚᱭᱞᱟ ᱠᱚ ᱰᱷᱚᱣᱟᱭᱮᱫ ᱠᱟᱱ, ᱪᱟᱦᱮ ᱜᱤᱛᱤᱞ ᱠᱚ ᱰᱷᱚᱣᱟᱭᱮᱫ ᱠᱟᱱ᱾ ᱛᱮᱦᱮᱧ ᱢᱤᱫ ᱫᱤᱱ ᱦᱚᱸ ᱟᱵᱚᱨᱮᱱ ᱢᱟᱱᱚᱛᱟᱱ ᱵᱤᱡᱚᱭ ᱦᱟᱸᱥᱫᱟ ᱥᱟᱝᱥᱚᱫ ᱯᱟᱨᱞᱤᱭᱟᱢᱮᱱᱴ ᱨᱮ ᱱᱤᱛ ᱦᱟᱹᱵᱤᱡ ᱵᱟᱭ ᱨᱚᱲ ᱠᱟᱫᱟ, ᱭᱟᱦᱟᱸ ᱡᱚᱞ ᱡᱚᱝᱜᱚᱞ ᱡᱚᱢᱤᱱ ᱩᱡᱟᱹᱲ ᱨᱟᱦᱟ ᱦᱟᱭ, ᱡᱚ ᱥᱮᱱᱴᱨᱟᱞ ᱥᱮ ᱵᱷᱤ ᱩᱥᱠᱟ ᱱᱟᱫᱟ ᱦᱳᱛᱟ ᱦᱟᱭ᱾ ᱟᱫᱚ ᱚᱠᱚᱭ ᱴᱷᱮᱱ ᱯᱟᱹᱛᱭᱟᱹᱜᱼᱟ? ᱟᱨ ᱥᱟᱹᱦᱤ ᱠᱟᱛᱷᱟᱢ ᱨᱚᱲ ᱠᱷᱟᱱ ᱫᱚ ᱱᱚᱣᱟ ᱥᱟᱹᱡᱟᱹᱭᱮᱢ ᱧᱟᱢᱟ᱾ ᱛᱮᱦᱮᱧ ᱤᱧ ᱢᱤᱢᱤᱫ ᱜᱚᱴᱮᱡ ᱵᱤᱫᱷᱟᱭᱚᱠ, 18 ᱴᱤ ᱮᱢᱮᱞᱮ ᱠᱚ ᱢᱮᱱ ᱜᱮᱭᱟ, ᱱᱤᱛ ᱦᱚᱸ ᱩᱱᱠᱩᱣᱟᱜ ᱫᱤᱞ ᱠᱚ ᱢᱮᱱᱟ ᱠᱤ ᱞᱚᱵᱤᱱ ᱦᱮᱢᱵᱨᱚᱢ ᱟᱞᱮ ᱟᱹᱭᱩᱨ ᱞᱮᱫ ᱞᱮᱭᱟ᱾ ᱤᱧ ᱡᱚᱛᱚ ᱴᱷᱮᱡ ᱪᱟᱞᱟᱣ ᱠᱟᱛᱮ ᱧᱟᱯᱟᱢ ᱠᱟᱛᱮᱧ ᱢᱮᱛᱟᱜ ᱠᱚ ᱛᱟᱦᱮᱸᱜᱼᱟ, ᱜᱟᱯᱟ ᱫᱚ ᱫᱷᱟᱨᱱᱟ ᱨᱤᱧ ᱫᱩᱲᱩᱵᱼᱟ, ᱥᱟᱛᱟᱫᱟᱨ ᱨᱮᱱ ᱵᱟᱠᱚ ᱫᱩᱲᱩᱵᱼᱟ, ᱢᱮᱱᱠᱷᱟᱱ ᱜᱟᱯᱟᱧ ᱫᱩᱲᱩᱵᱼᱟ, ᱯᱮ ᱜᱚᱲᱚᱧᱟ ᱥᱮ ᱯᱮ ᱜᱚᱲᱚᱧᱟ? ᱟᱨ ᱡᱚᱛᱚ ᱮᱢᱮᱞᱮ ᱠᱚ ᱢᱮᱱ ᱠᱮᱫᱟ, ᱪᱮᱫ ᱵᱟᱠᱷᱨᱟ ᱛᱮ? ᱱᱚᱣᱟ ᱮᱥᱯᱤᱴᱤ ᱮᱠᱴ, ᱥᱤᱮᱴᱤ ᱮᱠᱴ, ᱟᱥᱟᱲᱤ ᱱᱤᱭᱳᱡᱤᱱ ᱟᱨ ᱯᱮᱥᱟ ᱮᱠᱴ, ᱱᱚᱣᱟ ᱠᱚ ᱵᱟᱠᱷᱨᱟ ᱛᱮᱧ ᱫᱩᱲᱩᱵᱼᱟ, ᱟᱯᱮ ᱯᱮ ᱜᱚᱲᱚᱧᱟ ᱥᱮ? ᱢᱮᱱ ᱠᱮᱫᱟ, ᱦᱮᱸ ᱞᱮ ᱜᱚᱲᱚ ᱟᱢᱟ᱾ ᱛᱚᱵᱮᱧ ᱠᱩᱞᱤ ᱠᱮᱫ ᱠᱚᱣᱟ, ᱚᱠᱟ ᱛᱤᱱᱟᱹᱜ ᱱᱚᱢᱵᱚᱨ ᱨᱮᱭᱟᱜ ᱜᱟᱹᱧᱡᱤ ᱯᱮ ᱦᱚᱨᱚᱜᱟ? ᱜᱟᱹᱧᱡᱤ ᱠᱚ ᱞᱟᱹᱭ ᱠᱮᱫᱟ, ᱚᱠᱚᱭ 80, ᱚᱠᱚᱭ 90, ᱚᱠᱚᱭ 95, ᱚᱠᱚᱭ 86, 85, ᱚᱱᱠᱟ ᱠᱚ ᱨᱚᱲ ᱠᱮᱫᱟ᱾ ᱚᱱᱠᱟ ᱞᱮᱠᱟ ᱜᱟᱹᱧᱡᱤ ᱦᱟᱛᱟᱣ ᱠᱟᱛᱮᱧ ᱚᱞ ᱠᱮᱫᱟ, ᱞᱟᱦᱟ ᱥᱮᱫ, ᱛᱟᱭᱚᱢ ᱥᱮᱫ, ᱟᱨ ᱤᱥᱠᱮ ᱵᱟᱫ ᱤᱧ ᱪᱟᱞᱟᱣ ᱮᱱᱟ ᱵᱤᱫᱷᱟᱱ ᱥᱚᱵᱷᱟ ᱨᱮ, ᱠᱚ ᱫᱩᱲᱩᱵ ᱦᱚᱸᱠᱚ ᱫᱩᱲᱩᱵ ᱮᱱᱟ᱾ ᱢᱮᱱᱠᱷᱟᱱ ᱩᱱ ᱦᱤᱞᱳᱜ ᱧᱤᱫᱟᱹ ᱠᱷᱚᱱ ᱜᱮ ᱜᱟᱞᱢᱟᱨᱟᱣ ᱢᱳᱵᱟᱭᱤᱞ ᱵᱚᱱᱫ᱾ ᱫᱷᱟᱢᱠᱟᱣ ᱠᱮᱫ ᱠᱚᱣᱟ ᱠᱚ ᱡᱮ ᱞᱚᱵᱤᱱ ᱦᱮᱢᱵᱨᱚᱢ ᱠᱮ ᱥᱟᱛᱷ ᱵᱮᱴᱷᱛᱮ ᱦᱳ, ᱪᱤᱠᱟ ᱴᱤᱠᱤᱴ ᱩᱱᱤ ᱮᱢᱟ ᱯᱮ ᱥᱮ ᱪᱮᱫ? ᱱᱤᱛ ᱦᱟᱹᱵᱤᱡ ᱚᱠᱚᱭᱟᱜ ᱠᱟᱞᱮᱡᱟ ᱦᱚᱸ ᱵᱟᱹᱱᱩᱜᱼᱟ᱾ ᱱᱤᱛ ᱦᱚᱸᱧ ᱪᱮᱞᱮᱧᱡᱽ ᱮᱫ ᱠᱟᱱᱟ ᱡᱮ ᱛᱮᱦᱮᱧ ᱱᱚᱰᱮ ᱟᱹᱫᱤᱵᱟᱹᱥᱤ ᱵᱤᱫᱷᱟᱭᱚᱠ ᱚᱠᱚᱭ ᱫᱚ ᱥᱮᱰᱩᱞ ᱮᱨᱤᱭᱟ ᱠᱷᱚᱱ ᱡᱤᱛᱟᱹᱣ ᱠᱟᱛᱮᱢ ᱪᱟᱞᱟᱣ ᱠᱟᱱᱟ, ᱛᱮᱦᱮᱧ ᱱᱚᱰᱮ ᱮᱥᱯᱤᱴᱤ ᱮᱠᱴ ᱵᱟᱠᱷᱨᱟ ᱵᱟᱢ ᱨᱚᱲᱟ, ᱥᱤᱮᱱᱴᱤ ᱮᱠᱴ ᱵᱟᱠᱷᱨᱟ ᱵᱟᱢ ᱨᱚᱲᱟ, ᱟᱥᱛᱷᱟ ᱱᱤᱛᱤ ᱵᱟᱠᱷᱨᱟ ᱵᱟᱢ ᱨᱚᱲᱟ, ᱯᱮᱥᱟ ᱮᱠᱴ ᱵᱟᱠᱷᱨᱟ ᱵᱟᱢ ᱨᱚᱲᱟ᱾ ᱛᱮᱦᱮᱧ ᱢᱟᱱᱚᱱᱤᱭᱚ ᱠᱳᱨᱴ ᱫᱚ, ᱦᱟᱭ ᱠᱳᱨᱴ ᱫᱚ ᱯᱟᱹᱦᱤᱞ ᱮ ᱢᱮᱛᱟ ᱫᱮᱭᱟ, ᱟᱢ ᱞᱟᱹᱜᱩᱭ ᱢᱮ, ᱟᱨ 2 ᱢᱟᱹᱦᱱᱟᱹ ᱨᱮᱭᱟᱜ ᱥᱚᱢᱚᱭ ᱮᱢᱟᱫᱮ ᱛᱟᱦᱮᱸᱱᱟ᱾ ᱱᱤᱛᱚᱜ 6 ᱢᱟᱹᱦᱱᱟᱹ ᱨᱮᱭᱟᱜ ᱥᱚᱨᱠᱟᱨ ᱥᱚᱢᱚᱭ ᱮᱢ ᱠᱟᱣᱫᱮᱭᱟ, ᱢᱮᱱᱠᱷᱟᱱ ᱱᱤᱛ ᱦᱟᱹᱵᱤᱡ ᱱᱚᱣᱟ ᱨᱮ ᱪᱮᱫ ᱦᱚᱸ ᱯᱟᱦᱟᱞ ᱵᱟᱝ ᱦᱩᱭ ᱠᱟᱱᱟ᱾ ᱟᱫᱚ ᱛᱮᱦᱮᱧ ᱱᱚᱣᱟ ᱠᱚ ᱡᱤᱱᱤᱥ ᱡᱩᱫᱤ ᱱᱚᱰᱮᱱ ᱠᱚ ᱦᱚᱲ ᱵᱟᱝ ᱠᱚ ᱧᱟᱢᱟ, ᱛᱚᱵᱮ ᱟᱨ ᱚᱠᱚᱭ ᱪᱮᱫᱟᱜ ᱵᱟᱠᱚ ᱨᱚᱲ ᱮᱫᱟ ᱮᱢᱮᱞᱮ ᱠᱚ? ᱱᱚᱣᱟ ᱥᱮᱰᱩᱞ ᱮᱨᱤᱭᱟ ᱠᱷᱚᱱ ᱡᱤᱛᱟᱹᱣ ᱠᱟᱱᱟ ᱟᱹᱫᱤᱵᱟᱹᱥᱤ ᱮᱢᱮᱞᱮ, ᱪᱮᱫᱟᱜ ᱠᱚ ᱵᱟᱠᱚ ᱨᱚᱲ ᱮᱫᱟ? ᱵᱚᱛᱚᱨ ᱢᱮᱱᱟᱜ ᱛᱟᱠᱚᱣᱟ, ᱨᱚᱲ ᱠᱷᱟᱡ ᱵᱚᱱ ᱯᱟᱨᱴᱤ ᱠᱷᱚᱡ ᱠᱚ ᱚᱪᱚᱜ ᱵᱚᱱᱟ᱾ ᱟᱫᱚ ᱛᱮᱦᱮᱧ ᱱᱚᱰᱮ ᱪᱟᱢᱯᱟᱭ ᱥᱚᱨᱮᱱ ᱟᱨ ᱤᱧ ᱠᱚ ᱱᱮᱣᱛᱟ ᱞᱤᱧᱟ ᱟᱹᱫᱤᱵᱟᱹᱥᱤ ᱢᱮᱱ ᱠᱟᱛᱮ, ᱟᱨ ᱮᱴᱟᱜ ᱠᱚᱦᱚᱸ ᱠᱚ ᱦᱮᱡ ᱫᱟᱲᱮ ᱠᱚᱣᱟ, ᱮᱴᱟᱜ ᱠᱚᱦᱚᱸ ᱠᱚ ᱦᱮᱡ ᱫᱟᱲᱮ ᱠᱚᱣᱟ᱾ ᱟᱫᱚ ᱛᱮᱦᱮᱧ ᱠᱚ ᱵᱚᱫᱱᱟᱢ ᱫᱮ ᱠᱟᱱᱟ ᱢᱚᱱᱰᱚᱞ ᱢᱩᱨᱢᱩ᱾ ᱟᱫᱚ ᱱᱚᱣᱟ ᱫᱚ ᱠᱚᱢ ᱥᱮ ᱠᱚᱢ ᱱᱤᱛ ᱦᱚᱸ ᱥᱚᱨᱠᱟᱨ ᱯᱟᱦᱟᱞ ᱡᱟᱹᱨᱩᱲᱟ ᱡᱮ ᱱᱚᱰᱮ ᱪᱮᱫ ᱞᱮᱠᱟᱛᱮ ᱱᱚᱣᱟ ᱨᱮᱭᱟᱜ ᱡᱟᱸᱪ ᱦᱩᱭᱩᱜ ᱡᱟᱹᱨᱩᱲᱟ, ᱱᱚᱣᱟ ᱨᱮᱭᱟᱜ CBI ᱡᱟᱸᱪ ᱦᱩᱭᱩᱜ ᱡᱟᱹᱨᱩᱲᱟ ᱠᱤ ᱟᱠᱷᱤᱨ ᱪᱮᱫᱟᱜ ᱱᱩᱱ ᱢᱟᱨᱟᱝ ᱥᱛᱷᱤᱛᱤ ᱯᱟᱭᱫᱟᱭᱮᱱᱟ, ᱪᱮᱫᱟᱜ ᱢᱟᱨᱯᱤᱴ ᱦᱩᱭᱱᱟ, ᱪᱮᱫᱟᱜ ᱦᱚᱲ ᱠᱚ ᱞᱩᱦᱩ ᱞᱩᱦᱩ ᱮᱱᱟ? ᱦᱩᱭ ᱫᱟᱲᱮᱭᱟᱜᱼᱟ ᱯᱩᱞᱤᱥ ᱠᱚ ᱢᱟᱭᱟᱝ ᱵᱟᱲᱟ ᱠᱚᱣᱟ, ᱪᱮᱫᱟᱜ ᱦᱩᱭᱱᱟ? ᱟᱨ ᱡᱩᱫᱤ ᱠᱚ ᱩᱫᱩᱜ ᱮᱫ ᱠᱚᱣᱟ ᱡᱮ ᱯᱩᱞᱤᱥ ᱦᱚᱸ ᱪᱷᱚᱴᱤ ᱠᱚ ᱜᱷᱟᱭᱮᱞ ᱟᱠᱟᱫᱟ, ᱛᱚᱵᱮ ᱪᱮᱫᱟᱜ ᱵᱟᱝ ᱦᱚᱥᱯᱤᱴᱟᱞ ᱠᱚ ᱤᱫᱤ ᱠᱟᱜ ᱠᱚᱣᱟ? ᱚᱠᱚᱭ ᱠᱚᱠᱚ ᱤᱫᱤ ᱠᱟᱜ ᱠᱚᱣᱟ, ᱚᱱᱟ ᱯᱨᱚᱢᱟᱱ ᱞᱟᱹᱭ ᱢᱮᱥᱮ᱾ ᱢᱤᱫᱴᱮᱡ ᱯᱮ ᱩᱫᱩᱜ ᱵᱟᱲᱟᱭ ᱤᱫᱤ ᱠᱟᱱᱟ, ᱟᱨ ᱩᱱᱟᱹᱜ ᱦᱚᱲ ᱠᱚ ᱜᱷᱟᱭᱮᱞ ᱠᱟᱱ, ᱩᱱᱠᱩ ᱫᱚ ᱚᱠᱚᱭ ᱧᱮᱞ ᱠᱚᱣᱟ? ᱩᱱᱠᱩ ᱨᱮ ᱮᱢᱵᱩᱞᱮᱱᱥ ᱞᱟᱹᱜᱤᱫ ᱵᱮᱵᱚᱥᱛᱷᱟ ᱵᱟᱝ ᱦᱩᱭ ᱞᱮᱱᱟ᱾ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱟᱫᱚ ᱡᱚ ᱵᱷᱤ ᱦᱳ, ᱢᱮᱱᱠᱷᱟᱱ ᱤᱧ ᱱᱤᱭᱟᱹᱜᱤᱧ ᱢᱮᱱᱟ, ᱱᱤᱛ ᱦᱚᱸ ᱥᱚᱨᱠᱟᱨ ᱚᱠᱚᱭ ᱠᱚ ᱜᱟᱹᱞᱛᱤ ᱠᱟᱫᱟ, ᱵᱟᱵᱟ ᱦᱚᱲ ᱯᱩᱞᱤᱥ ᱟᱭᱳ ᱦᱚᱲ ᱠᱚ ᱫᱟᱞ ᱟᱠᱟᱫ ᱠᱚᱣᱟ, ᱠᱟᱹᱦᱤ ᱱᱚᱝᱠᱟ ᱱᱤᱭᱚᱢ ᱵᱟᱹᱱᱩᱜᱼᱟ, ᱚᱠᱟ ᱨᱮᱦᱚᱸ ᱱᱚᱣᱟ ᱱᱤᱭᱚᱢ ᱵᱟᱹᱱᱩᱜᱼᱟ ᱡᱮ ᱟᱭᱳ ᱦᱚᱲ ᱵᱟᱵᱟ ᱦᱚᱲ ᱯᱩᱞᱤᱥ ᱠᱚ ᱫᱟᱞ ᱠᱚᱣᱟ ᱢᱮᱱᱛᱮ᱾ ᱡᱚᱴᱮᱫ ᱵᱟᱢ ᱡᱚᱴᱮᱫ ᱫᱟᱲᱮᱭᱟᱭᱟ, ᱢᱮᱱᱠᱷᱟᱱ ᱫᱟᱞ ᱦᱚᱸᱠᱚ ᱫᱟᱞ ᱟᱠᱟᱫ ᱠᱚᱣᱟ ᱟᱨ ᱠᱚ ᱡᱚᱴᱮᱫ ᱦᱚᱸᱠᱚ ᱡᱚᱴᱮᱫ ᱟᱠᱟᱫ ᱠᱚᱣᱟ᱾ ᱟᱨ ᱱᱤᱛᱚᱜ ᱫᱚ ᱨᱩᱯᱪᱟᱸᱫᱽ ᱢᱩᱨᱢᱩ ᱞᱟᱦᱟᱣ ᱠᱟᱱᱟᱭ, ᱠᱮᱥ ᱟᱠᱟᱫᱟᱭ, ᱜᱷᱟᱨ ᱯᱷᱩᱴᱮ ᱜᱟᱣᱟᱱ ᱞᱩᱴᱮ, ᱠᱮᱥ ᱟᱠᱟᱫᱟᱭ ᱡᱮ ᱢᱚᱱᱰᱚᱞ ᱢᱩᱨᱢᱩ ᱥᱟᱶᱛᱮ 10ᱴᱤ ᱦᱚᱲ ᱠᱚ ᱦᱮᱡ ᱮᱱᱟ ᱟᱨ ᱱᱩᱠᱩ ᱤᱧᱟᱹᱜ ᱚᱲᱟᱜ ᱠᱚ ᱞᱮᱵᱮᱫ ᱡᱷᱤᱡ ᱠᱮᱫᱟ ᱟᱨ ᱚᱸᱰᱮ ᱤᱧ ᱨᱮᱱ ᱚᱲᱟᱜ ᱦᱚᱲ ᱠᱚ ᱪᱷᱮᱲᱪᱷᱟᱲ ᱠᱮᱫᱮᱭᱟ ᱟᱨ ᱤᱧ ᱦᱚᱸ ᱜᱚᱡᱮᱧ ᱨᱮᱭᱟᱜ ᱫᱷᱟᱢᱠᱤ ᱠᱚ ᱮᱢ ᱠᱟᱣᱫᱤᱧᱟ᱾ ᱡᱚᱵᱠᱤ ᱱᱚᱣᱟ CBI ᱡᱟᱸᱪ ᱦᱚᱪᱚᱭ ᱪᱮ ᱥᱟᱹᱦᱤ ᱨᱮ ᱟᱜᱟᱨ ᱢᱚᱱᱰᱚᱞ ᱢᱩᱨᱢᱩ ᱠᱚ ᱚᱲᱟᱜ ᱨᱮᱠᱚ ᱞᱮᱵᱮᱫ ᱡᱷᱤᱡ ᱟᱠᱟᱫ ᱠᱷᱟᱡ ᱟᱨ ᱨᱩᱯᱪᱟᱸᱫᱽ ᱨᱮᱱ ᱡᱩᱫᱤ ᱜᱚᱜᱚ ᱦᱚᱲ ᱠᱚ ᱡᱚᱴᱮᱫ ᱟᱠᱟᱫ ᱠᱷᱟᱡ ᱟᱨ ᱠᱚ ᱫᱷᱟᱢᱠᱤ ᱟᱠᱟᱫ ᱠᱷᱟᱡ, ᱱᱚᱣᱟ ᱠᱷᱩᱞᱟᱹᱢ ᱠᱷᱩᱞᱟ ᱯᱟᱛᱟ ᱞᱟᱜᱟᱣ ᱢᱮ, ᱥᱟᱹᱨᱤ ᱠᱟᱛᱷᱟ ᱠᱟᱱᱟ ᱥᱮ? ᱞᱮᱠᱤᱱ ᱱᱤᱛᱚᱜ ᱫᱚ ᱦᱚᱲ ᱯᱟᱨᱮᱥᱟᱱ ᱠᱚ ᱤᱭᱟᱹᱛᱮ ᱠᱚ ᱠᱮᱥ ᱠᱮᱫᱟᱭ᱾ ᱟᱫᱚ ᱟᱯᱱᱟᱨ ᱨᱮᱱ ᱦᱚᱲ ᱛᱮᱦᱮᱧ ᱤᱧ ᱦᱚᱸ ᱱᱤᱛ ᱦᱚᱸᱧ ᱢᱮᱱᱫᱟ, ᱵᱚᱞᱮ ᱠᱚᱢ ᱥᱮ ᱠᱚᱢ ᱱᱚᱣᱟ ᱨᱮᱭᱟᱜ ᱡᱟᱸᱪ ᱦᱩᱭᱩᱜ ᱡᱟᱹᱨᱩᱲᱟ, ᱡᱟᱸᱪ ᱦᱩᱭᱩᱜ ᱡᱟᱹᱨᱩᱲᱟ, ᱛᱚᱵᱮ ᱥᱟᱵ ᱫᱟᱜ ᱟᱨ ᱫᱟᱜ ᱛᱚᱣᱟ ᱛᱚᱣᱟ ᱢᱟᱱᱮ ᱡᱟᱱᱟᱢᱚᱜᱼᱟ᱾ ᱟᱫᱚ ᱟᱨ ᱱᱚᱣᱟ ᱞᱟᱦᱟᱨᱮ ᱯᱟᱹᱦᱤᱞ ᱚᱨᱡᱩᱱ ᱢᱩᱱᱰᱟ ᱥᱚᱨᱠᱟᱨ ᱛᱟᱦᱮᱸ ᱠᱟᱱᱟ, ᱟᱯᱮ ᱯᱮ ᱫᱤᱥᱟᱹᱭ ᱜᱮᱭᱟ᱾ ᱚᱨᱡᱩᱱ ᱢᱩᱱᱰᱟ ᱥᱚᱨᱠᱟᱨ ᱨᱮ ᱚᱱᱟ ᱵᱟᱜᱟᱞ ᱨᱮᱜᱮ ᱦᱮᱢᱚᱱᱛ ᱥᱚᱨᱮᱱᱟᱜ ᱥᱴᱮᱡᱽ ᱵᱮᱱᱟᱜ ᱠᱟᱱ ᱛᱟᱦᱮᱸᱜᱼᱟ, ᱚᱸᱰᱮ ᱦᱚᱸ ᱯᱟᱱᱰᱟᱞ ᱞᱟᱜᱟᱜ ᱠᱟᱱ ᱛᱟᱦᱮᱸᱜ, ᱤᱧ ᱦᱚᱸ ᱚᱱᱟ ᱯᱟᱱᱰᱟᱞ ᱨᱮ ᱫᱩᱲᱩᱵ ᱠᱟᱛᱮᱧ ᱵᱷᱟᱥᱚᱱ ᱵᱟᱲᱟ ᱟᱠᱟᱫᱟ᱾ ᱟᱫᱚ ᱛᱮᱦᱮᱧ ᱪᱮᱫ ᱯᱚᱨᱤᱥᱛᱷᱤᱛᱤ ᱯᱟᱭᱫᱟᱭᱮᱱᱟ ᱡᱮ ᱩᱱ ᱡᱚᱠᱷᱟᱡ ᱫᱚ ᱟᱢ ᱫᱚ ᱟᱞᱟᱜᱽ ᱨᱮ ᱥᱴᱮᱡᱽ ᱮᱢ ᱵᱮᱱᱟᱣᱮᱫ ᱛᱟᱦᱮᱸᱜᱼᱟ, ᱟᱨ ᱛᱮᱦᱮᱧ ᱫᱚ ᱱᱚᱰᱮ ᱫᱚ ᱵᱮᱱᱟᱜ ᱠᱟᱱ ᱠᱷᱟᱡ ᱛᱮᱦᱮᱧ ᱫᱚ ᱩᱥᱠᱳ ᱩᱡᱟᱲ ᱠᱮᱫ, ᱚᱪᱚᱜ ᱠᱮᱫᱟ ᱠᱚ, ᱛᱟᱦᱟᱥ ᱱᱟᱦᱟᱥ ᱠᱮᱫᱟ ᱠᱚ᱾ ᱪᱮᱫᱟᱜ ᱱᱚᱣᱟ ᱦᱩᱭᱱᱟ? ᱚᱱᱟ ᱠᱷᱚᱱ ᱞᱟᱦᱟ ᱨᱮᱢᱟ ᱟᱭᱢᱟ ᱯᱟᱨᱴᱤ ᱦᱟᱸᱰᱮ ᱱᱟᱰᱮ ᱠᱚ ᱥᱴᱮᱡ ᱠᱚ ᱵᱮᱱᱟᱣᱮᱫ ᱛᱟᱦᱮᱸᱫ᱾ ᱟᱨ ᱱᱩᱭ ᱨᱚᱜᱷᱩᱣᱟᱨ ᱫᱟᱥ ᱚᱠᱛᱮ ᱨᱮ ᱦᱮᱢᱟᱱᱛ ᱥᱚᱨᱮᱱ ᱥᱴᱮᱡ ᱮ ᱵᱮᱱᱟᱣ ᱞᱮᱱᱟ ᱟᱨ ᱤᱧ ᱚᱸᱰᱮ ᱠᱷᱚᱱ ᱵᱷᱟᱥᱚᱱᱮᱫ ᱛᱟᱦᱮᱸᱫ, ᱩᱱ ᱡᱚᱠᱷᱚᱱ ᱫᱚ ᱪᱤᱠᱟᱹᱛᱮ ᱯᱟᱨᱢᱤᱥᱚᱱ ᱮ ᱧᱟᱢ ᱠᱮᱫᱟ? ᱟᱨ SDO ᱫᱚ ᱚᱠᱚᱭ ᱠᱟᱱᱟ ᱯᱟᱨᱢᱤᱥᱚᱱ ᱮᱢᱚᱜ ᱡᱮ ᱱᱚᱣᱟ ᱥᱤᱰᱩᱞ ᱮᱨᱤᱭᱟ ᱨᱮ? ᱚᱠᱚᱭ ᱠᱟᱱᱟ ᱩᱱᱤ ᱫᱚ? ᱡᱟ ᱚᱸᱰᱮᱱᱤᱡ ᱢᱟᱹᱡᱷᱤ ᱦᱟᱲᱟᱢ ᱚᱞ ᱠᱟᱛᱮ ᱮᱢ ᱠᱟᱫᱟᱭ᱾ ᱡᱟ ᱢᱟᱹᱡᱷᱤ ᱦᱟᱲᱟᱢ ᱚᱞ ᱠᱟᱛᱮ ᱮᱢ ᱠᱟᱫᱟ, ᱟᱨ ᱛᱮᱦᱮᱧ ᱢᱟᱹᱡᱷᱤ ᱦᱟᱲᱟᱢ ᱯᱮ ᱠᱮᱥ ᱠᱟᱣᱫᱮᱭᱟ᱾ ᱟᱫᱚ ᱛᱮᱦᱮᱧ ᱫᱤᱥᱚᱢ ᱦᱚᱲ ᱱᱚᱣᱟ ᱵᱩᱡᱷᱟᱹᱣ ᱦᱚᱪᱚ ᱠᱚᱣᱟ ᱟᱯᱮᱭᱟᱜ ᱢᱟᱫᱽᱫᱷᱚᱢ ᱛᱮ, ᱤᱧ ᱢᱟᱱᱱᱤᱭᱚ ᱢᱩᱠᱷᱭᱚᱢᱚᱱᱛᱨᱤ ᱟᱯᱮᱭᱟᱜ ᱢᱟᱫᱽᱫᱷᱚᱢ ᱛᱮ ᱱᱚᱣᱟ ᱤᱧ ᱠᱩᱞᱟᱭ ᱥᱟᱱᱟᱭᱤᱫᱤᱧ ᱠᱟᱱᱟ ᱡᱮ ᱡᱮᱢᱚᱱ ᱱᱚᱣᱟ ᱱᱚᱰᱮᱱᱟᱜ ᱵᱚᱥᱛᱩ ᱥᱛᱷᱤᱛᱤ, ᱟᱹᱫᱤᱵᱟᱹᱥᱤ ᱠᱟᱱᱟᱢ, ᱟᱹᱫᱤᱵᱟᱹᱥᱤ ᱦᱤᱛ ᱨᱮ ᱟᱢ ᱱᱚᱣᱟ ᱠᱟᱹᱢᱤ ᱢᱮ ᱟᱨ ᱱᱚᱣᱟ ᱡᱟᱸᱪ ᱦᱚᱪᱚᱭ ᱢᱮ᱾ ᱟᱨ ᱚᱠᱚᱭ ᱠᱚ ᱯᱩᱞᱤᱥ ᱠᱚ ᱫᱟᱞ ᱠᱟᱜ ᱠᱚᱣᱟ, ᱟᱭᱳ ᱦᱚᱲ ᱠᱚ ᱫᱟᱞ ᱠᱟᱜ ᱠᱚᱣᱟ, ᱜᱚᱜᱚ ᱦᱚᱲ ᱠᱚ ᱫᱟᱞ ᱠᱟᱜ ᱠᱚᱣᱟ, ᱫᱟᱞ ᱠᱚ ᱨᱮᱭᱟᱜ ᱚᱫᱷᱤᱠᱟᱨ ᱵᱟᱹᱱᱩᱜ ᱛᱟᱠᱚᱣᱟ᱾ ᱞᱟᱡᱟᱣ ᱦᱩᱭᱩᱜ ᱪᱟᱹᱦᱤ᱾ ᱱᱚᱣᱟ ᱵᱚᱦᱚᱜ ᱨᱮ ᱴᱩᱯᱨᱤ ᱢᱮᱱᱟᱜᱼᱟ ᱟᱨ ᱩᱱᱤ ᱴᱩᱯᱨᱤ ᱨᱮ ᱚᱥᱳᱠ ᱥᱛᱚᱢᱵᱷ ᱢᱮᱱᱟᱜᱼᱟ, ᱫᱮᱥ ᱨᱮᱭᱟᱜ ᱛᱟᱡᱽ ᱢᱮᱱᱟᱜᱼᱟ᱾ ᱟᱨ ᱫᱮᱥ ᱨᱮᱭᱟᱜ ᱛᱟᱡᱽ ᱵᱚᱦᱚᱜ ᱨᱮ ᱫᱚᱦᱚ ᱠᱟᱛᱮ ᱛᱮᱦᱮᱧ ᱟᱵᱚᱨᱮᱱ ᱥᱤᱯᱟᱹᱦᱤ ᱱᱩᱠᱩ ᱯᱩᱞᱤᱥ ᱠᱚ ᱚᱠᱚᱭ ᱠᱚ ᱫᱟᱫᱟᱞ ᱠᱚ ᱠᱟᱱᱟ ᱠᱚ, ᱩᱱᱠᱩ ᱪᱮᱫᱟᱜ ᱠᱚ ᱫᱟᱞ ᱠᱮᱫ ᱠᱚᱣᱟ? ᱪᱮᱫᱟᱜ ᱠᱚ ᱫᱟᱞ ᱠᱮᱫ ᱠᱚᱣᱟ? ᱱᱚᱰᱮ ᱫᱮᱥ ᱨᱮᱭᱟᱜ ᱛᱟᱡᱽ ᱮᱢ ᱵᱚᱦᱚᱜ ᱨᱮᱢ ᱟᱠᱟᱣ ᱠᱟᱫᱟ, ᱞᱟᱜᱟᱣ ᱠᱟᱫᱟ, ᱟᱨ ᱴᱷᱮᱸᱜᱟ ᱛᱮ ᱜᱚᱜᱚ ᱦᱚᱲ ᱯᱮ ᱫᱟᱞ ᱠᱟᱜ ᱠᱚᱣᱟ, ᱜᱤᱫᱽᱨᱟᱹ ᱯᱮ ᱫᱟᱞ ᱠᱟᱜ ᱠᱚᱣᱟ, 5 ᱵᱚᱪᱷᱚᱨ ᱨᱮᱱ ᱜᱤᱫᱽᱨᱟᱹ ᱯᱮ ᱫᱟᱞ ᱠᱟᱜ ᱠᱚᱣᱟ, ᱫᱟᱞ ᱢᱟᱭᱟᱝ ᱠᱟᱫᱮᱭᱟ᱾ ᱛᱮᱦᱮᱧ ᱜᱚᱜᱚ ᱦᱚᱲ ᱵᱟᱝ ᱩᱫᱩᱜ ᱫᱟᱲᱮᱭᱟᱜ ᱠᱟᱱᱟ ᱚᱠᱟ ᱠᱚᱨᱮ ᱠᱚ ᱫᱟᱞ ᱠᱟᱜ᱾ ᱤᱧ ᱠᱚ ᱞᱟᱹᱭ ᱟᱹᱫᱤᱧᱟ, ᱢᱮᱱᱫᱟ ᱠᱚ, "ᱪᱮᱫ ᱞᱮ ᱞᱟᱹᱭ ᱟᱢᱟ ᱢᱟᱨᱟᱝᱵᱟ? ᱪᱮᱫ ᱞᱮ ᱞᱟᱹᱭ ᱟᱢᱟ? ᱚᱠᱟ ᱨᱮᱞᱮ ᱩᱫᱩᱜ ᱟᱢᱟ? ᱚᱠᱟ ᱴᱷᱮᱱ ᱞᱮ ᱩᱫᱩᱜ ᱟᱢᱟ?" ᱢᱮᱱᱠᱷᱟᱱ ᱪᱤᱨᱦᱟᱹᱞᱤ ᱢᱮᱱᱟᱜᱼᱟ, ᱱᱤᱛ ᱦᱚᱸ ᱟᱞᱮᱭᱟᱜ ᱫᱷᱟᱲᱟ ᱠᱚᱨᱮ ᱢᱮᱱᱟᱜᱼᱟ, ᱪᱤᱱᱦᱟᱹ ᱵᱩᱞᱩ ᱠᱚᱨᱮ ᱢᱮᱱᱟᱜᱼᱟ᱾ ᱛᱤᱱᱟᱹᱜ ᱫᱟᱨᱫᱽᱱᱟᱠ ᱜᱷᱚᱴᱱᱟ ᱦᱩᱭᱱᱟ, ᱛᱤᱱᱟᱹᱜ ᱜᱷᱤᱱᱚᱱᱟ ᱠᱟᱢ ᱦᱩᱭ ᱠᱟᱱᱟ ᱱᱚᱣᱟ ᱥᱚᱨᱠᱟᱨ ᱨᱮ᱾ ᱚᱱᱟ ᱤᱭᱟᱹᱛᱮ ᱛᱮᱦᱮᱧ ᱟᱯᱮᱭᱟᱜ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱠᱚ ᱥᱟᱹᱦᱤ ᱠᱟᱛᱷᱟᱧ ᱞᱟᱹᱭ ᱟᱠᱚ ᱠᱟᱱᱟ᱾ ᱟᱨ ᱡᱩᱫᱤ ᱱᱚᱣᱟ ᱨᱮᱭᱟᱜ ᱡᱩᱫᱤ ᱟᱯᱮ ᱠᱚᱢᱮᱱᱴ ᱯᱮ ᱮᱢ ᱠᱷᱟᱱ, ᱚᱱᱟ ᱦᱚᱸ ᱮᱢ ᱯᱮ, ᱡᱩᱫᱤ ᱜᱟᱞᱟᱛ ᱦᱟᱭ᱾ ᱟᱨ ᱛᱮᱦᱮᱧ ᱢᱟᱱᱮ ᱪᱮᱫ ᱤᱧ ᱨᱚᱲᱟ, ᱟᱹᱰᱤ ᱫᱩᱠ ᱤᱧ ᱵᱩᱡᱷᱟᱹᱣ ᱮᱫᱟ ᱡᱮ ᱟᱵᱚᱣᱟᱜ ᱨᱟᱡᱽ ᱨᱮ ᱟᱵᱚ ᱥᱟᱱᱛᱟᱞ ᱦᱚᱯᱚᱱ, ᱟᱵᱚᱨᱮᱱ ᱢᱩᱠᱷᱭᱚᱢᱚᱱᱛᱨᱤ ᱦᱚᱲ ᱦᱚᱯᱚᱱ, ᱟᱨ ᱟᱵᱚᱨᱮᱱ ᱢᱚᱱᱛᱨᱤ ᱦᱚᱸ ᱦᱚᱲ ᱠᱚ ᱢᱮᱱᱟᱜ ᱠᱚᱣᱟ᱾ ᱟᱨ ᱚᱸᱰᱮ ᱫᱚ ᱤᱧ ᱱᱚᱣᱟᱧ ᱢᱮᱱ ᱠᱟᱫᱟ, ᱫᱤᱥᱚᱢ ᱦᱚᱲ ᱥᱟᱶᱛᱮ ᱜᱟᱞᱢᱟᱨᱟᱣ ᱦᱩᱭᱩᱜᱼᱟ ᱡᱮ ᱱᱤᱛᱚᱜ ᱫᱚ ᱚᱸᱰᱮ ᱫᱚ ᱪᱤᱞᱤᱭᱟᱜ ᱦᱚᱸ ᱢᱚᱧᱪ ᱵᱟᱝ ᱵᱮᱱᱟᱜᱼᱟ, ᱥᱚᱨᱠᱟᱨᱤ ᱢᱚᱧᱪ ᱵᱟᱝ ᱵᱮᱱᱟᱜᱼᱟ 30 ᱡᱩᱱ ᱦᱤᱞᱳᱜ ᱫᱚ᱾ ᱮᱴᱟᱜ ᱫᱤᱱ ᱵᱮᱱᱟᱣ ᱢᱮ, ᱢᱮᱱᱠᱷᱟᱱ 30 ᱡᱩᱱ ᱦᱤᱞᱳᱜ ᱵᱷᱚᱜᱽᱱᱟᱰᱤ ᱠᱮ ᱪᱟᱨᱚ ᱛᱚᱨᱚᱯ 5 ᱠᱤᱞᱳᱢᱤᱴᱟᱨ ᱨᱮᱰᱤᱭᱟᱥ ᱨᱮ ᱢᱤᱫᱴᱮᱡ ᱦᱚᱸ ᱥᱴᱮᱡ ᱵᱟᱝ ᱵᱮᱱᱟᱜᱼᱟ 30 ᱡᱩᱱ ᱫᱚ᱾ ᱩᱱ ᱦᱤᱞᱳᱜ ᱞᱟᱜᱟ ᱠᱷᱟᱡ ᱡᱮ ᱚᱠᱟ ᱚᱸᱰᱮᱱ ᱠᱚ ᱟᱹᱫᱤᱵᱟᱹᱥᱤ ᱟᱵᱚᱨᱮᱱ ᱢᱮᱱᱟᱜ ᱠᱚᱣᱟ, ᱚᱠᱚᱭ ᱵᱚᱝᱥᱚᱡᱽ ᱢᱮᱱᱟᱜ ᱠᱚᱣᱟ, ᱟᱛᱳ ᱦᱚᱲ ᱢᱮᱱᱟᱜ ᱠᱚᱣᱟ, ᱱᱩᱠᱩᱣᱟᱜ ᱥᱴᱮᱡᱽ ᱛᱟᱦᱮᱱᱟ᱾ ᱟᱨ ᱚᱱᱟᱨᱮ ᱡᱟᱦᱟᱸᱭ ᱦᱚᱲ ᱠᱟᱱ ᱜᱮᱭᱟᱢ, ᱡᱟᱦᱟᱱ ᱯᱟᱨᱴᱤ ᱨᱮᱱ ᱠᱟᱱ ᱜᱮᱭᱟᱢ, ᱥᱤᱫᱚ ᱠᱟᱹᱱᱦᱩ ᱵᱟᱠᱷᱨᱟ ᱛᱮ ᱪᱮᱫ ᱠᱤᱱ ᱦᱩᱞ ᱞᱮᱫᱟ, ᱪᱮᱫ ᱞᱮᱠᱟ ᱠᱤᱱ ᱦᱩᱞ ᱠᱮᱫᱟ, ᱪᱮᱫᱟᱜ ᱠᱤᱱ ᱦᱩᱞ ᱠᱮᱫᱟ, ᱛᱤᱱᱟᱹᱜ ᱦᱚᱲ ᱠᱚ ᱫᱟᱲᱮᱭᱮᱱᱟ, ᱚᱱᱟ ᱠᱚ ᱞᱟᱹᱭ ᱠᱚ ᱦᱩᱭᱩᱜᱼᱟ᱾ ᱩᱱᱤ ᱠᱚ ᱪᱚᱞᱛᱮ ᱛᱮ ᱛᱮᱦᱮᱧ SPT act ᱵᱮᱱᱟᱣ ᱠᱟᱱ ᱛᱟᱵᱚᱱᱟ, ᱛᱚᱵᱮ ᱱᱤᱛ ᱦᱚᱸ ᱟᱵᱚᱣᱟᱜ ᱡᱩᱢᱤ ᱡᱟᱭᱜᱟ ᱵᱟᱧᱪᱟᱣ ᱢᱮᱱᱟᱜᱼᱟ᱾ ᱟᱨ ᱡᱩᱫᱤ ᱱᱚᱣᱟ ᱡᱤᱱᱤᱥ SPT act ᱵᱟᱝ ᱵᱮᱱᱟᱣ ᱞᱮᱱᱠᱷᱟᱱ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱣᱟᱥᱤᱭᱟᱜ ᱫᱚ ᱫᱟᱨᱮ ᱞᱟᱛᱟᱨ ᱦᱚᱸ ᱡᱟᱭᱜᱟ ᱵᱟᱵᱚᱱ ᱧᱟᱢ ᱠᱮᱭᱟ᱾ ᱚᱱᱟ ᱤᱭᱟᱹᱛᱮ ᱛᱮᱦᱮᱧ ᱟᱵᱚ ᱫᱤᱥᱚᱢ ᱦᱚᱲ ᱦᱚᱸ ᱦᱩᱫᱤᱥ ᱡᱟᱹᱨᱩᱲᱟ᱾ ᱠᱳᱭ ᱱᱚᱰᱮ ᱯᱟᱨᱴᱤ ᱯᱚᱞᱤᱴᱤᱠᱥ ᱵᱟᱝ ᱠᱟᱱᱟ, ᱱᱚᱣᱟ ᱫᱚ ᱨᱟᱡᱽᱱᱤᱛᱤᱠ ᱟᱹᱰᱤ ᱢᱟᱨᱟᱝ ᱥᱚᱲᱭᱚᱱᱛᱨᱚ ᱠᱟᱱᱟ᱾ ᱟᱨ ᱚᱱᱟᱨᱮ ᱡᱤᱞᱟ ᱯᱨᱚᱥᱟᱥᱚᱱ ᱣᱟᱜ ᱟᱹᱰᱤ ᱢᱟᱨᱟᱝ ᱵᱷᱩᱢᱤᱠᱟ ᱠᱟᱱᱟ᱾ ᱟᱨ ᱠᱚ ᱢᱮᱱᱫᱟ ᱩᱯᱚᱨ ᱥᱮ ᱟᱫᱮᱥ ᱟᱭᱟ ᱦᱟᱭ᱾ ᱤᱧ ᱫᱚ ᱚᱠᱚᱭ ᱟᱫᱮᱥ ᱠᱮᱫᱟ ᱩᱯᱚᱨ ᱠᱷᱚᱡ? ᱚᱠᱚᱭ ᱟᱫᱮᱥ ᱠᱮᱫᱟ? ᱞᱟᱹᱭ ᱯᱮ᱾ ᱩᱯᱚᱨ ᱥᱮ ᱟᱫᱮᱥ ᱟᱭᱟ᱾ ᱟᱫᱚ ᱱᱚᱣᱟ ᱫᱚᱠᱚ ᱢᱮᱱ ᱞᱮᱠᱷᱟᱡ ᱫᱚ ᱪᱮᱫ ᱦᱚᱸ ᱵᱟᱝ ᱦᱩᱭ ᱠᱚᱜᱼᱟ, ᱪᱮᱫ ᱦᱚᱸ ᱫᱟᱞ ᱛᱷᱟᱯᱟ ᱵᱟᱝ ᱦᱩᱭ ᱠᱚᱜᱼᱟ, ᱵᱟᱝ ᱫᱚ ᱟᱥᱩ ᱜᱮᱥ ᱪᱟᱞᱟᱣ ᱠᱚᱜᱼᱟ, ᱵᱟᱝ ᱫᱚ ᱢᱟᱨᱯᱤᱴ ᱦᱩᱭ ᱠᱚᱜᱼᱟ, ᱵᱟᱝ ᱪᱮᱫ ᱦᱩᱭ ᱠᱚᱜᱼᱟ᱾ ᱟᱨᱟᱢ ᱛᱮ ᱥᱚᱢᱟᱫᱷᱟᱱ ᱦᱩᱭ ᱠᱚᱜᱼᱟ᱾ ᱩᱱᱤ ᱠᱷᱟᱡ ᱠᱚ ᱴᱷᱤᱠ ᱦᱮ, ᱢᱚᱱᱰᱚᱞ ᱵᱟᱹᱵᱩ ᱥᱮ ᱟᱛᱳ ᱨᱮᱱ ᱦᱚᱲ, ᱢᱟ ᱟᱯᱮ ᱯᱩᱡᱟᱹ ᱞᱟᱦᱟᱭ ᱯᱮ, ᱡᱷᱤᱡᱽ ᱯᱮ, ᱯᱩᱡᱟᱹ ᱞᱟᱦᱟᱭ ᱯᱮ, ᱤᱱᱟᱹ ᱵᱟᱫ ᱠᱚ ᱦᱤᱡᱩᱜᱼᱟ, ᱱᱮᱛᱟ ᱠᱚ ᱦᱤᱡᱩᱜᱼᱟ, ᱫᱤᱥᱚᱢ ᱯᱮᱲᱟ ᱠᱚ ᱦᱤᱡᱩᱜᱼᱟ, ᱜᱟᱱᱢᱟᱱ ᱦᱚᱲ ᱠᱚ ᱦᱤᱡᱩᱜᱼᱟ, ᱚᱸᱰᱮ ᱠᱚ ᱯᱩᱡᱟᱹᱭᱟ᱾ ᱟᱨᱟᱢ ᱛᱮ ᱱᱚᱣᱟ ᱨᱮᱭᱟᱜ ᱥᱚᱞᱩᱥᱚᱱ ᱦᱩᱭ ᱫᱟᱲᱮ ᱠᱚᱜᱼᱟ, ᱱᱚᱣᱟ ᱨᱮᱭᱟᱜ ᱱᱤᱨᱟᱠᱚᱨᱚᱱ ᱦᱩᱭ ᱫᱟᱲᱮ ᱠᱚᱜᱼᱟ᱾ ᱢᱮᱱᱠᱷᱟᱱ ᱱᱚᱣᱟ ᱵᱟᱝ ᱠᱟᱛᱮ ᱫᱟᱫᱟᱞ ᱠᱚ ᱮᱦᱚᱵ ᱠᱮᱫᱟ᱾ ᱱᱚᱜᱼᱚ ᱱᱚᱰᱮ ᱜᱮ ᱠᱟᱛᱷᱟ ᱫᱚ ᱵᱟᱹᱲᱤᱡ ᱮᱱᱟ᱾ ᱟᱫᱚ ᱡᱟᱦᱟᱸᱭ ᱮᱢ ᱫᱟᱞᱮ ᱠᱷᱟᱡ ᱟᱢ ᱫᱚᱭ ᱫᱟᱞ ᱢᱮᱭᱟ ᱥᱮ ᱵᱟᱭ ᱫᱟᱞ ᱢᱮᱭᱟ? ᱟᱫᱚ ᱛᱮᱦᱮᱧ ᱤᱧ ᱟᱯᱮ ᱴᱷᱮᱡ ᱱᱤᱭᱟᱹᱜᱤᱧ ᱢᱮᱱᱟ, ᱢᱟᱱᱚᱱᱤᱭᱚ ᱢᱩᱠᱷᱭᱚᱢᱚᱱᱛᱨᱤ, ᱱᱚᱣᱟ ᱯᱟᱦᱟᱞ ᱢᱮ, ᱟᱢᱟᱜ ᱵᱤᱫᱷᱟᱱ ᱥᱚᱵᱷᱟ ᱪᱷᱮᱛᱨᱚ ᱠᱟᱱᱟ ᱟᱨ 100% ᱟᱹᱫᱤᱵᱟᱹᱥᱤ ᱮᱞᱟᱠᱟ ᱠᱟᱱᱟ᱾ ᱯᱩᱨᱟ ᱮᱞᱟᱠᱟ ᱨᱮᱱ ᱛᱤᱱᱟᱹᱜ ᱦᱚᱲ ᱠᱚ ᱫᱟᱞ ᱟᱠᱟᱫ ᱠᱚᱣᱟ, ᱚᱠᱚᱭ ᱫᱟᱞ ᱟᱠᱟᱫ ᱠᱚᱣᱟ, ᱚᱱᱟ ᱦᱟᱛᱟᱣ ᱢᱮ ᱥᱚᱝᱜᱮᱭᱟᱱ᱾ ᱟᱨ ᱱᱤᱛ ᱦᱚᱸ ᱛᱤᱱᱟᱹᱜ ᱦᱚᱲ ᱨᱮ ᱠᱮᱥ ᱢᱩᱠᱚᱫᱚᱢᱟ ᱦᱩᱭ ᱠᱟᱱᱟ, ᱱᱚᱣᱟ ᱣᱟᱯᱟᱥ ᱛᱟᱠᱚ ᱢᱮ, ᱟᱨ ᱵᱟᱝᱠᱷᱟᱱ ᱫᱚ ᱱᱚᱣᱟ ᱫᱚ ᱥᱮᱸᱜᱮᱞ ᱫᱚ ᱵᱟᱝ ᱤᱬᱤᱡᱚᱜᱼᱟ᱾ ᱚᱱᱟ ᱤᱭᱟᱹᱛᱮ ᱱᱚᱣᱟ ᱤᱫᱤ ᱛᱮᱧ ᱢᱮᱱᱫᱟ, 5 ᱠᱤᱞᱳᱢᱤᱴᱟᱨ ᱵᱷᱤᱛᱨᱤ ᱨᱮ ᱟᱢ ᱦᱚᱸ ᱵᱟᱹᱧ ᱢᱟᱱᱟᱭ ᱢᱮ, ᱟᱢ ᱦᱚᱸ ᱦᱤᱡᱩᱜ ᱢᱮ ᱚᱸᱰᱮ ᱯᱩᱡᱟᱹᱭ ᱞᱟᱹᱜᱤᱫ ᱫᱚ, ᱢᱮᱱᱠᱷᱟᱱ ᱚᱸᱰᱮ ᱥᱚᱨᱠᱟᱨᱤ ᱢᱚᱧᱪ ᱵᱟᱝ ᱛᱟᱦᱮᱱᱟ᱾ ᱟᱢ ᱡᱩᱫᱟᱹ ᱨᱮ ᱪᱤᱠᱟᱹᱭ ᱢᱮ, ᱢᱮᱱᱠᱷᱟᱱ 30 ᱡᱩᱱ ᱦᱤᱞᱳᱜ ᱫᱚ ᱵᱷᱚᱜᱽᱱᱟᱰᱤ ᱮᱞᱟᱠᱟ ᱨᱮ ᱢᱤᱫᱴᱮᱡ ᱦᱚᱸ ᱥᱚᱨᱠᱟᱨᱤ ᱢᱚᱧᱪ ᱵᱟᱝ ᱛᱟᱦᱮᱱᱟ᱾ ᱢᱤᱫᱴᱮᱡ ᱢᱚᱧᱪ ᱛᱟᱦᱮᱱᱟ, ᱚᱠᱟ ᱫᱚ ᱟᱹᱫᱤᱵᱟᱹᱥᱤ ᱢᱚᱧᱪ ᱛᱟᱦᱮᱱᱟ, ᱡᱚᱜᱽ ᱢᱟᱹᱡᱷᱤ, ᱯᱟᱨᱟᱱᱤᱠ, ᱱᱟᱭᱠᱮ ᱠᱚ ᱟᱨ ᱥᱟᱶ ᱥᱟᱶᱛᱮ ᱯᱟᱨᱜᱟᱱᱟ ᱠᱚ ᱟᱨ ᱵᱩᱫᱽᱫᱷᱤᱡᱤᱵᱤ ᱦᱚᱲ ᱠᱚ, ᱱᱚᱣᱟ ᱫᱚᱵᱚᱱ ᱫᱚᱦᱚᱭ ᱜᱮᱭᱟ᱾ ᱪᱮᱫᱟᱜ ᱡᱮ ᱤᱛᱤᱦᱟᱥ ᱵᱟᱹᱱᱩᱜᱼᱟ ᱱᱤᱛᱚᱜ, ᱤᱛᱤᱦᱟᱥ ᱵᱟᱹᱱᱩᱜ ᱠᱷᱟᱡ ᱱᱚᱣᱟ ᱱᱚᱰᱮ ᱪᱟᱵᱟᱜ ᱠᱟᱱ ᱠᱷᱟᱡ ᱛᱚᱵᱮ ᱫᱚ ᱟᱵᱚ ᱫᱚ ᱨᱚᱨᱚᱲ ᱦᱚᱸ ᱛᱚᱵᱮ ᱵᱮᱜᱩᱱᱟ ᱜᱮᱭᱟ, ᱨᱚᱨᱚᱲ ᱦᱚᱸ ᱛᱚᱵᱮ ᱜᱟᱹᱞᱛᱤ ᱜᱮᱭᱟ ᱥᱮ ᱪᱮᱫ? ᱚᱱᱟ ᱤᱭᱟᱹᱛᱮ ᱤᱧ ᱵᱟᱹᱧ ᱢᱮᱱᱫᱟ ᱮᱠᱮᱱ ᱵᱤᱡᱮᱯᱤ, ᱵᱤᱡᱮᱯᱤ ᱪᱷᱟᱰᱟ ᱮᱴᱟᱜ ᱯᱟᱨᱴᱤ ᱦᱚᱸ ᱡᱟᱦᱟᱸᱭ ᱜᱮ ᱱᱮᱛᱟ ᱯᱮ ᱦᱤᱡᱩᱜᱼᱟ, ᱟᱹᱫᱤᱵᱟᱹᱥᱤ ᱱᱮᱛᱟ ᱦᱤᱡᱩᱜ ᱯᱮ, ᱟᱹᱫᱤᱵᱟᱹᱥᱤᱭᱟᱜ ᱠᱟᱛᱷᱟ ᱨᱚᱲ ᱯᱮ, ᱱᱚᱰᱮᱱᱟᱜ ᱮᱥᱯᱤᱴᱤ ᱨᱮᱭᱟᱜ ᱠᱟᱛᱷᱟ ᱨᱚᱲ ᱯᱮ, ᱥᱤᱮᱱᱴᱤ ᱨᱮᱭᱟᱜ ᱠᱟᱛᱷᱟ ᱨᱚᱲ ᱯᱮ, ᱟᱥᱛᱷᱟᱱᱤᱛᱤ ᱨᱮᱭᱟᱜ ᱠᱟᱛᱷᱟ ᱨᱚᱲ ᱯᱮ, ᱯᱮᱥᱟ ᱮᱠᱴ ᱨᱮᱭᱟᱜ ᱠᱟᱛᱷᱟ ᱨᱚᱲ ᱯᱮ᱾ ᱟᱨ ᱥᱤᱫᱚ ᱠᱟᱹᱱᱦᱩᱣᱟᱜ ᱡᱤᱣᱱᱤ ᱡᱟᱵ ᱛᱟᱠ ᱤᱛᱤᱦᱟᱥ ᱩᱱᱠᱤᱱᱟᱜ ᱵᱟᱝ ᱵᱮᱱᱟᱜᱼᱟ, ᱛᱟᱵ ᱛᱟᱠ ᱱᱚᱣᱟ ᱡᱤᱱᱤᱥ ᱩᱱᱠᱩ ᱫᱤᱥᱚᱢ ᱦᱚᱲ ᱵᱚᱱ ᱞᱟᱹᱞᱟᱹᱭ ᱠᱚᱣᱟ, ᱡᱮᱢᱚᱱ ᱜᱤᱫᱟᱹᱨ ᱯᱤᱫᱟᱹᱨ ᱠᱚ ᱵᱟᱰᱟᱭᱟ ᱡᱮ ᱟᱞᱮ ᱨᱮᱱ ᱥᱤᱫᱚ ᱠᱟᱹᱱᱦᱩ ᱠᱟᱱᱟ ᱠᱤᱱ᱾ ᱛᱮᱦᱮᱧ ᱵᱷᱚᱜᱽᱱᱟᱰᱤ ᱚᱠᱚᱭ ᱵᱟᱭ ᱵᱟᱰᱟᱭ ᱠᱟᱱᱟ? ᱯᱩᱨᱟᱹ ᱵᱷᱟᱨᱚᱛ ᱫᱤᱥᱚᱢ ᱨᱮ ᱚᱠᱚᱭ ᱵᱟᱭ ᱵᱟᱲᱟᱭ ᱠᱟᱱᱟ ᱵᱷᱚᱜᱽᱱᱟᱰᱤ ᱟᱛᱳ? ᱚᱠᱚᱭ ᱵᱟᱭ ᱵᱟᱲᱟᱭ ᱠᱟᱱᱟ ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱳ? ᱚᱠᱚᱭ ᱵᱟᱭ ᱵᱟᱲᱟᱭ ᱠᱟᱱᱟ ᱛᱤᱞᱠᱟ ᱢᱟᱹᱡᱷᱤ? ᱟᱫᱚ ᱡᱟᱵ ᱡᱟᱵ ᱜᱮ ᱟᱹᱫᱤᱵᱟᱹᱥᱤ ᱩᱯᱚᱨ ᱨᱮ ᱚᱛᱛᱟᱪᱟᱨ ᱦᱩᱭ ᱠᱟᱱᱟ, ᱟᱵᱚᱨᱮᱱ ᱦᱚᱲ ᱠᱚ ᱞᱟᱹᱲᱦᱟᱹᱭ ᱠᱟᱱᱟ᱾ ᱟᱨ ᱛᱮᱦᱮᱧ ᱧᱮᱞ ᱯᱮ, ᱟᱹᱰᱤ ᱵᱷᱟᱵᱽᱱᱟ ᱨᱮᱭᱟᱜ ᱠᱟᱛᱷᱟ, ᱛᱮᱦᱮᱧ ᱟᱵᱚᱨᱮᱱ ᱜᱤᱫᱽᱨᱟᱹ ᱚᱠᱟ ᱞᱮᱠᱟ ᱛᱮᱵᱚᱱ ᱯᱟᱲᱦᱟᱣ ᱦᱚᱪᱚᱭᱮᱫ ᱠᱚᱣᱟ, ᱚᱠᱚᱭ ᱜᱟᱨᱡᱮᱱ ᱠᱚ ᱵᱟᱲᱟᱭ ᱠᱟᱱᱟ ᱚᱱᱟ ᱫᱚ᱾ ᱛᱮᱦᱮᱧ ᱫᱚ ᱯᱟᱥᱮᱡ ᱦᱮᱢᱚᱱᱛ ᱥᱚᱨᱮᱱ ᱟᱵᱚᱨᱮᱱ ᱢᱩᱠᱷᱭᱚᱢᱚᱱᱛᱨᱤ ᱫᱚ, ᱯᱟᱥᱮᱡ ᱢᱟᱱᱱᱤᱭᱚ ᱢᱩᱠᱷᱭᱚᱢᱚᱱᱛᱨᱤ ᱫᱚ ᱱᱚᱣᱟ ᱫᱚ ᱵᱟᱭ ᱮᱦᱥᱟᱥ ᱞᱟᱜᱟᱣ ᱠᱟᱜᱼᱟ, ᱪᱮᱫᱟᱜ ᱡᱮ ᱯᱚᱭᱥᱟ ᱪᱮᱛᱟᱱ ᱨᱮ ᱯᱟᱲᱦᱟᱣ ᱠᱟᱱᱟ᱾ ᱢᱮᱱᱠᱷᱟᱱ ᱛᱮᱦᱮᱧ ᱟᱵᱚᱨᱮᱱ ᱜᱤᱫᱽᱨᱟᱹ ᱠᱚ ᱯᱟᱲᱦᱟᱜ ᱠᱟᱱᱟ, ᱚᱠᱚᱭ ᱫᱚ ᱵᱤᱮ ᱠᱟᱜᱼᱟ, ᱚᱠᱚᱭ ᱮᱢᱮ ᱠᱟᱜᱼᱟ, ᱚᱠᱚᱭ ᱯᱤᱡᱤ ᱠᱟᱜᱼᱟ, ᱚᱠᱚᱭ ᱵᱤᱮᱰ ᱠᱟᱫᱟ᱾ ᱛᱮᱦᱮᱧ ᱵᱷᱮᱠᱮᱱᱥᱤ ᱵᱟᱹᱱᱩᱜᱼᱟ᱾ ᱟᱨ ᱛᱚ ᱟᱨ ᱪᱮᱫ, ᱛᱮᱦᱮᱧ ᱵᱤᱮᱰ ᱨᱮᱭᱟᱜ ᱯᱟᱲᱦᱟᱭ ᱵᱚᱱᱫ᱾ ᱚᱠᱟ ᱛᱮᱠᱚ ᱪᱟᱞᱟᱜ ᱛᱟᱵᱚᱱᱟ ᱜᱤᱫᱽᱨᱟᱹ ᱠᱚ? ᱵᱤᱮᱰ ᱨᱮᱭᱟᱜ ᱯᱟᱲᱦᱟᱭ ᱵᱚᱱᱫ ᱜᱮᱭᱟ᱾ ᱟᱨ ᱱᱤᱛ ᱢᱟ ᱠᱚᱱᱥᱩᱭᱮᱱᱴ ᱠᱚᱞᱮᱡᱽ ᱨᱮ ᱚᱸᱰᱮ ᱤᱱᱴᱟᱨ ᱨᱮᱭᱟᱜ ᱯᱟᱲᱦᱟᱭ ᱠᱚ ᱵᱚᱱᱫ ᱠᱮᱫᱟ᱾ ᱚᱠᱟ ᱛᱮᱠᱚ ᱪᱟᱞᱟᱜᱼᱟ? ᱟᱢ ᱫᱚ ᱚᱱᱟ ᱨᱮᱭᱟᱜ ᱴᱷᱤᱠ ᱜᱮᱭᱟᱢ ᱵᱚᱱᱫᱮᱫ ᱠᱟᱱ ᱠᱷᱟᱡ ᱯᱟᱹᱦᱤᱞ ᱵᱮᱵᱚᱥᱛᱷᱟ ᱞᱟᱦᱟᱭ ᱢᱮ᱾ ᱛᱮᱦᱮᱧ ᱵᱤᱮᱰ ᱞᱟᱹᱜᱤᱫ ᱛᱮ ᱚᱠᱟ ᱛᱮᱠᱚ ᱪᱟᱞᱟᱜᱼᱟ? ᱮᱴᱟᱜ ᱨᱟᱡᱽ ᱛᱮ ᱵᱟᱠᱚ ᱪᱟᱞᱟᱣ ᱫᱟᱲᱮᱭᱟᱜᱼᱟ, ᱪᱮᱫᱟᱜ ᱡᱮ ᱟᱹᱰᱤ ᱜᱟᱹᱨᱤᱵᱤ ᱛᱮᱭ ᱯᱟᱲᱦᱟᱣ ᱠᱟᱱᱟ ᱟᱨ ᱮᱴᱟᱜ ᱨᱟᱡᱽ ᱨᱮ ᱪᱟᱞᱟᱜ ᱨᱮᱜᱮ ᱩᱱᱤᱭᱟᱜ ᱦᱤᱢᱢᱚᱛ ᱵᱟᱹᱱᱩᱜ ᱛᱟᱭᱟ, ᱜᱟᱨᱡᱮᱱ ᱴᱷᱮᱡ ᱠᱷᱚᱡ ᱛᱚ ᱯᱚᱭᱥᱟ ᱵᱟᱹᱱᱩᱜᱼᱟ ᱡᱮ ᱵᱟᱦᱨᱮ ᱛᱮ ᱪᱟᱞᱟᱣ ᱠᱟᱛᱮ ᱵᱤᱮᱰ ᱦᱚᱪᱚᱭᱮᱭᱟ, ᱵᱟᱦᱨᱮ ᱛᱮ ᱪᱟᱞᱟᱣ ᱠᱟᱛᱮ ᱯᱤᱡᱤ ᱦᱚᱪᱚᱭᱮᱭᱟ᱾ ᱟᱫᱚ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ᱾ ᱛᱤᱱᱟᱹᱜ ᱫᱚᱢ ᱱᱚᱣᱟ ᱵᱤᱫᱷᱟᱱ ᱥᱚᱵᱷᱟ ᱨᱮᱧ ᱠᱚᱥᱪᱮᱱ ᱞᱮᱫᱟ, ᱟᱨ ᱤᱧ ᱠᱚᱢᱤᱴᱤ ᱨᱮᱱ, ᱮᱥᱴᱤ ᱮᱥᱥᱤ ᱠᱚᱢᱤᱴᱤ ᱨᱮᱱ ᱪᱮᱭᱟᱨᱢᱮᱱ ᱤᱧ ᱛᱟᱦᱮᱸ ᱠᱟᱱᱟ, ᱚᱱᱟ ᱦᱚᱸ ᱚᱞ ᱠᱟᱛᱮ ᱤᱧ ᱮᱢ ᱞᱮᱫᱟ ᱡᱮ, ᱟᱨ ᱫᱩᱢᱠᱟ ᱨᱮ ᱠᱩᱲᱤ ᱠᱚᱲᱟ ᱥᱟᱶᱛᱮ ᱨᱮᱞᱤ ᱨᱮᱧ ᱪᱟᱞᱟᱣ ᱞᱮᱱᱟ᱾ ᱢᱟᱜᱽ ᱫᱚ ᱢᱤᱫᱴᱮᱡ ᱜᱮ ᱛᱟᱦᱮᱸ ᱠᱟᱱᱟ, ᱠᱩᱲᱤ ᱜᱤᱫᱽᱨᱟᱹ ᱦᱳᱥᱴᱮᱞ ᱨᱮ ᱠᱩᱠ ᱦᱩᱭᱩᱜ ᱪᱟᱦᱤ, ᱱᱟᱭᱤᱴ ᱜᱟᱨᱰ ᱦᱩᱭᱩᱜ ᱪᱟᱦᱤ, ᱟᱨ ᱠᱚᱲᱟ ᱜᱤᱫᱽᱨᱟᱹ ᱦᱳᱥᱴᱮᱞ ᱨᱮ ᱱᱟᱭᱤᱴ ᱜᱟᱨᱰ, ᱠᱩᱠ ᱦᱩᱭᱩᱜ ᱪᱟᱦᱤ᱾ ᱢᱮᱱᱠᱷᱟᱱ ᱱᱤᱛ ᱦᱟᱹᱵᱤᱡ ᱛᱮ ᱠᱩᱠ ᱵᱟᱝ ᱦᱩᱭᱩᱜᱼᱟ᱾ ᱛᱮᱦᱮᱧ ᱱᱚᱰᱮ ᱰᱤᱮᱢᱮᱯᱷᱴᱤ ᱯᱷᱟᱱᱰ ᱨᱮᱭᱟᱜ ᱯᱚᱭᱥᱟ, ᱱᱩᱱᱟᱹᱜ ᱰᱷᱮᱨ ᱯᱚᱭᱥᱟ ᱢᱮᱱᱟᱜᱼᱟ, ᱛᱮᱦᱮᱧ ᱚᱱᱟᱛᱮ ᱩᱱᱠᱩ ᱠᱚᱢ ᱥᱮ ᱠᱚᱢ ᱵᱟᱢ ᱫᱚᱦᱚ ᱫᱟᱲᱮ ᱠᱮᱠᱚᱣᱟ᱾ ᱠᱩᱲᱤ ᱜᱤᱫᱽᱨᱟᱹ ᱦᱳᱥᱴᱮᱞ ᱨᱮ ᱱᱟᱭᱤᱴ ᱜᱟᱨᱰ ᱮᱢ ᱫᱚᱦᱚ ᱫᱟᱲᱮ ᱠᱮᱠᱚᱣᱟ, ᱠᱩᱲᱤ ᱜᱤᱫᱽᱨᱟᱹ ᱦᱳᱥᱴᱮᱞ ᱨᱮᱱ ᱠᱩᱠ ᱮᱢ ᱫᱚᱦᱚ ᱫᱟᱲᱮ ᱠᱚᱣᱟ ᱫᱟᱠᱟ ᱩᱛᱩᱭ ᱞᱟᱹᱜᱤᱫ᱾ ᱜᱤᱫᱽᱨᱟᱹ ᱟᱠᱚ ᱛᱮᱠᱚ ᱫᱟᱠᱟ ᱩᱛᱩᱭᱮᱫᱟ᱾ ᱫᱩᱢᱠᱟ ᱨᱮ ᱪᱮᱫ ᱪᱤᱠᱟᱹᱭᱮᱱᱟ? ᱚᱸᱰᱮ ᱜᱮᱥ ᱥᱤᱞᱤᱱᱰᱟᱨ ᱯᱷᱟᱴᱟᱣ ᱮᱱᱟ, ᱛᱤᱱᱟᱹᱜ ᱜᱤᱫᱽᱨᱟᱹ ᱠᱚ ᱞᱚᱭᱮᱱᱟ, ᱟᱯᱷᱨᱟ ᱛᱟᱯᱷᱨᱤ ᱠᱚ ᱫᱟᱹᱲ ᱠᱮᱫᱟ, ᱰᱷᱮᱨ ᱦᱚᱲ ᱠᱚ ᱵᱟᱧᱪᱟᱣ ᱮᱱ ᱛᱟᱵᱚᱱᱟ᱾ ᱟᱫᱚ ᱱᱚᱣᱟ ᱠᱚ ᱡᱤᱱᱤᱥ ᱟᱢ ᱧᱮᱞ ᱠᱮᱫᱟ ᱡᱮ ᱫᱩᱢᱠᱟ ᱠᱚᱞᱮᱡᱽ ᱨᱮ ᱱᱚᱝᱠᱟ ᱦᱩᱭ ᱠᱟᱱᱟ, ᱟᱨ ᱯᱩᱨᱟ ᱠᱚᱞᱮᱡᱽ ᱨᱮᱱ ᱰᱤᱥᱤ ᱢᱟᱫᱽᱫᱷᱚᱢ ᱛᱮ ᱢᱩᱠᱷᱭᱚᱢᱚᱱᱛᱨᱤ ᱞᱮ ᱚᱞ ᱠᱟᱛᱮ ᱞᱮ ᱮᱢᱟ ᱫᱮᱭᱟ, ᱢᱮᱱᱠᱷᱟᱱ ᱠᱳᱭ ᱯᱟᱦᱟᱞ ᱵᱟᱝ ᱦᱩᱭ ᱞᱮᱱᱟ᱾ ᱚᱠᱚᱭ ᱴᱷᱮᱱ ᱨᱚᱲᱟ? ᱚᱠᱚᱭ ᱴᱷᱮᱱ ᱨᱟᱜᱟ? ᱟᱨ ᱚᱱᱟ ᱤᱭᱟᱹᱛᱮ ᱤᱧ ᱪᱟᱞᱟᱜᱼᱟ ᱜᱟᱯᱟ ᱢᱮᱭᱟᱝ, ᱟᱨ ᱠᱚᱞᱮᱡᱽ ᱨᱮᱱ ᱠᱚᱲᱟ ᱴᱷᱮᱱ ᱤᱧ ᱜᱟᱞᱢᱟᱨᱟᱣ ᱠᱚᱣᱟ, ᱮᱥᱯᱤ ᱠᱚᱞᱮᱡᱽ ᱨᱮ ᱴᱷᱮᱱ᱾ ᱜᱟᱯᱟ ᱢᱮᱭᱟᱝ ᱤᱧ ᱪᱟᱞᱟᱜᱼᱟ ᱟᱨ ᱜᱚᱵᱷᱚᱨᱱᱚᱨ ᱴᱷᱮᱱ ᱤᱧ ᱤᱫᱤ ᱠᱚᱣᱟ᱾ ᱟᱨ ᱜᱚᱵᱷᱚᱨᱱᱚᱨ ᱵᱚᱱ ᱢᱮᱛᱟᱭᱟ, ᱟᱢ ᱱᱚᱰᱮ ᱠᱷᱚᱱ ᱢᱤᱫᱴᱮᱱ ᱚᱱᱩᱥᱚᱝᱥᱟ ᱠᱮᱱᱫᱨᱚ ᱥᱚᱨᱠᱟᱨ ᱥᱤᱠᱪᱷᱟ ᱢᱚᱱᱛᱨᱤ ᱮᱢᱟᱭ ᱢᱮ, ᱡᱮᱢᱚᱱ ᱱᱚᱰᱮ ᱡᱚᱛᱚ ᱡᱮᱞᱟ ᱨᱮ ᱵᱤᱮᱰ ᱠᱚᱞᱮᱡᱽ ᱦᱩᱭᱩᱜ ᱡᱟᱹᱨᱩᱲᱟ, ᱡᱮᱢᱚᱱ ᱟᱵᱚᱨᱮᱱ ᱜᱤᱫᱽᱨᱟᱹ ᱥᱤᱠᱪᱷᱟ ᱠᱚ ᱧᱟᱢ ᱫᱟᱲᱮᱭᱟᱜᱼᱟ᱾ ᱣᱤᱛᱷ ᱦᱳᱥᱴᱮᱞ, ᱦᱳᱥᱴᱮᱞ ᱥᱟᱞᱟᱜ᱾ ᱛᱮᱦᱮᱧ ᱥᱩᱠᱨᱤ ᱞᱮᱠᱟ ᱠᱚ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱦᱳᱥᱴᱮᱞ ᱠᱚ ᱛᱟᱦᱮᱱ ᱠᱟᱱᱟ᱾ ᱜᱤᱛᱤᱡ ᱨᱮᱭᱟᱜ ᱡᱟᱭᱜᱟ ᱵᱟᱹᱱᱩᱜᱼᱟ, ᱵᱮᱰ ᱵᱟᱹᱱᱩᱜᱼᱟ᱾ ᱟᱫᱚ ᱱᱚᱜᱼᱚᱭ ᱱᱚᱣᱟ ᱞᱟᱹᱜᱤᱫ ᱨᱟᱡᱽ ᱵᱷᱮᱜᱟᱨ ᱠᱟᱱᱟ᱾ ᱚᱱᱟ ᱤᱭᱟᱹᱛᱮ ᱟᱯᱮ ᱪᱮᱱᱮᱞ ᱛᱮ ᱢᱟᱫᱷᱭᱚᱢ ᱛᱮ ᱱᱤᱭᱟᱹᱧ ᱢᱮᱱᱟ ᱡᱮ ᱢᱩᱠᱷᱭᱚᱢᱚᱱᱛᱨᱤ ᱯᱟᱦᱟᱞ ᱠᱟᱨᱤᱭᱮ, ᱱᱤᱛ ᱦᱚᱸ ᱥᱚᱢᱚᱭ ᱢᱮᱱᱟᱜᱼᱟ, ᱟᱨ ᱵᱟᱝᱠᱷᱟᱱ ᱫᱚ ᱟᱱᱮ ᱣᱟᱞᱟ ᱥᱚᱢᱚᱭ ᱱᱤᱛ ᱟᱞᱚᱢ ᱢᱮᱱᱟ ᱱᱚᱰᱮᱱ ᱠᱚ ᱦᱚᱲ ᱟᱜᱼᱥᱟᱨ, ᱟᱜᱼᱥᱟᱨ᱾ ᱟᱨᱮ ᱟᱜ ᱛᱟ ᱛᱚ ᱥᱮᱢᱵᱚᱞ ᱦᱟᱭ, ᱟᱜᱼᱥᱟᱨ ᱢᱟ ᱢᱮᱱᱟᱜ ᱜᱮ, ᱟᱜᱼᱥᱟᱨ ᱫᱚ ᱚᱠᱚᱭ ᱨᱮ ᱫᱟᱲᱮᱧᱟ? ᱱᱚᱣᱟ ᱪᱷᱟᱯᱟ ᱛᱮ ᱦᱚᱲ ᱠᱚ ᱟᱸᱫᱷᱟᱜ ᱠᱟᱱᱟ᱾ ᱢᱮᱱᱮᱫ ᱠᱚ ᱟᱵᱚ, ᱢᱮᱱᱮᱫ ᱛᱤᱱᱟᱹᱜ ᱟᱵᱚ ᱥᱤᱫᱷᱟᱹ ᱥᱟᱫᱷᱟ ᱦᱚᱲ, ᱢᱮᱱᱠᱷᱟᱱ ᱱᱩᱭ ᱤᱢᱟᱱᱫᱟᱨᱤ ᱠᱮ ᱥᱟᱛᱷ ᱨᱚᱲ ᱦᱚᱸᱭ ᱨᱚᱲ ᱞᱮᱫᱟ, SPTR, CNT, ᱨᱟᱥᱴᱨᱟᱱᱤᱛᱤ, ᱱᱤᱭᱳᱡᱚᱱ ᱱᱤᱛᱤ, ᱯᱮᱥᱟ ᱮᱠᱴ, ᱟᱨ ᱤᱢᱟᱱᱫᱟᱨᱤ ᱛᱮ ᱦᱚᱲ ᱠᱚ ᱵᱷᱳᱴ ᱠᱮᱫᱟ, ᱥᱚᱨᱠᱟᱨ ᱵᱮᱱᱟᱣ ᱮᱱᱟ, ᱢᱩᱠᱷᱭᱚᱢᱚᱱᱛᱨᱤ ᱵᱮᱱᱟᱣ ᱮᱱᱟ, ᱟᱹᱰᱤ ᱢᱚᱡᱽ ᱨᱮᱭᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱱᱚᱣᱟ ᱠᱚ ᱡᱤᱱᱤᱥ ᱚᱠᱚᱭ ᱞᱟᱹᱜᱩᱭᱟ? ᱛᱮᱦᱮᱧ ᱢᱟᱹᱡᱷᱤ ᱯᱟᱨᱜᱟᱱᱟ ᱛᱮᱦᱮᱧ ᱯᱮᱥᱟ ᱮᱠᱴ ᱵᱟᱝ ᱞᱟᱹᱜᱩ ᱠᱟᱱᱛᱮ ᱛᱮᱦᱮᱧ ᱟᱵᱚᱣᱟᱜ ᱟᱛᱳ ᱨᱮ ᱢᱟᱹᱡᱷᱤ ᱯᱟᱨᱜᱟᱱᱟ ᱠᱚ ᱪᱤᱞᱤ ᱦᱚᱸ ᱵᱷᱮᱞᱭᱩ ᱵᱟᱠᱚ ᱮᱢᱟ ᱠᱚ ᱠᱟᱱᱟ᱾ ᱚᱠᱟ ᱴᱷᱮᱡ ᱪᱮᱫ ᱪᱚ ᱵᱤᱪᱟᱹᱨ ᱦᱩᱭᱩᱜ ᱠᱟᱱᱟ, ᱚᱠᱚᱭ ᱴᱷᱮᱡ ᱪᱚᱭ ᱪᱟᱞᱟᱣ ᱮᱱᱟ ᱛᱷᱟᱱᱟ ᱛᱮ, ᱛᱩᱨᱟᱹᱛ ᱚᱸᱰᱮ ᱠᱷᱚᱡ ᱯᱩᱞᱤᱥ ᱠᱚ ᱦᱤᱡᱩᱜᱼᱟ ᱟᱨ ᱚᱸᱰᱮ ᱠᱷᱚᱡ ᱥᱟᱵ ᱠᱟᱛᱮ ᱠᱚ ᱤᱫᱤᱭᱮᱭᱟ᱾ ᱟᱢᱟᱜ ᱵᱤᱪᱟᱹᱨ ᱫᱚ ᱪᱟᱵᱟᱭᱮᱱᱟ ᱚᱸᱰᱮ ᱫᱚ᱾ ᱟᱫᱚ ᱡᱩᱫᱤ ᱱᱚᱣᱟ ᱯᱮᱥᱟ ᱮᱠᱴ ᱞᱟᱹᱜᱩ ᱞᱮᱱᱠᱷᱟᱱ ᱟᱵᱚᱣᱟᱜ ᱟᱛᱳ, ᱟᱵᱚᱣᱟᱜ ᱨᱟᱡᱽ ᱵᱚᱱ ᱢᱮᱱ ᱫᱟᱲᱮᱭᱟᱜᱼᱟ᱾ ᱟᱨ ᱴᱳᱴᱟᱞ ᱛᱤᱱᱟᱹᱜ ᱰᱷᱮᱨ ᱯᱚᱭᱥᱟ ᱢᱮᱱᱟᱜᱼᱟ ᱚᱸᱰᱮᱱᱟᱜ ᱠᱷᱟᱱᱤᱡᱽ ᱨᱮᱭᱟᱜ ᱯᱚᱭᱥᱟ ᱟᱵᱚ ᱴᱷᱮᱡ ᱪᱟᱞᱟᱜᱼᱟ ᱟᱨ ᱟᱵᱚᱣᱟᱜ ᱵᱤᱠᱟᱥ ᱢᱚᱡᱽ ᱛᱮ ᱦᱩᱭ ᱫᱟᱲᱮ ᱠᱚᱜᱼᱟ᱾ ᱟᱫᱚ ᱱᱚᱣᱟ ᱡᱤᱱᱤᱥ ᱮᱢ ᱞᱟᱹᱜᱩᱭᱟ ᱥᱮ ᱵᱟᱝ? ᱯᱮᱥᱟ ᱮᱠᱴ 1996 ᱨᱮ ᱠᱮᱱᱫᱨᱚ ᱥᱚᱨᱠᱟᱨ ᱮᱢ ᱪᱩᱠᱟᱹᱣ ᱠᱟᱱᱟ, ᱵᱤᱦᱟᱨ ᱚᱠᱛᱮ ᱨᱮ ᱵᱟᱝ ᱞᱟᱹᱜᱩ ᱞᱮᱱᱟ᱾ ᱟᱢ ᱛᱚ ᱞᱟᱹᱜᱩᱭ ᱢᱮ ᱱᱤᱛ ᱦᱚᱸ᱾ ᱟᱢ ᱚᱠᱟᱴᱟᱜ ᱱᱤᱭᱚᱢᱟᱵᱚᱞᱤᱢ ᱵᱮᱱᱟᱣ ᱮᱫᱟ? ᱚᱠᱟᱴᱟᱜ ᱱᱤᱭᱚᱢᱟᱵᱚᱞᱤᱢ ᱵᱮᱱᱟᱣᱟ? ᱱᱤᱭᱚᱢᱟᱵᱚᱞᱤ ᱵᱮᱱᱟᱣ ᱨᱮ, ᱱᱤᱭᱚᱢᱟᱵᱚᱞᱤ ᱵᱮᱱᱟᱣ ᱨᱮ, ᱟᱨᱮ ᱢᱟᱱᱚᱱᱤᱭᱟ ᱦᱟᱭᱠᱳᱨᱴ ᱨᱮᱭᱟᱜ ᱠᱟᱛᱷᱟ ᱵᱟᱢ ᱟᱸᱡᱚᱢ ᱞᱮᱫᱟ? ᱱᱤᱭᱚᱢᱟᱵᱚᱞᱤ ᱵᱟᱢ ᱵᱮᱱᱟᱣ ᱮᱫᱟ? ᱟᱨᱮ ᱚᱠᱟᱴᱟᱜ 23ᱴᱤ ᱩᱯᱚᱵᱚᱱᱫᱷ ᱢᱮᱱᱟᱜᱼᱟ, ᱠᱮᱱᱫᱨᱚ ᱥᱚᱨᱠᱟᱨ ᱫᱣᱟᱨᱟ ᱚᱠᱟᱴᱟᱜ ᱵᱮᱱᱟᱣ ᱦᱩᱭᱱᱟ, ᱚᱠᱟ 23ᱴᱤ ᱩᱯᱚᱵᱚᱱᱫᱷ ᱢᱮᱱᱟᱜᱼᱟ, ᱦᱩ ᱵᱟᱦᱩ ᱚᱱᱟ ᱞᱟᱹᱜᱩᱭ ᱢᱮ, ᱱᱚᱰᱮᱱ ᱠᱚ ᱦᱚᱲ ᱱᱤᱥᱪᱤᱛ ᱠᱚ ᱛᱟᱦᱮᱱᱟ᱾ ᱟᱨ ᱱᱤᱭᱟᱹ ᱠᱚ ᱡᱤᱱᱤᱥ ᱛᱮᱜᱮ ᱱᱚᱰᱮᱱ ᱠᱚ ᱦᱚᱲᱟᱜ ᱵᱟᱧᱪᱟᱣ ᱢᱮᱱᱟᱜᱼᱟ, ᱟᱨ ᱵᱟᱝᱠᱷᱟᱱ ᱫᱚ ᱵᱟᱧᱪᱟᱣ ᱵᱟᱹᱱᱩᱜ ᱛᱟᱵᱚᱱᱟ᱾ ᱟᱵᱚ ᱵᱚᱱ ᱪᱟᱵᱟᱜ ᱟᱵᱚᱱ ᱟᱨ ᱵᱚᱱ ᱪᱟᱵᱟᱜᱼᱟ, ᱪᱤᱞᱤ ᱦᱚᱸ ᱵᱟᱠᱚ ᱢᱟᱱᱟ᱾ ᱚᱱᱟ ᱤᱭᱟᱹᱛᱮ ᱟᱯᱮ ᱪᱮᱱᱮᱞ ᱛᱮ ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, ᱦᱩᱭ ᱫᱟᱲᱮᱭᱟᱜᱼᱟ ᱯᱟᱥᱮᱡ ᱢᱤᱫ ᱵᱟᱨᱭᱟ ᱠᱟᱛᱷᱟ ᱜᱟᱞᱟᱛ ᱤᱧ ᱨᱚᱲ ᱠᱟᱜ ᱠᱷᱟᱱ, ᱚᱱᱟ ᱟᱯᱮ ᱧᱮᱞ ᱯᱮ ᱟᱨ ᱚᱱᱟ ᱠᱚᱢᱮᱱᱴ ᱟᱹᱧ ᱯᱮ᱾ ᱡᱮ ᱟᱢ ᱱᱚᱣᱟ ᱜᱟᱞᱟᱛ ᱮᱢ ᱢᱮᱱ ᱠᱟᱫᱟ᱾ ᱡᱩᱫᱤ ᱟᱯᱮ ᱥᱟᱹᱦᱤ ᱥᱟᱹᱦᱤ ᱱᱚᱰᱮ ᱨᱮᱱ ᱵᱷᱩᱢᱤᱯᱩᱛᱨᱚ ᱠᱟᱱ ᱯᱮ, ᱡᱟᱹᱛᱤ ᱵᱤᱨᱟᱫᱨᱤ ᱠᱳᱭ ᱢᱚᱛᱞᱚᱵ ᱵᱟᱹᱱᱩᱜ ᱠᱟᱱᱟ, ᱫᱷᱚᱨᱚᱢ ᱨᱮᱭᱟᱜ ᱠᱳᱭ ᱢᱚᱛᱞᱚᱵ ᱵᱟᱹᱱᱩᱜᱼᱟ, ᱢᱮᱱᱠᱷᱟᱱ ᱯᱟᱹᱦᱤᱞ ᱱᱚᱰᱮ ᱟᱹᱫᱤᱵᱟᱹᱥᱤ ᱠᱟᱱᱟ, ᱟᱹᱫᱤᱵᱟᱹᱥᱤ ᱚᱠᱟ ᱞᱮᱠᱟ ᱛᱮᱠᱚ ᱵᱟᱧᱪᱟᱜᱼᱟ? ᱟᱹᱫᱤᱵᱟᱹᱥᱤ ᱫᱚ ᱚᱱᱟ ᱤᱭᱟᱹᱛᱮᱢ ᱵᱟᱧᱪᱟᱣ ᱫᱟᱲᱮᱭᱟᱜᱼᱟ ᱡᱮ ᱱᱚᱰᱮ SPT act ᱞᱟᱹᱜᱩᱜᱼᱟ, ᱱᱚᱰᱮ CNT act ᱞᱟᱹᱜᱩᱜᱼᱟ, ᱱᱚᱰᱮ ᱟᱥᱛᱷᱟ ᱱᱤᱛᱤ ᱞᱟᱹᱜᱩᱜᱼᱟ, ᱱᱚᱰᱮ ᱯᱮᱥᱟ ᱮᱠᱴ ᱞᱟᱹᱜᱩᱜᱼᱟ᱾ ᱟᱫᱚ ᱱᱚᱣᱟ ᱠᱚ ᱡᱤᱱᱤᱥ ᱞᱟᱹᱜᱩᱭ ᱢᱮ, ᱱᱚᱰᱮᱱ ᱠᱚ ᱦᱚᱲ ᱟᱨᱟᱢ ᱛᱮ ᱟᱢ ᱥᱟᱶᱛᱮ ᱞᱮ ᱛᱟᱦᱮᱱᱟ᱾ ᱤᱧ ᱠᱚ ᱢᱤᱛᱟᱹᱧ ᱠᱟᱱᱟ, "ᱟᱢ ᱪᱮᱫ ᱡᱷᱟᱲᱠᱷᱚᱸᱰ ᱢᱩᱠᱛᱤ ᱢᱳᱨᱪᱟ ᱛᱮᱢ ᱪᱟᱞᱟᱜᱼᱟ?" ᱤᱧ ᱫᱚ ᱪᱮᱫ ᱨᱮᱭᱟᱜ ᱤᱧ ᱪᱟᱞᱟᱜᱼᱟ? ᱡᱷᱟᱲᱠᱷᱚᱸᱰ ᱢᱩᱠᱛᱤ ᱢᱳᱨᱪᱟ ᱢᱮ ᱵᱚᱦᱩᱛ ᱪᱤᱡᱽ ᱨᱚᱲ ᱠᱟᱛᱮᱧ ᱛᱟᱦᱮᱸᱭᱮᱱᱟ, ᱢᱮᱱᱠᱷᱟᱱ ᱵᱟᱠᱚ ᱟᱸᱡᱚᱢ ᱞᱮᱫ ᱛᱮ ᱤᱧ ᱫᱚ ᱵᱤᱡᱚᱭ ᱦᱟᱸᱥᱫᱟ ᱵᱟᱭ ᱨᱚᱲ ᱞᱮᱫᱟ ᱯᱟᱨᱞᱤᱭᱟᱢᱮᱱᱴ ᱨᱮ ᱱᱚᱰᱮᱱᱟᱜ ᱠᱟᱛᱷᱟ, ᱚᱱᱟ ᱤᱭᱟᱹᱛᱮ ᱤᱱᱰᱤᱯᱮᱱᱰᱮᱱᱴ ᱤᱧ ᱛᱤᱸᱜᱩ ᱞᱮᱱᱟ᱾ ᱦᱚᱲ ᱵᱟᱝ ᱠᱚ ᱵᱩᱡᱷᱟᱹᱣ ᱞᱮᱫᱟ᱾ ᱞᱟᱥᱴ ᱨᱮ ᱯᱟᱨᱴᱤ ᱠᱷᱚᱡ ᱠᱚ ᱩᱰᱩᱠ ᱠᱤᱫᱤᱧᱟ᱾ ᱟᱨᱮ, ᱯᱟᱨᱴᱤ ᱠᱷᱚᱡ ᱤᱧ ᱩᱰᱩᱠ ᱠᱤᱫᱤᱧᱟ, ᱛᱚ ᱪᱤᱠᱟ ᱤᱧ ᱢᱚᱛᱚ ᱜᱮ ᱤᱱᱰᱤᱯᱮᱱᱰᱮᱱᱴ ᱤᱧ ᱛᱤᱸᱜᱩ ᱠᱟᱱᱟ? ᱪᱟᱢᱨᱟ ᱞᱮᱸᱰᱟ ᱦᱚᱸᱭ ᱛᱤᱸᱜᱩ ᱠᱟᱱᱟ ᱯᱟᱨᱴᱤ ᱨᱮ ᱛᱟᱦᱮᱸ ᱠᱟᱛᱮ᱾ ᱪᱟᱢᱨᱟ ᱞᱮᱸᱰᱟ ᱦᱚᱸ ᱯᱟᱨᱴᱤ ᱨᱮ ᱛᱤᱸᱜᱩ ᱠᱟᱛᱮ ᱤᱱᱰᱤᱯᱮᱱᱰᱮᱱᱴ, ᱩᱱᱤ ᱫᱚ ᱵᱟᱢ ᱚᱪᱚᱜ ᱞᱮᱫᱮᱭᱟ ᱟᱨ ᱤᱧ ᱫᱚ ᱯᱟᱨᱴᱤ ᱠᱷᱚᱱ ᱚᱪᱚᱜ ᱠᱤᱫᱤᱧᱟ᱾ ᱪᱤᱠᱟ ᱵᱷᱟᱨᱚᱛᱤᱭᱚ ᱡᱷᱟᱲᱠᱷᱚᱸᱰ ᱢᱩᱠᱛᱤ ᱢᱳᱨᱪᱟ ᱥᱚᱝᱵᱤᱫᱷᱟᱱ ᱨᱮ ᱡᱩᱫᱟᱹ ᱡᱩᱫᱟᱹ ᱱᱤᱭᱚᱢ ᱢᱮᱱᱟᱜᱼᱟ ᱥᱮ ᱪᱮᱫ? ᱮᱠ ᱟᱸᱠᱷ ᱢᱮ ᱠᱟᱡᱚᱞ, ᱮᱠ ᱟᱸᱠᱷ ᱢᱮ ᱥᱩᱨᱢᱟ, ᱵᱟᱝ ᱪᱟᱞᱟᱜᱼᱟ ᱱᱚᱝᱠᱟ ᱫᱚ᱾ ᱟᱫᱚ ᱚᱱᱟ ᱤᱭᱟᱹᱛᱮ ᱡᱟᱦᱟᱸᱭᱮᱢ ᱨᱚᱲᱟ, ᱱᱚᱣᱟ ᱡᱟᱭᱜᱟ ᱨᱮ ᱪᱤᱞᱤ ᱠᱟᱱᱟᱭ ᱯᱚᱝᱠᱚᱡᱽ ᱢᱤᱥᱨᱟ ᱫᱚ? ᱪᱤᱠᱟ ᱵᱟᱨᱦᱮᱴ ᱨᱮ ᱯᱟᱲᱦᱟᱣ ᱞᱮᱠᱷᱟ ᱠᱚᱲᱟ ᱵᱟᱹᱱᱩᱜ ᱠᱚᱣᱟ? ᱢᱚᱱᱰᱚᱞ ᱢᱩᱨᱢᱩ ᱵᱟᱭ ᱦᱩᱭ ᱫᱟᱲᱮ ᱠᱚᱣᱟ ᱵᱤᱫᱷᱟᱭᱚᱠ ᱯᱨᱚᱛᱤᱱᱤᱫᱷᱤ? ᱟᱨᱦᱚᱸ ᱠᱚᱲᱟ ᱢᱮᱱᱟᱜ ᱠᱚᱣᱟ, ᱯᱨᱚᱛᱤᱱᱤᱫᱷᱤ ᱵᱟᱠᱚ ᱦᱩᱭ ᱫᱟᱲᱮ ᱠᱚᱣᱟ? ᱯᱚᱝᱠᱚᱡᱽ ᱢᱤᱥᱨᱟ ᱵᱤᱦᱟᱨᱤ ᱨᱮᱢ ᱵᱮᱱᱟᱣ ᱠᱟᱫᱮᱭᱟ? ᱢᱟ ᱵᱩᱡᱷᱟᱹᱣ ᱯᱮ᱾ ᱟᱨ ᱛᱤᱱᱟᱹᱜ ᱱᱩᱭ ᱥᱟᱶᱛᱮ ᱢᱮᱱᱟᱜ ᱠᱚᱣᱟ, ᱦᱚᱲ ᱠᱚᱲᱟ ᱫᱚ ᱵᱟᱹᱱᱩᱜ ᱠᱚᱣᱟ᱾ ᱚᱠᱟ ᱴᱷᱮᱢ ᱵᱩᱡᱷᱟᱹᱣᱟ? ᱚᱠᱚᱭ ᱴᱷᱮᱢ ᱪᱟᱞᱟᱜᱼᱟ? ᱚᱠᱚᱭ ᱴᱷᱮᱢ ᱧᱟᱯᱟᱢᱟ? ᱟᱫᱚ ᱠᱷᱟᱭᱨ, ᱚᱱᱟ ᱡᱩᱭ ᱪᱤᱠᱟᱹᱭᱫᱟ, ᱡᱩᱭ ᱪᱤᱠᱟᱹᱭᱫᱟ, ᱢᱮᱱᱠᱷᱟᱱ ᱤᱧᱟᱹᱜ ᱢᱮᱱ ᱫᱚ ᱠᱟᱱᱟ, ᱱᱤᱛ ᱦᱚᱸ ᱥᱚᱢᱚᱭ ᱢᱮᱱᱟᱜᱼᱟ᱾ ᱟᱨ ᱤᱧ ᱩᱰᱩᱠ ᱠᱟᱛᱮ ᱫᱚ ᱪᱮᱫ ᱵᱟᱝ, ᱤᱧ ᱢᱟ ᱠᱷᱟᱱᱛᱟᱞᱟ ᱦᱟᱥᱟ ᱦᱮᱣᱟ ᱜᱮᱭᱟᱹᱧ᱾ ᱠᱷᱟᱱᱛᱟᱞᱟ ᱦᱟᱥᱟ ᱠᱟᱛᱮ ᱦᱚᱸ ᱡᱤᱣᱮᱫ ᱛᱟᱦᱮᱸ ᱫᱟᱲᱮᱭᱟᱜᱼᱟ᱾ ᱢᱮᱱᱠᱷᱟᱱ ᱛᱟᱭᱚᱢ ᱫᱟᱨᱟᱢ ᱪᱮᱫ ᱦᱩᱭᱩᱜᱼᱟ ᱱᱚᱰᱮᱱ ᱠᱚ ᱦᱚᱲᱟᱜ? ᱡᱩᱫᱤ ᱡᱷᱟᱲᱠᱷᱚᱸᱰ ᱨᱮᱭᱟᱜ ᱥᱟᱹᱦᱤ ᱢᱚᱛᱞᱚᱵ ᱡᱮ ᱨᱟᱡᱽ ᱵᱚᱱ ᱧᱟᱢ ᱠᱟᱫᱟ, ᱟᱱᱫᱳᱞᱚᱱ ᱠᱟᱛᱮ ᱵᱚᱱ ᱧᱟᱢ ᱠᱟᱫᱟ, ᱵᱷᱤᱠ ᱢᱟᱸᱜᱽ ᱠᱮ ᱦᱟᱢ ᱞᱳᱜ ᱱᱟᱦᱤᱸ ᱞᱤᱭᱮ, ᱟᱱᱫᱳᱞᱚᱱ ᱠᱟᱛᱮ ᱵᱚᱱ ᱧᱟᱢ ᱠᱟᱫᱟ᱾ ᱟᱫᱚ ᱛᱮᱦᱮᱧ ᱱᱚᱣᱟ ᱟᱱᱫᱳᱞᱚᱱ ᱨᱮ ᱛᱤᱱᱟᱹᱜ ᱦᱚᱲ ᱡᱮᱞ ᱠᱚ ᱪᱟᱞᱟᱣ ᱮᱱᱟ, ᱛᱤᱱᱟᱹᱜ ᱦᱚᱲ ᱩᱯᱚᱨ ᱨᱮ ᱠᱮᱥ ᱢᱮᱱᱟᱜ ᱜᱮᱭᱟ, ᱛᱤᱱᱟᱹᱜ ᱦᱚᱲᱟᱜ ᱜᱚᱜᱚ ᱵᱟᱵᱟ ᱥᱤᱸᱫᱩᱨ ᱢᱮᱴᱟᱣ ᱮᱱᱟ, ᱪᱩᱲᱤ ᱨᱟᱹᱯᱩᱫ ᱮᱱ ᱛᱟᱠᱚᱣᱟ᱾ ᱛᱮᱦᱮᱧ ᱟᱱᱫᱳᱞᱚᱱᱠᱟᱨᱤ ᱡᱟᱭᱜᱟ ᱦᱚᱸ ᱵᱟᱠᱚ ᱧᱟᱢ ᱠᱟᱫᱟ, ᱩᱱᱠᱩ ᱢᱟᱱ ᱦᱚᱸ ᱵᱟᱠᱚ ᱧᱟᱢ ᱠᱟᱫᱟ, ᱥᱚᱢᱢᱟᱱ ᱵᱟᱠᱚ ᱧᱟᱢ ᱠᱟᱫᱟ᱾ ᱛᱮᱦᱮᱧ ᱩᱱᱠᱩ ᱨᱮᱱ ᱜᱤᱫᱟᱹᱨ ᱯᱤᱫᱟᱹᱨ ᱚᱲᱟᱜ ᱫᱩᱣᱟᱹᱨ ᱵᱟᱠᱚ ᱧᱟᱢ ᱠᱟᱫᱟ, ᱩᱱᱠᱩ ᱨᱮᱱ ᱜᱤᱫᱟᱹᱨ ᱯᱤᱫᱟᱹᱨ ᱪᱮᱠᱟ ᱛᱮᱠᱚ ᱯᱟᱲᱦᱟᱜᱼᱟ, ᱚᱱᱟ ᱦᱚᱸ ᱥᱚᱨᱠᱟᱨ ᱦᱩᱫᱤᱥ ᱞᱮᱠ ᱛᱟᱦᱮᱸ ᱠᱟᱱᱟ᱾ ᱟᱫᱚ ᱠᱟᱛᱷᱟ ᱫᱚ ᱟᱹᱰᱤ ᱰᱷᱮᱨ ᱢᱮᱱᱟᱜᱼᱟ᱾ ᱟᱫᱚ ᱱᱮᱜᱼᱮ ᱱᱤᱭᱟᱹ ᱠᱚ ᱢᱮᱱ ᱠᱟᱛᱮ ᱜᱮ᱾ ᱟᱪᱪᱷᱟ, ᱠᱩᱠᱞᱤ ᱨᱟᱠᱟᱵ ᱠᱟᱱᱟ ᱡᱮ ᱪᱟᱭᱱᱟ ᱨᱮ ᱠᱚᱢᱮᱱᱴ ᱠᱟᱛᱮ ᱱᱚᱣᱟ ᱠᱚ ᱢᱮᱱᱫᱟ ᱡᱮ ᱵᱷᱚᱜᱽᱱᱟᱰᱤ ᱨᱮᱭᱟᱜ ᱚᱠᱟ ᱜᱷᱚᱴᱱᱟ ᱜᱷᱚᱴᱟᱣᱱᱟ, ᱚᱱᱟ ᱨᱮᱫᱚ ᱢᱚᱱᱰᱟᱞ ᱢᱩᱨᱢᱩ, ᱟᱢ ᱮᱱᱛᱮ ᱞᱚᱵᱤᱱ ᱦᱮᱢᱵᱨᱚᱢᱮ ᱱᱮᱣᱛᱟ ᱠᱮᱫ ᱢᱮᱭᱟ ᱟᱨ ᱥᱟᱶᱛᱮ ᱪᱟᱹᱢᱯᱟᱹᱭ ᱦᱮᱢᱵᱨᱚᱢ, ᱪᱟᱹᱢᱯᱟᱹᱭ ᱥᱚᱨᱮᱱ, ᱦᱮᱸ᱾ ᱟᱵᱮᱱ ᱱᱮᱣᱛᱟ ᱠᱮᱫ ᱵᱮᱱ ᱛᱮ ᱱᱚᱣᱟ ᱠᱚ ᱜᱷᱚᱴᱱᱟ ᱜᱷᱚᱴᱟᱣᱱᱟ, ᱱᱚᱝᱠᱟᱱᱟᱜ ᱠᱟᱛᱷᱟ ᱠᱚᱢᱮᱱᱴ ᱠᱟᱛᱮ ᱠᱚ ᱞᱟᱹᱭ ᱥᱚᱫᱚᱨᱮᱫ ᱠᱟᱱᱟ᱾ ᱟᱫᱚ ᱱᱚᱣᱟ ᱵᱟᱵᱚᱛ ᱨᱮ ᱪᱮᱫ ᱮᱢ ᱢᱮᱱ? ᱟᱪᱪᱷᱟ, ᱧᱮᱞ ᱢᱮ, ᱟᱹᱫᱤᱵᱟᱹᱥᱤ ᱠᱟᱹᱱᱟᱹᱧ ᱛᱷᱚᱨ, ᱚᱸᱰᱮ ᱵᱟᱝ ᱠᱚᱭ ᱡᱷᱟᱱᱰᱟ ᱵᱮᱱᱟᱨ ᱫᱚ ᱵᱟᱝ ᱛᱟᱦᱮᱸ ᱠᱟᱱᱟ ᱵᱤᱡᱮᱯᱤᱭᱟᱜ? ᱥᱴᱮᱡ ᱨᱮ ᱢᱤᱫᱴᱮᱡ ᱦᱚᱸ ᱵᱤᱡᱮᱯᱤᱭᱟᱜ ᱡᱷᱟᱹᱱᱰᱤ ᱵᱟᱝ ᱞᱟᱜᱟᱣ ᱠᱚᱜᱼᱟ ᱟᱨ ᱵᱟᱝ ᱫᱚ ᱤᱧ ᱦᱚᱸ ᱚᱱᱟ ᱟᱜᱟᱞ ᱵᱟᱜᱟᱞ ᱨᱮ ᱞᱟᱜᱟᱣ ᱠᱚᱜᱼᱟ᱾ ᱢᱮᱱᱠᱷᱟᱱ ᱥᱴᱮᱡ ᱨᱮ ᱢᱤᱫᱴᱮᱡ ᱦᱚᱸ, ᱤᱧ ᱢᱟᱧ ᱢᱮᱱᱮᱫ ᱠᱟᱱ ᱜᱮ, ᱤᱧ ᱢᱚᱛᱚ ᱫᱚ ᱪᱮᱫ, ᱟᱨᱦᱚᱸ ᱮᱴᱟᱜ ᱠᱚᱦᱚᱸ ᱠᱚ ᱦᱮᱡ ᱫᱟᱲᱮᱭᱟᱜᱼᱟ᱾ ᱟᱫᱚ ᱪᱤᱯ ᱜᱮᱥᱴ ᱥᱮ ᱵᱤᱥᱮᱥ ᱚᱛᱤᱛᱷᱤ ᱫᱚᱠᱚ ᱩᱱᱠᱩᱣᱟᱜ ᱦᱤᱥᱟᱹᱵ ᱛᱮ ᱩᱱᱠᱩ ᱠᱚᱢᱤᱴᱤ ᱨᱮᱭᱟᱜ ᱠᱚ ᱱᱤᱨᱱᱚᱭ ᱠᱮᱫᱟ᱾ ᱤᱧ ᱫᱚ ᱵᱟᱹᱧ ᱢᱮᱱ ᱠᱟᱜ ᱯᱮᱭᱟ ᱤᱧ ᱵᱤᱥᱮᱥ ᱚᱛᱤᱛᱷᱤ ᱵᱟᱱᱟᱣ ᱯᱮ, ᱤᱧ ᱫᱚ ᱩᱱᱤ ᱦᱚᱸ ᱵᱟᱭ ᱢᱮᱱ ᱠᱟᱫᱟ ᱤᱧ ᱪᱤᱯ ᱜᱮᱥᱴ ᱵᱟᱱᱟᱣ ᱯᱮ᱾ ᱟᱨ ᱠᱚ ᱢᱮᱱᱫᱟ ᱵᱚᱞᱮ ᱚᱠᱚᱭ ᱵᱟᱨᱭᱟ ᱠᱚ ᱥᱟᱵ ᱟᱠᱟᱫ ᱠᱤᱱᱟ, ᱢᱮᱱ ᱫᱟᱠᱚ ᱵᱚᱞᱮ ᱪᱟᱹᱢᱯᱟᱹᱭ ᱨᱮᱱ ᱠᱟᱹᱨᱤᱵᱤ ᱠᱟᱱᱟ ᱠᱤᱱ᱾ ᱟᱨ ᱱᱩᱠᱤᱱ ᱫᱚ 20 ᱛᱟᱹᱨᱤᱠᱷ ᱠᱷᱚᱡ ᱱᱚᱣᱟ ᱮᱞᱟᱠᱟ ᱠᱤᱱ ᱫᱟᱬᱟᱱ ᱠᱟᱱ ᱛᱟᱦᱮᱸᱜᱼᱟ᱾ ᱮᱥᱯᱤ ᱢᱮᱱ ᱠᱟᱫᱟ, 20 ᱛᱟᱹᱨᱤᱠᱷ ᱠᱷᱚᱡ ᱱᱚᱣᱟ ᱮᱞᱟᱠᱟ ᱠᱤᱱ ᱫᱟᱬᱟᱱ ᱠᱟᱱ ᱛᱟᱦᱮᱸᱜᱼᱟ, ᱠᱤᱪᱨᱤᱡ ᱠᱤᱱ ᱦᱟᱹᱴᱤᱧᱮᱫ ᱛᱟᱦᱮᱸᱜᱼᱟ ᱟᱨ ᱦᱟᱹᱛᱤᱭᱟᱨ ᱠᱤᱱ ᱦᱟᱹᱴᱤᱧᱮᱫ ᱛᱟᱦᱮᱸᱜᱼᱟ᱾ ᱟᱫᱚᱧ ᱢᱮᱱᱫᱟ, ᱥᱚᱨᱠᱟᱨ ᱨᱮᱱ ᱤᱱᱴᱮᱞᱤᱡᱮᱱᱥ ᱪᱮᱫ ᱠᱚ ᱪᱮᱠᱟᱭᱮᱫ ᱛᱟᱦᱮᱸᱜᱼᱟ? ᱡᱩᱫᱤ 20 ᱛᱟᱹᱨᱤᱠᱷ ᱠᱷᱚᱱ ᱚᱱᱟ ᱠᱚᱨᱮ ᱠᱚ ᱫᱟᱬᱟ ᱵᱟᱲᱟᱭ ᱠᱟᱱᱟ, ᱦᱟᱹᱛᱤᱭᱟᱨ ᱠᱚ ᱦᱟᱹᱴᱤᱧ ᱠᱟᱜ ᱠᱷᱟᱡ, ᱚᱠᱚᱭ ᱚᱠᱚᱭ ᱠᱚ ᱦᱟᱹᱴᱤᱧ ᱠᱟᱜ ᱠᱚᱣᱟ, ᱩᱱᱠᱩ ᱪᱮᱫᱟᱜ ᱵᱚᱱ ᱥᱟᱵᱮᱫ ᱠᱚᱣᱟ? ᱚᱠᱚᱭ ᱦᱟᱹᱴᱤᱧ ᱠᱟᱣᱫᱮᱭᱟ, ᱚᱠᱟ ᱴᱷᱮᱡ ᱦᱟᱹᱴᱤᱧ ᱠᱟᱣᱫᱮᱭᱟ? ᱟᱹᱡᱤᱵ ᱨᱮᱭᱟᱜ ᱠᱟᱛᱷᱟ ᱠᱟᱱᱟ᱾ ᱟᱫᱚ ᱦᱩᱭ ᱫᱟᱲᱮᱭᱟᱜᱼᱟ ᱩᱱᱠᱤᱱ ᱧᱮᱧᱮᱞ ᱠᱤᱱ ᱦᱮᱡ ᱠᱟᱱ ᱛᱟᱦᱮᱸᱜᱼᱟ᱾ ᱟᱫᱚ ᱡᱟᱦᱟᱸᱭ ᱜᱮ ᱱᱚᱣᱟ ᱞᱟᱧᱪᱷᱟᱱᱟ ᱞᱟᱜᱟᱣ ᱫᱚ ᱵᱟᱝ ᱴᱷᱤᱠᱚᱜᱼᱟ᱾ ᱤᱧ ᱢᱟ ᱱᱤᱛ ᱦᱚᱸᱧ ᱢᱮᱱᱮᱫ ᱠᱟᱱ ᱜᱮ ᱡᱮ ᱱᱤᱛ ᱦᱚᱸ ᱠᱳᱭ ᱵᱷᱤ ᱠᱳᱭ ᱯᱟᱨᱴᱤ ᱥᱮ ᱵᱤᱞᱚᱝ ᱠᱟᱨᱛᱟ ᱦᱳ, ᱢᱮᱱᱠᱷᱟᱱ ᱱᱚᱣᱟ ᱟᱹᱫᱤᱵᱟᱹᱥᱤᱭᱟᱜ ᱚᱠᱟ ᱢᱚᱧᱪ ᱛᱟᱦᱮᱱᱟ, ᱢᱟᱹᱡᱷᱤ ᱯᱟᱨᱜᱟᱱᱟ ᱭᱟ ᱱᱚᱣᱟ ᱦᱩᱞ ᱯᱷᱟᱣᱩᱱᱰᱮᱥᱚᱱ ᱡᱚ ᱵᱷᱤ ᱦᱳ, ᱚᱸᱰᱮ ᱫᱚ ᱴᱳᱴᱟᱞ ᱟᱹᱫᱤᱵᱟᱹᱥᱤ ᱠᱚ ᱛᱟᱦᱮᱱᱟ᱾ ᱟᱨ ᱟᱹᱫᱤᱵᱟᱹᱥᱤᱭᱟᱜ ᱠᱟᱛᱷᱟ ᱦᱩᱭᱩᱜᱼᱟ, ᱱᱚᱰᱮᱱᱟᱜ ᱡᱚᱢᱤ ᱡᱟᱭᱜᱟ ᱨᱮᱭᱟᱜ ᱠᱟᱛᱷᱟ ᱦᱩᱭᱩᱜᱼᱟ, ᱟᱨ ᱥᱤᱫᱩ ᱠᱟᱹᱱᱦᱩᱣᱟᱜ ᱪᱟᱨᱪᱟ ᱦᱩᱭᱩᱜᱼᱟ᱾ ᱟᱹᱰᱤ ᱥᱟᱨᱦᱟᱣ ᱱᱤᱭᱟᱹ ᱠᱚ ᱢᱮᱱ ᱵᱟᱲᱟ ᱠᱟᱛᱮ᱾ ᱴᱷᱤᱠ᱾